ᱫᱤᱱᱟᱹᱢ ᱪᱟᱸᱫᱳ ᱨᱮᱭᱟᱜ ᱯᱟᱹᱦᱤᱞ ᱥᱩᱠᱚᱞᱵᱟᱨ ᱛᱮᱦᱮᱧ ᱫᱤᱱ ᱱᱤᱭᱟᱹ ᱚᱠᱛᱮ ᱨᱮ ᱥᱟᱱᱟᱢ ᱠᱚ ᱢᱤᱫ ᱛᱮ ᱟᱭᱢᱟ ᱟᱭᱢᱟ ᱴᱷᱟᱹᱭ ᱠᱷᱚᱱ ᱢᱤᱫ ᱥᱟᱶ ᱮ ᱡᱚᱯᱲᱟᱣ ᱦᱚᱪᱚ ᱟᱠᱟᱫ ᱵᱚᱱ ᱧᱩᱛᱩᱢ ᱛᱮ ᱟᱭᱢᱟ ᱥᱟᱨᱦᱟᱣ᱾ ᱟᱯᱮ ᱛᱤᱱᱟᱹᱜ ᱯᱮ ᱡᱟᱨᱣᱟ ᱟᱠᱟᱱ, ᱟᱯᱮ ᱦᱚᱸ ᱥᱟᱱᱟᱢ ᱠᱚ ᱟᱭᱢᱟ ᱥᱟᱨᱦᱟᱣ᱾ ᱟᱨ ᱦᱳᱯ ᱯᱷᱚᱨ ᱥᱟᱱᱛᱟᱞ ᱯᱞᱟᱴᱯᱷᱚᱨᱢ ᱥᱮᱫ ᱠᱷᱚᱱ ᱥᱟᱱᱟᱢ ᱠᱚᱜᱮ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ ᱤᱧ ᱮᱢᱟᱯᱮ ᱠᱟᱱᱟ᱾ ᱡᱚᱛᱚ ᱠᱚᱜᱮ ᱡᱚᱦᱟᱨ᱾ ᱟᱪᱪᱷᱟ, ᱴᱷᱤᱠ ᱦᱮ, ᱴᱷᱤᱠ ᱦᱮ, ᱴᱷᱤᱠ ᱦᱮ, ᱪᱚᱞᱚ, ᱪᱚᱞᱚ, ᱤᱭᱟᱹ᱾ ᱴᱷᱤᱠ ᱜᱮᱭᱟ, ᱛᱮᱦᱮᱧ ᱱᱚᱣᱟ ᱯᱨᱳᱜᱨᱟᱢ ᱨᱮᱭᱟᱜ ᱯᱟᱹᱦᱤᱞ ᱥᱮ ᱮᱛᱚᱦᱚᱵ ᱨᱮ ᱤᱥᱚᱨ ᱵᱟᱵᱟ ᱥᱟᱨᱦᱟᱣ ᱞᱟᱹᱜᱤᱫ ᱟᱨ ᱱᱚᱣᱟ ᱛᱮᱦᱮᱧᱟᱜ ᱯᱨᱳᱜᱨᱟᱢ ᱡᱤᱢᱟᱹᱭ ᱞᱟᱹᱜᱤᱫ ᱫᱮᱞᱟ ᱢᱤᱫ ᱛᱮᱵᱚᱱ ᱠᱚᱭ ᱡᱚᱝᱟ᱾ ᱟᱨ ᱱᱮᱯᱟᱞ ᱠᱷᱚᱱ ᱢᱤᱫ ᱦᱚᱲ ᱡᱟᱦᱟᱸᱭᱴᱟᱜ ᱤᱧ ᱱᱮᱦᱚᱨᱟᱭ ᱠᱟᱱᱟ, ᱡᱮᱢᱚᱱ ᱢᱩᱪᱟᱹᱫ ᱨᱮ ᱢᱤᱫᱴᱮᱡ ᱢᱩᱪᱟᱹᱫ ᱠᱚᱭ ᱡᱚᱝᱟ, ᱠᱚᱭ ᱡᱚᱝ ᱛᱟᱵᱚᱱ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱟᱨ ᱢᱤᱫ ᱵᱚᱭᱦᱟ ᱡᱟᱦᱟᱸᱭ ᱫᱚ ᱱᱮᱯᱟᱞ ᱠᱷᱚᱡ ᱯᱮ ᱡᱚᱲᱟᱣ ᱟᱠᱟᱱ, ᱢᱩᱪᱟᱹᱫ ᱨᱮ ᱠᱚᱭ ᱛᱟᱵᱚᱱᱟ᱾ Hallelujah. Thank you, Lord. Hallelujah. Hallelujah, ᱯᱨᱚᱵᱷᱩ᱾ ᱢᱟᱹᱦᱱᱟᱹ ᱨᱮᱭᱟᱜ ᱱᱤᱭᱟᱹ ᱚᱠᱛᱮ ᱨᱮ ᱟᱞᱮ ᱞᱟᱦᱟ ᱥᱮᱫ ᱞᱮ ᱡᱚᱴᱮᱫ ᱨᱮ ᱧᱟᱢ ᱛᱮ ᱢᱤᱫ ᱢᱚᱱ ᱦᱩᱭᱩᱜ ᱛᱟᱞᱮ ᱯᱨᱚᱵᱷᱩ, ᱟᱨ ᱢᱤᱫ ᱢᱚᱱ ᱛᱮ ᱟᱢ ᱞᱮ ᱥᱩᱞᱩᱠᱚᱜ᱾ ᱯᱨᱚᱵᱷᱩ, ᱟᱞᱮ ᱚᱠᱟᱴᱟᱜ ᱫᱟᱭᱤᱠ ᱠᱚᱢ ᱫᱟᱱ ᱟᱠᱟᱫ ᱞᱮᱭᱟ ᱯᱨᱚᱵᱷᱩ, ᱚᱱᱟ ᱫᱟᱭᱤᱠ ᱨᱮ ᱯᱨᱚᱵᱷᱩ ᱡᱮᱢᱚᱱ ᱞᱟᱹᱠᱛᱤ ᱞᱮ ᱛᱟᱦᱮᱸ ᱫᱟᱲᱮᱭᱟᱜ, ᱯᱨᱚᱵᱷᱩ ᱜᱚᱲᱚ ᱟᱞᱮ ᱢᱮ᱾ ᱟᱢᱮᱱ᱾ ᱟᱫᱚ ᱵᱟᱝᱞᱟᱫᱮᱥ ᱠᱷᱚᱡ ᱫᱚ ᱵᱟᱹᱧ ᱧᱮᱞᱮᱫ ᱠᱚᱣᱟ᱾ ᱯᱟᱥᱮᱡ ᱵᱟᱠᱚ ᱥᱮᱞᱮᱫ ᱟᱠᱟᱱᱟ᱾ ᱟᱫᱚ ᱡᱟᱦᱟᱸᱭᱴᱟᱜ ᱜᱮ ᱢᱤᱫ ᱦᱚᱲ ᱛᱚᱵᱮ ᱠᱚᱭ ᱛᱟᱵᱚᱱ ᱯᱮ᱾ ᱴᱷᱤᱠ ᱜᱮᱭᱟ, ᱫᱮᱞᱟᱧ ᱠᱚᱭᱮᱫ ᱛᱟᱵᱚᱱᱟ᱾ ᱯᱨᱚᱵᱷᱩ, ᱟᱭᱢᱟ ᱜᱩᱱᱢᱟᱱ ᱡᱚᱦᱟᱨ ᱞᱮ ᱮᱢᱟᱢ ᱠᱟᱱᱟ, ᱥᱮᱞᱮ ᱥᱟᱨᱦᱟᱣ ᱠᱟᱜ ᱢᱮ ᱯᱨᱚᱵᱷᱩ, ᱛᱚᱣᱟ ᱫᱤᱱ ᱧᱩᱛᱩᱢ ᱛᱮ᱾ ᱟᱞᱮ ᱟᱭᱢᱟ ᱴᱷᱟᱹᱭ ᱠᱷᱚᱱ ᱯᱨᱚᱵᱷᱩ ᱞᱮ ᱡᱟᱨᱣᱟ ᱟᱠᱟᱱ ᱱᱚᱣᱟ ᱜᱞᱳᱵᱟᱞ ᱦᱳᱯ ᱯᱨᱮᱭᱟᱨ ᱰᱮ ᱨᱮ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱯᱨᱚᱵᱷᱩ, ᱠᱷᱟᱹᱴᱤ ᱜᱮ ᱛᱮᱦᱮᱧ ᱟᱞᱮᱭᱟᱜ ᱱᱚᱣᱟ ᱯᱨᱳᱜᱨᱟᱢ ᱢᱚᱸᱡᱽ ᱛᱮ ᱪᱟᱞᱟᱣ ᱵᱮᱱᱟᱜ, ᱟᱨ ᱛᱤᱱᱟᱹᱜ ᱦᱚᱲ ᱯᱨᱚᱵᱷᱩ ᱟᱹᱭᱩᱨ ᱨᱮ ᱢᱮᱱᱟᱜ ᱠᱚ, ᱥᱟᱱᱟᱢ ᱠᱚᱜᱮᱢ ᱜᱚᱲᱚ ᱟᱠᱟᱫ ᱞᱮᱭᱟ ᱯᱨᱚᱵᱷᱩ᱾ ᱛᱮᱦᱮᱧ ᱠᱚ ᱥᱚᱥᱛᱚᱨ ᱠᱟᱛᱷᱟ ᱟᱨ ᱠᱚᱭ ᱡᱚᱝ ᱨᱮᱭᱟᱜ ᱱᱮᱦᱚᱨ ᱛᱮ ᱯᱨᱚᱵᱷᱩ ᱛᱟᱦᱮᱱ ᱛᱟᱞᱮᱭᱟ᱾ ᱟᱢ ᱫᱚ ᱥᱟᱱᱟᱢᱟᱜ ᱜᱮ ᱟᱢ ᱟᱸᱡᱚᱢ ᱛᱟᱞᱮᱭᱟ ᱟᱨ ᱟᱞᱮ ᱴᱷᱮᱱᱮᱢ ᱥᱩᱨ ᱦᱤᱡᱩᱜᱼᱟ ᱯᱨᱚᱵᱷᱩ ᱠᱚ, ᱟᱨᱮᱢ ᱜᱚᱲᱚ ᱟᱞᱮᱭᱟ᱾ ᱵᱟᱵᱟ, ᱱᱚᱣᱟ ᱫᱤᱱ ᱨᱮᱭᱟᱜ, ᱱᱚᱣᱟ ᱯᱨᱳᱜᱨᱟᱢ ᱨᱮᱭᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ ᱟᱨ ᱜᱚᱲᱚ ᱟᱞᱮ ᱢᱮ ᱯᱨᱚᱵᱷᱩ᱾ ᱢᱤᱢᱤᱫ ᱜᱟᱞᱢᱟᱨᱟᱣ ᱠᱚᱨᱮ ᱟᱨ ᱮᱴᱟᱜ ᱮᱴᱟᱜ ᱮᱢᱟᱱᱟᱜ ᱠᱚᱨᱮ ᱯᱨᱚᱵᱷᱩ, ᱥᱟᱱᱟᱢ ᱠᱚᱜᱮ ᱟᱢ ᱟᱞᱮ ᱥᱚᱸᱜᱮᱢ ᱛᱟᱦᱮᱱᱟ ᱯᱨᱚᱵᱷᱩ᱾ ᱟᱞᱮ ᱥᱚᱸᱜᱮᱢ ᱛᱟᱦᱮᱱᱟ ᱟᱨ ᱟᱢ ᱥᱚᱱᱚᱛ ᱡᱤᱭᱚᱱ ᱛᱮᱢ ᱟᱹᱭᱩᱨ ᱞᱮᱭᱟ ᱯᱨᱚᱵᱷᱩ᱾ ᱱᱤᱭᱟᱹ ᱠᱚᱭ ᱡᱚᱝ ᱟᱸᱡᱚᱢ ᱛᱟᱞᱮ ᱢᱮ, ᱠᱚᱭ ᱠᱟᱜ ᱢᱮᱭᱟ ᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱴᱷᱤᱠ ᱜᱮᱭᱟ, ᱱᱤᱭᱟᱹ ᱚᱠᱛᱮ ᱨᱮ ᱢᱤᱫᱴᱮᱱ ᱤᱥᱚᱨ ᱥᱟᱨᱦᱟᱣ ᱥᱮᱨᱮᱧ ᱵᱚᱱ ᱧᱟᱢᱟ᱾ ᱚᱱᱟᱛᱮ ᱵᱟᱝᱞᱟᱫᱮᱥ ᱨᱮᱱ ᱴᱤᱢ ᱠᱷᱚᱱ ᱥᱤᱥᱴᱟᱨ ᱫᱤᱯᱟᱞᱤ ᱢᱩᱨᱢᱩ ᱠᱚᱣᱟᱜ ᱴᱤᱢ᱾ ᱟᱹᱰᱤ ᱟᱭᱢᱟ ᱥᱟᱨᱦᱟᱣ᱾ ᱤᱠᱟᱹᱧ ᱠᱷᱚᱡᱚᱜ ᱠᱟᱱᱟ, ᱛᱮᱦᱮᱧ ᱢᱟ ᱜᱞᱳᱵᱟᱞ ᱰᱮ ᱚᱯᱷ ᱯᱨᱮᱭᱟᱨ ᱫᱤᱱ ᱠᱟᱱᱟ᱾ ᱴᱷᱤᱠ ᱜᱮᱭᱟ, ᱱᱤᱭᱟᱹ ᱚᱠᱛᱮ ᱨᱮ ᱥᱚᱥᱛᱚᱨ ᱠᱷᱚᱱ ᱢᱤᱫ ᱵᱟᱨ ᱠᱟᱛᱷᱟ ᱞᱟᱹᱭ ᱦᱟᱹᱴᱤᱧ ᱟᱵᱚᱱ ᱞᱟᱹᱜᱤᱫ ᱚᱠᱚᱭ ᱫᱚᱭ ᱱᱤᱴ ᱦᱚᱪᱚ ᱟᱠᱟᱱ ᱱᱤᱭᱟᱹ ᱫᱤᱱ ᱨᱮ, ᱩᱱᱤ ᱱᱮᱣᱛᱟᱭ ᱞᱟᱹᱜᱤᱫ ᱢᱟᱱᱚᱛᱟᱱ ᱯᱟᱥᱴᱚᱨ ᱥᱤᱯᱷᱟᱱᱤᱭᱟᱞ ᱥᱚᱨᱮᱱ ᱤᱱᱰᱤᱭᱟ ᱠᱷᱚᱱᱤᱧ ᱱᱮᱦᱚᱨᱟᱭ ᱠᱟᱱᱟ, ᱩᱱᱤᱭᱟᱜ ᱢᱤᱫ ᱵᱟᱨ ᱩᱯᱨᱩᱢ ᱠᱟᱛᱷᱟ ᱥᱟᱶ ᱡᱮᱢᱚᱱ ᱛᱮᱦᱮᱧᱮᱢ ᱱᱮᱣᱛᱟᱭ ᱛᱟᱵᱚᱱ᱾ ᱟᱹᱰᱤ ᱥᱟᱨᱦᱟᱣ ᱱᱚᱣᱟ ᱥᱚᱢᱚᱭ ᱞᱟᱹᱜᱤᱫ ᱛᱮ, ᱯᱟᱥᱴᱚᱨ ᱤᱢᱟᱱᱩᱭᱮᱞ ᱥᱚᱨᱮᱱ᱾ ᱛᱮᱦᱮᱧ ᱚᱠᱚᱭ ᱟᱵᱚᱨᱮᱱ ᱵᱚᱠᱛᱟ ᱠᱟᱱᱟᱭ, ᱩᱱᱤᱭᱟᱜ ᱢᱤᱫ ᱵᱟᱨ ᱩᱯᱨᱩᱢᱤᱧ ᱞᱟᱹᱭ ᱛᱟᱵᱚᱱᱟ᱾ ᱩᱱᱤ ᱫᱚ ᱨᱮᱵᱷᱨᱮᱱ ᱡᱚᱱ ᱢᱩᱨᱢᱩ ᱠᱟᱱᱟᱭ᱾ ᱤᱱᱰᱤᱭᱟ ᱫᱤᱥᱚᱢ ᱨᱮᱭᱟᱜ ᱫᱩᱢᱠᱟᱹ, ᱡᱷᱟᱲᱠᱷᱚᱸᱰ ᱥᱴᱮᱴ ᱨᱮᱭᱟᱜ ᱫᱩᱢᱠᱟᱹ ᱡᱮᱞᱟ ᱠᱷᱚᱱ᱾ ᱟᱨ ᱩᱱᱤ ᱫᱚ ᱞᱟᱜᱽᱵᱷᱟᱜᱽ ᱫᱩᱢᱠᱟᱹ ᱨᱮ 15 ᱵᱚᱪᱷᱚᱨ ᱠᱷᱚᱱ ᱡᱟᱹᱥᱛᱤ ᱫᱩᱢᱠᱟᱹ ᱨᱮᱜᱮ ᱥᱮᱣᱟᱭᱮᱫ ᱠᱟᱱᱟ, ᱠᱟᱹᱞᱤᱥᱤᱭᱟᱹᱭ ᱵᱮᱨᱮᱫ ᱮᱫᱟ᱾ ᱟᱨ ᱩᱱᱤᱭᱟᱜ ᱟᱹᱰᱤ ᱟᱭᱢᱟ ᱚᱱᱠᱟᱱᱟᱜ ᱥᱟᱱᱟ ᱢᱮᱱᱟᱜ ᱛᱟᱭᱟ, ᱢᱚᱱᱮ ᱡᱚᱝᱟᱜ, ᱡᱮ ᱫᱩᱢᱠᱟᱹ ᱮᱨᱤᱭᱟ ᱨᱮ ᱤᱥᱚᱨ ᱨᱮᱱ ᱦᱚᱲ ᱠᱚ, ᱞᱤᱰᱟᱨ ᱠᱚ ᱛᱤᱸᱜᱩ ᱠᱚ᱾ ᱩᱱᱤ ᱨᱮᱱ ᱢᱤᱫᱴᱮᱱ ᱡᱩᱨᱤ ᱢᱮᱱᱟᱭ ᱛᱟᱭᱟ ᱟᱨ ᱢᱤᱫᱴᱮᱱ ᱵᱟᱹᱵᱩ ᱠᱚᱲᱟ᱾ ᱩᱱᱤ ᱨᱮᱱ ᱚᱲᱟᱜ ᱦᱚᱲ ᱚᱠᱚᱭ ᱠᱟᱱᱟᱭ, ᱩᱱᱤ ᱫᱚ ᱥᱠᱩᱞ ᱨᱮ ᱠᱟᱹᱢᱤᱭᱮᱫ ᱠᱟᱱᱟᱭ᱾ ᱟᱨ ᱩᱱᱤ ᱨᱮᱱ ᱚᱠᱚᱭ ᱞᱟᱹᱴᱩ ᱠᱚᱲᱟ ᱠᱟᱱᱟᱭ, ᱩᱱᱤ ᱫᱚ ᱥᱳᱥᱟᱞ ᱣᱟᱨᱠ ᱨᱮ ᱢᱮᱱᱟᱭᱟ ᱟᱨ ᱥᱚᱸᱜᱮ ᱛᱮ ᱥᱴᱟᱰᱤ ᱦᱚᱸᱭ ᱥᱴᱟᱰᱤᱜ ᱠᱟᱱᱟ᱾ ᱟᱫᱚ ᱱᱤᱭᱟᱹ ᱦᱩᱰᱤᱧ ᱢᱟᱨᱟᱝ ᱩᱱᱤᱭᱟᱜ ᱩᱯᱨᱩᱢᱤᱧ ᱞᱟᱹᱭ ᱥᱚᱫᱚᱨ ᱠᱮᱫ ᱛᱟᱵᱚᱱᱟ᱾ ᱴᱷᱤᱠ ᱜᱮᱭᱟ, ᱛᱚᱵᱮ ᱱᱤᱭᱟᱹ ᱚᱠᱛᱮ ᱨᱮ ᱢᱟᱱᱚᱛᱟᱱ ᱨᱮᱵᱷᱟᱨᱮᱱᱰ ᱡᱚᱱ ᱢᱩᱨᱢᱩ ᱤᱱᱰᱤᱭᱟ ᱠᱷᱚᱱᱤᱧ ᱱᱮᱦᱚᱨᱟᱭ ᱠᱟᱱᱟ, ᱥᱚᱥᱛᱚᱨ ᱠᱷᱚᱱ ᱚᱠᱟ ᱠᱟᱛᱷᱟ ᱞᱟᱹᱭ ᱦᱟᱹᱴᱤᱧ ᱵᱚᱱ, ᱱᱤᱭᱟᱹ ᱚᱠᱛᱮ ᱫᱟᱣ ᱟᱢᱟᱜ ᱠᱟᱱ ᱜᱮᱭᱟ᱾ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ ᱯᱟᱥᱴᱚᱨ ᱥᱮᱯᱷᱟᱱᱤᱞ, ᱵᱟᱵᱚᱛ ᱨᱮ ᱯᱚᱨᱤᱪᱚᱭ ᱮᱢᱚᱜ ᱞᱟᱹᱜᱤᱫ ᱛᱮ᱾ ᱤᱥᱥᱚᱨ ᱤᱧ ᱥᱟᱨᱦᱟᱣ ᱫᱮ ᱠᱟᱱᱟ᱾ ᱟᱨ ᱥᱟᱹᱨᱤᱜᱮ ᱱᱚᱣᱟ ᱫᱚ ᱟᱹᱰᱤ ᱢᱚᱡᱽ ᱚᱠᱛᱮ ᱠᱟᱱᱟ ᱡᱮ ᱢᱟᱹᱦᱱᱟᱹ ᱨᱮ ᱢᱤᱫ ᱫᱤᱱ ᱟᱵᱚ ᱵᱚᱱ ᱡᱟᱨᱣᱟᱜ ᱠᱟᱱᱟ᱾ ᱛᱤᱦᱤᱧ ᱫᱚ ᱠᱷᱟᱥ ᱫᱤᱱ ᱠᱟᱱᱟ, ᱛᱮ ᱜᱞᱳᱵᱟᱞ ᱰᱮ ᱚᱯᱷ ᱯᱨᱮᱭᱟᱨ ᱞᱟᱹᱜᱤᱫ ᱛᱮ ᱡᱚᱛᱚ ᱦᱚᱲ ᱵᱚᱱ ᱡᱟᱨᱣᱟ ᱟᱠᱟᱱᱟ᱾ ᱟᱨ ᱫᱮᱞᱟ ᱤᱥᱥᱚᱨᱟᱜ ᱠᱟᱛᱷᱟ ᱠᱷᱚᱡ ᱢᱤᱫ ᱵᱟᱨ ᱡᱤᱱᱤᱥ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱪᱮᱫ ᱞᱟᱹᱜᱤᱫ ᱵᱚᱱ ᱠᱩᱨᱩᱢᱩᱴᱩᱭᱟ? ᱡᱮ ᱠᱚᱭᱡᱚᱝ ᱨᱮᱭᱟᱜ ᱪᱮᱫ ᱢᱟᱦᱟᱛᱛᱚ ᱦᱮᱱᱟᱜᱼᱟ, ᱠᱚᱭᱡᱚᱝ ᱨᱮᱭᱟᱜ ᱢᱚᱛᱞᱚᱵ ᱫᱚ ᱪᱮᱫ ᱦᱩᱭᱩᱜ ᱡᱟᱹᱨᱩᱲ ᱠᱟᱱᱟ᱾ ᱛᱤᱨᱮ ᱠᱚᱭᱡᱚᱝ ᱵᱟᱵᱚᱛ ᱨᱮᱧ ᱦᱩᱫᱤᱥ ᱠᱷᱟᱡ, ᱥᱟᱹᱨᱤ ᱥᱟᱹᱨᱤ ᱛᱤᱨᱮ ᱤᱧ ᱢᱟᱥᱤᱦᱤ ᱡᱤᱭᱚᱱ ᱨᱮ ᱤᱧ ᱦᱟᱨᱟ ᱵᱩᱨᱩᱜ ᱠᱟᱱ ᱛᱟᱦᱮᱱᱟ, ᱟᱹᱰᱤ ᱟᱸᱴ ᱤᱧ ᱠᱷᱚᱡᱚᱜ ᱠᱟᱱ ᱛᱟᱦᱮᱱᱟ ᱡᱮᱢᱚᱱ ᱤᱧ ᱨᱮᱱ ᱯᱟᱥᱴᱚᱨ ᱥᱮ ᱡᱟᱦᱟᱸᱭ ᱤᱧ ᱨᱮᱱ ᱟᱛᱢᱤᱠ ᱞᱤᱰᱟᱨ ᱠᱚ ᱢᱮᱱᱟᱜ ᱠᱚ, ᱩᱱᱠᱩ ᱦᱚᱛᱮᱛᱮ ᱡᱮᱢᱚᱱ ᱤᱧᱟᱹᱜ ᱟᱛᱢᱤᱠ ᱭᱟᱛᱨᱟ ᱨᱮ, ᱡᱤᱣᱤ ᱛᱮᱭᱟᱜ ᱛᱟᱲᱟᱢ ᱨᱮ ᱡᱮᱢᱚᱱ ᱤᱧ ᱞᱟᱦᱟ ᱟᱨ ᱠᱚ ᱞᱟᱹᱭᱟᱹᱧ, ᱟᱨ ᱩᱱᱠᱩ ᱡᱮᱢᱚᱱ ᱢᱤᱫ ᱛᱟᱞᱟ ᱤᱧ ᱞᱟᱹᱜᱤᱫ ᱠᱚ ᱠᱚᱭ ᱡᱚᱝ᱾ ᱟᱵᱚ ᱦᱚᱸ ᱯᱟᱥᱮ ᱟᱹᱰᱤ ᱩᱛᱟᱹᱨ ᱦᱚᱲ ᱡᱟᱹᱨᱩᱲ ᱡᱟᱦᱟᱸᱭ ᱵᱟᱝ ᱡᱟᱦᱟᱸᱭ ᱞᱟᱹᱜᱤᱫ ᱵᱚᱱ ᱠᱚᱭᱮᱜ ᱠᱟᱱᱟ, ᱟᱨ ᱥᱟᱶ ᱥᱟᱶᱛᱮ ᱟᱵᱚᱣᱟᱜ ᱡᱤᱭᱚᱱ ᱨᱮᱦᱚᱸ ᱟᱹᱰᱤ ᱩᱛᱟᱹᱨ ᱦᱚᱲ ᱢᱮᱱᱟᱜ ᱠᱚᱣᱟ ᱡᱟᱦᱟᱸᱭ ᱫᱚ ᱟᱵᱚ ᱠᱚ ᱞᱟᱹᱜᱤᱫ ᱡᱟᱣ ᱦᱤᱞᱳᱜ ᱞᱮᱠᱟ ᱠᱚ ᱠᱚᱭ ᱡᱚᱝᱮᱫ ᱠᱟᱱᱟ᱾ ᱡᱩᱫᱤ ᱵᱚᱱ ᱢᱮᱱ ᱞᱮᱠᱷᱟᱡ, ᱟᱵᱚᱣᱟᱜ ᱡᱤᱭᱚᱱ ᱞᱟᱹᱜᱤᱫ ᱛᱮ ᱡᱟᱦᱟᱸᱭ ᱟᱹᱰᱤ ᱱᱟᱭ ᱱᱟᱯᱟᱭ ᱛᱮ ᱠᱚᱭ ᱞᱮᱠᱷᱟᱡ, ᱟᱵᱚ ᱠᱚ ᱞᱟᱹᱜᱤᱫ ᱠᱚᱭ ᱡᱚᱝ ᱞᱮᱠᱷᱟᱡ, ᱛᱚᱵᱮ ᱚᱠᱚᱭ ᱠᱚᱭ ᱡᱚᱝ ᱠᱮᱭᱟ? ᱚᱠᱚᱭᱟᱜ ᱠᱚᱭ ᱡᱚᱝ ᱛᱮᱵᱚᱱ ᱢᱮᱱ ᱠᱮᱭᱟ, ᱦᱮᱸ, ᱥᱟᱹᱨᱤ ᱥᱟᱹᱨᱤ ᱱᱩᱭᱟᱜ ᱠᱚᱭ ᱡᱚᱝ ᱞᱮᱠᱷᱟᱡ ᱫᱚ ᱟᱹᱰᱤ ᱫᱟᱢᱟᱱᱟᱜ ᱦᱩᱭᱩᱜᱼᱟ, ᱥᱮ ᱱᱩᱭᱟᱜ ᱠᱚᱭ ᱡᱚᱝ ᱦᱚᱛᱮ ᱛᱮᱫᱚ ᱥᱟᱹᱨᱤ ᱥᱟᱹᱨᱤ ᱤᱧ ᱫᱚ ᱟᱹᱰᱤ ᱩᱛᱟᱹᱨ ᱡᱤᱱᱤᱥ ᱤᱧ ᱧᱟᱢ ᱫᱟᱲᱮᱭᱟᱜᱼᱟ, ᱟᱹᱰᱤ ᱩᱛᱟᱹᱨ ᱡᱤᱱᱤᱥ ᱤᱥᱥᱚᱨ ᱛᱩᱞᱩᱡ ᱚᱠᱟᱴᱟᱜ ᱪᱮᱪᱮᱫ ᱨᱮᱭᱟᱜ ᱦᱮᱱᱟᱜᱼᱟ, ᱤᱥᱥᱚᱨ ᱥᱟᱶᱛᱮ ᱛᱟᱲᱟᱢ ᱨᱮᱭᱟᱜ ᱚᱠᱟᱴᱟᱜ ᱡᱟᱹᱨᱩᱲᱟᱜ ᱠᱚ ᱢᱮᱱᱟᱜᱼᱟ, ᱚᱱᱟᱧ ᱪᱮᱫ ᱫᱟᱲᱮᱭᱟᱜᱼᱟ᱾ ᱟᱫᱚ ᱛᱤᱦᱤᱧ ᱠᱚᱭᱡᱚᱝ ᱵᱟᱵᱚᱛ ᱨᱮ ᱡᱚᱛᱚ ᱦᱚᱲ ᱵᱚᱱ ᱵᱟᱲᱟᱭ ᱜᱮᱭᱟ ᱯᱟᱥᱮᱡ, ᱠᱚᱭᱡᱚᱝ ᱫᱚ ᱤᱥᱥᱚᱨ ᱥᱟᱶᱛᱮ ᱜᱟᱯᱟᱞᱢᱟᱨᱟᱣ ᱠᱟᱱᱟ᱾ ᱟᱨ ᱪᱮᱫ ᱠᱚ ᱤᱥᱥᱚᱨᱮ ᱪᱤᱠᱟᱣ ᱟᱠᱟᱫ, ᱚᱠᱟ ᱠᱚ ᱡᱤᱱᱤᱥ ᱩᱱᱤᱭ ᱥᱚᱫᱚᱨ ᱟᱠᱟᱫ, ᱚᱱᱟ ᱵᱟᱵᱚᱛ ᱨᱮ ᱠᱚᱭᱡᱚᱝ ᱨᱮᱵᱚᱱ ᱜᱟᱞᱢᱟᱨᱟᱣ ᱫᱟᱲᱮᱭᱟᱜᱼᱟ, ᱞᱟᱹᱭ ᱫᱟᱲᱮᱭᱟᱜᱼᱟ, ᱥᱮ ᱤᱥᱥᱚᱨᱟᱜ ᱠᱟᱛᱷᱟ ᱯᱟᱲᱦᱟᱣ ᱠᱟᱛᱮ ᱡᱟᱦᱟᱱᱟᱜ ᱵᱚᱱ ᱪᱮᱫᱮᱫ ᱠᱟᱱ ᱠᱷᱟᱡ ᱚᱱᱟ ᱵᱚᱱ ᱵᱩᱡᱷᱟᱹᱣ ᱫᱟᱲᱮᱭᱟᱜᱼᱟ ᱟᱨ ᱵᱚᱱ ᱜᱩᱱᱟᱹᱱ ᱫᱟᱲᱮᱭᱟᱜᱼᱟ ᱡᱮ ᱤᱥᱥᱚᱨ ᱫᱚ ᱪᱮᱫ ᱞᱮᱠᱟᱱᱤᱡ ᱤᱥᱥᱚᱨ ᱠᱟᱱᱟᱭ᱾ ᱟᱨ ᱚᱱᱟ ᱛᱤᱨᱮ ᱤᱥᱥᱚᱨ ᱛᱩᱞᱩᱡ ᱜᱟᱞᱢᱟᱨᱟᱣ ᱦᱩᱭᱩᱜ ᱠᱟᱱᱟ, ᱩᱱ ᱡᱚᱠᱷᱮᱡ ᱚᱱᱟ ᱠᱚᱭ ᱡᱚᱝ ᱨᱮᱭᱟᱜ ᱥᱟᱹᱦᱤ ᱢᱟᱱᱮ ᱫᱚᱵᱚᱱ ᱵᱟᱰᱟᱭ ᱫᱟᱲᱮᱭᱟᱜ ᱠᱟᱱᱟ᱾ ᱛᱮᱦᱮᱧ ᱢᱤᱫᱴᱮᱡ ᱡᱚᱛᱚ ᱠᱷᱚᱡ ᱢᱚᱡᱽ ᱩᱫᱟᱦᱚᱨᱚᱱ ᱚᱠᱟᱴᱟᱜ ᱤᱧ ᱧᱮᱞ ᱮᱫᱟ, ᱤᱧᱟᱹᱜ ᱡᱤᱭᱚᱱ ᱨᱮ ᱞᱟᱹᱜᱤᱫ ᱤᱧ ᱪᱮᱫ ᱟᱠᱟᱫᱟ ᱟᱨ ᱤᱧ ᱵᱩᱡᱷᱟᱹᱣ ᱧᱟᱢ ᱟᱠᱟᱫᱟ᱾ ᱟᱨ ᱛᱤᱦᱤᱧ ᱫᱚᱵᱚᱱ ᱢᱤᱫᱴᱮᱡ ᱱᱚᱢᱩᱱᱟ ᱵᱚᱱ ᱧᱮᱞᱟ, ᱚᱠᱟᱴᱟᱜ ᱫᱚ ᱯᱨᱚᱵᱷᱩ ᱡᱤᱥᱩ ᱢᱟᱹᱥᱤᱭᱟᱜ ᱠᱚᱭ ᱡᱚᱝ ᱠᱟᱱᱟ᱾ ᱟᱨ ᱯᱨᱚᱵᱷᱩ ᱡᱤᱥᱩ ᱢᱟᱹᱥᱤᱭᱟᱜ ᱠᱚᱭ ᱡᱚᱝ ᱯᱟᱥᱮ ᱟᱵᱚ ᱡᱚᱛᱚ ᱦᱚᱲ ᱜᱮᱵᱚᱱ ᱵᱩᱡᱷᱟᱹᱣ ᱧᱟᱢᱮᱫ ᱠᱟᱱ ᱜᱮᱭᱟ᱾ ᱟᱨ ᱛᱤᱨᱮ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 17 ᱦᱟᱹᱴᱤᱧ ᱨᱮ ᱯᱨᱚᱵᱷᱩ ᱡᱤᱥᱩ ᱢᱟᱹᱥᱤ ᱠᱚᱭ ᱡᱚᱝ ᱞᱮᱫ, ᱚᱱᱟ ᱠᱚᱭ ᱡᱚᱝ ᱨᱮ ᱟᱹᱰᱤ ᱩᱛᱟᱹᱨ ᱡᱤᱱᱤᱥ ᱢᱮᱱᱟᱜᱼᱟ, ᱚᱠᱟᱴᱟᱜ ᱞᱟᱹᱜᱤᱫ ᱛᱮ ᱯᱨᱚᱵᱷᱩ ᱡᱤᱥᱩ ᱢᱟᱹᱥᱤᱭᱮ ᱠᱚᱭ ᱡᱚᱝ ᱠᱟᱫᱟ᱾ ᱟᱨ ᱢᱤᱫ ᱞᱮᱠᱟᱛᱮ ᱤᱧᱤᱧ ᱫᱟᱹᱵᱤ ᱫᱟᱲᱮᱭᱟᱜᱼᱟ, ᱤᱧᱤᱧ ᱢᱮᱱ ᱫᱟᱲᱮᱭᱟᱜᱼᱟ ᱡᱮ ᱦᱮᱸ ᱯᱨᱚᱵᱷᱩ, ᱡᱩᱫᱤ ᱱᱤᱭᱟᱹ ᱠᱚ ᱥᱚᱢᱚᱭ ᱨᱮ ᱟᱢ ᱱᱚᱣᱟ ᱫᱷᱟᱹᱨᱛᱤ ᱨᱮᱢ ᱛᱟᱦᱮᱸ ᱞᱮᱱ ᱠᱷᱟᱡ, ᱯᱟᱥᱮᱡ ᱱᱚᱣᱟ ᱠᱚ ᱠᱟᱛᱷᱟ ᱞᱟᱹᱜᱤᱫ ᱛᱮᱜᱮ ᱟᱢ ᱫᱚᱢ ᱠᱚᱭ ᱡᱚᱝ ᱠᱮᱭᱟ ᱤᱧ ᱞᱟᱹᱜᱤᱫ ᱛᱮᱦᱚᱸ᱾ ᱯᱨᱚᱵᱷᱩ ᱡᱤᱥᱩ ᱢᱟᱹᱥᱤᱧ ᱯᱟᱸᱡᱟᱭᱮᱫᱮ ᱠᱟᱱᱟ᱾ ᱟᱵᱚ ᱡᱚᱛᱚ ᱦᱚᱲ ᱯᱨᱚᱵᱷᱩ ᱡᱤᱥᱩ ᱢᱟᱹᱥᱤᱭᱟᱜ ᱥᱟᱱᱟ ᱞᱮᱠᱟᱛᱮ, ᱩᱱᱤᱭᱟᱜ ᱢᱚᱱᱮ ᱡᱚᱝ ᱞᱮᱠᱟᱛᱮ ᱵᱚᱱ ᱛᱟᱲᱟᱢ ᱮᱫᱟ᱾ ᱟᱫᱚ ᱯᱨᱚᱵᱷᱩ ᱡᱤᱥᱩ ᱢᱟᱹᱥᱤ ᱡᱩᱫᱤ ᱛᱤᱦᱤᱧ ᱟᱵᱚ ᱠᱚ ᱞᱟᱹᱜᱤᱫ ᱠᱚᱭ ᱡᱚᱝ ᱞᱮᱠᱷᱟᱡ, ᱪᱮᱫ ᱞᱮᱠᱟᱭ ᱠᱚᱭ ᱡᱚᱝ ᱠᱮᱭᱟ? ᱩᱱ ᱡᱚᱠᱷᱮᱡ ᱪᱮᱫ ᱞᱮᱠᱟ ᱠᱚᱭ ᱡᱚᱝ ᱠᱮᱫᱟᱭ? ᱯᱟᱥᱮ ᱵᱤᱥᱚᱭ ᱠᱚᱫᱚ ᱤᱱᱟᱹ ᱠᱚᱜᱮ ᱛᱟᱦᱮᱸ ᱠᱚᱜᱼᱟ᱾ ᱡᱟᱹᱨᱩᱲ ᱛᱤᱦᱤᱧᱟᱜ ᱡᱩᱜᱽ ᱨᱮ ᱟᱹᱰᱤ ᱩᱛᱟᱹᱨ ᱠᱚᱭ ᱡᱚᱝ ᱵᱚᱱ ᱟᱸᱡᱚᱢ ᱮᱫᱟ, ᱟᱹᱰᱤ ᱟᱭᱢᱟ ᱨᱚᱠᱚᱢᱟᱜ ᱠᱚᱭ ᱡᱚᱝ ᱨᱮ ᱯᱟᱥᱮ ᱵᱚᱱ ᱥᱮᱞᱮᱫᱚᱜ ᱠᱟᱱᱟ᱾ ᱟᱨ ᱵᱚᱱ ᱵᱟᱰᱟᱭ ᱜᱮᱭᱟ ᱪᱮᱫ ᱪᱮᱫ ᱠᱚ ᱵᱤᱥᱚᱭ ᱞᱟᱹᱜᱤᱫ ᱛᱮᱵᱚᱱ ᱠᱚᱭ ᱫᱟ᱾ ᱟᱨ ᱟᱹᱰᱤ ᱩᱛᱟᱹᱨ ᱵᱤᱥᱚᱭ ᱚᱠᱟᱴᱟᱜ ᱞᱟᱹᱜᱤᱫ ᱛᱮᱵᱚᱱ ᱠᱚᱭ ᱡᱚᱝ ᱫᱟ, ᱚᱱᱟ ᱠᱚ ᱠᱚᱭ ᱡᱚᱝ ᱫᱚ ᱯᱟᱥᱮ ᱛᱤᱦᱤᱧ ᱚᱠᱟᱴᱟᱜ ᱵᱚᱱ ᱧᱮᱞᱟ, ᱚᱱᱟ ᱵᱤᱥᱚᱭ ᱜᱮ ᱛᱟᱦᱮᱱ ᱠᱟᱱᱟ᱾ ᱟᱫᱚᱢ ᱚᱠᱛᱮ ᱨᱮᱫᱚ ᱯᱟᱥᱮ ᱚᱱᱟ ᱵᱟᱝ ᱛᱟᱦᱮᱱ ᱠᱟᱱᱟ, ᱟᱫᱚᱢ ᱚᱠᱛᱮ ᱨᱮ ᱯᱟᱥᱮ ᱟᱹᱰᱤ ᱩᱛᱟᱹᱨ ᱯᱟᱨᱥᱚᱱᱟᱞ ᱠᱚᱭ ᱡᱚᱝ ᱛᱟᱦᱮᱱ ᱠᱟᱱᱟ᱾ ᱫᱮᱞᱟ ᱵᱚᱱ ᱧᱮᱞᱟ ᱡᱤᱥᱩ ᱢᱟᱹᱥᱤ ᱪᱮᱫ ᱞᱮᱠᱟᱱᱟᱜ ᱠᱚᱭ ᱡᱚᱝ ᱮ ᱠᱚᱭ ᱡᱚᱝ ᱞᱮᱫᱟ ᱟᱨ ᱪᱮᱫ ᱪᱮᱫ ᱠᱚ ᱵᱤᱥᱚᱭ ᱮ ᱫᱚᱦᱚᱭ ᱞᱮᱫᱟ᱾ ᱟᱨ ᱡᱤᱥᱩ ᱢᱟᱹᱥᱤᱭᱟᱜ ᱠᱚᱭ ᱡᱚᱝ ᱛᱮ ᱯᱟᱥᱮ ᱤᱧ ᱦᱚᱸᱧ ᱪᱮᱫ ᱫᱟᱲᱮᱭᱟᱜᱼᱟ, ᱟᱢ ᱦᱚᱸᱢ ᱪᱮᱫ ᱫᱟᱲᱮᱭᱟᱜᱼᱟ, ᱟᱨ ᱚᱱᱠᱟ ᱞᱮᱠᱟᱛᱮ ᱢᱤᱫᱴᱮᱡ ᱟᱹᱰᱤ ᱱᱟᱭ ᱱᱟᱯᱟᱭ ᱠᱚᱭ ᱡᱚᱝ ᱟᱵᱚ ᱵᱚᱱ ᱪᱮᱫ ᱫᱟᱲᱮᱭᱟᱜᱼᱟ᱾ ᱟᱫᱚ ᱱᱚᱰᱮ ᱢᱤᱫ ᱵᱟᱨ ᱡᱤᱱᱤᱥ ᱤᱧ ᱯᱟᱲᱦᱟᱣ ᱤᱫᱤᱭᱟ ᱤᱥᱚᱨᱟᱜ ᱠᱟᱛᱷᱟ ᱠᱷᱚᱡ, ᱟᱨ ᱚᱸᱰᱮ ᱠᱷᱚᱡ ᱜᱮ ᱢᱤᱫ ᱵᱟᱨ ᱠᱟᱛᱷᱟᱧ ᱨᱚᱲ ᱤᱫᱤᱭᱟ, ᱤᱱᱟᱹ ᱠᱷᱟᱱ ᱛᱷᱚᱲᱟ ᱥᱚᱢᱚᱭ ᱨᱮᱜᱮ ᱡᱮᱢᱚᱱ ᱵᱚᱱ ᱵᱩᱡᱷᱟᱹᱣ ᱧᱟᱢ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱡᱟᱹᱨᱩᱲ ᱟᱡ ᱢᱚᱛᱚ ᱨᱮ ᱠᱚᱭ ᱡᱚᱝ ᱠᱟᱫᱟ, ᱟᱨ ᱡᱟᱦᱟᱸ ᱛᱤᱨᱮ ᱯᱨᱚᱵᱷᱩ ᱡᱤᱥᱩ ᱢᱟᱹᱥᱤ ᱟᱡ ᱢᱚᱛᱚ ᱨᱮ ᱠᱚᱭ ᱡᱚᱝ ᱠᱟᱫᱟ, ᱩᱱᱤᱭᱟᱜ ᱚᱱᱟ ᱟᱭ ᱢᱚᱛᱚ ᱨᱮᱭᱟᱜ ᱠᱚᱭ ᱡᱚᱝ ᱵᱟᱵᱚᱛ ᱨᱮᱫᱚ ᱟᱹᱰᱤ ᱩᱛᱟᱹᱨ ᱫᱚ ᱵᱟᱵᱚᱱ ᱵᱟᱰᱟᱭᱟ ᱡᱮ ᱪᱮᱫ ᱞᱟᱹᱜᱤᱫ ᱛᱮ ᱠᱚᱭᱮᱫ ᱠᱟᱱᱟ᱾ ᱯᱟᱥᱮᱡ ᱟᱵᱚ ᱫᱚ ᱤᱢᱮᱡᱤᱱ ᱠᱟᱛᱮ ᱟᱢᱫᱟᱡᱮᱫ ᱠᱟᱱᱟ ᱵᱚᱱ ᱥᱟᱱᱟᱢ ᱟᱫᱚᱢ ᱡᱚᱠᱷᱮ ᱯᱟᱥᱮᱡ ᱡᱮ ᱯᱟᱥᱮᱡ ᱱᱚᱣᱟ ᱞᱟᱹᱜᱤᱫ ᱛᱮ ᱠᱚᱭ ᱡᱚᱝ ᱫᱟ ᱥᱮ ᱦᱟᱱᱟ ᱞᱟᱹᱜᱤᱫ ᱛᱮ ᱠᱚᱭ ᱡᱚᱝ ᱫᱟ᱾ ᱢᱮᱱᱠᱷᱟᱱ ᱦᱮᱸ, ᱡᱚᱛᱚ ᱦᱚᱲ ᱠᱚ ᱥᱟᱢᱟᱝ ᱨᱮ ᱯᱟᱵᱽᱞᱤᱠ ᱯᱨᱮᱭᱟᱨ ᱨᱮ ᱛᱤᱨᱮ ᱠᱚᱭ ᱡᱚᱝ ᱨᱮ ᱩᱱᱤ ᱛᱟᱦᱮᱸ ᱠᱟᱱᱟ, ᱡᱟᱣᱜᱮ ᱩᱱᱤᱭᱟᱜ ᱠᱚᱭ ᱡᱚᱝ ᱫᱚ ᱡᱩᱫᱟᱹ ᱡᱩᱫᱟᱹ ᱨᱚᱠᱚᱢᱟᱜ ᱛᱟᱦᱮᱸ ᱠᱟᱱᱟ᱾ ᱠᱷᱟᱥ ᱠᱟᱭᱛᱮ ᱱᱤᱭᱟᱹ ᱥᱚᱢᱚᱭ ᱨᱮ ᱯᱚᱨᱤᱥᱛᱷᱤᱛᱤ ᱫᱚᱵᱚᱱ ᱵᱟᱲᱟᱭ ᱜᱮᱭᱟ, ᱯᱨᱚᱵᱷᱩ ᱡᱤᱥᱩ ᱢᱟᱥᱤ ᱠᱩᱪ ᱥᱚᱢᱚᱭ ᱵᱟᱫ, ᱛᱷᱚᱲᱟ ᱜᱷᱟᱹᱲᱤ ᱛᱟᱭᱚᱢ ᱩᱱᱤ ᱫᱚ ᱥᱟᱹᱡᱟᱹᱭ ᱧᱟᱢᱟ, ᱡᱮᱦᱮᱞ ᱚᱪᱚᱜᱼᱟᱭ ᱟᱨ ᱩᱱᱤ ᱩᱯᱚᱨ ᱨᱮᱠᱚ ᱟᱨᱳᱯ ᱠᱚ ᱞᱟᱜᱟᱣᱮᱭᱟ ᱟᱨ ᱤᱥᱠᱮ ᱵᱟᱫ ᱩᱱᱤ ᱫᱚ ᱠᱨᱩᱥ ᱨᱮᱠᱚ ᱟᱠᱟᱭᱮᱭᱟ᱾ ᱟᱫᱚ ᱚᱱᱟ ᱞᱟᱦᱟᱨᱮ ᱛᱤᱨᱮ ᱯᱨᱚᱵᱷᱩ ᱡᱤᱥᱩ ᱢᱟᱥᱤ ᱱᱚᱣᱟ ᱵᱟᱰᱟᱭ ᱜᱮᱭᱟᱭ ᱡᱮ ᱱᱤᱛᱚᱜ ᱫᱚ ᱤᱧ ᱨᱮᱱ ᱪᱮᱞᱟ ᱠᱚᱫᱚ ᱠᱚ ᱱᱟᱦᱟᱜ ᱠᱚ ᱦᱟᱫᱚᱥᱚᱜᱼᱟ ᱟᱨ ᱟᱭᱢᱟ ᱨᱚᱠᱚᱢ ᱛᱮ ᱩᱱᱠᱩ ᱫᱚᱠᱚ ᱪᱤᱱᱛᱟᱹᱭᱟ ᱡᱮ ᱪᱮᱫ ᱞᱮᱠᱟ ᱛᱮᱞᱮ ᱞᱟᱦᱟᱜ᱾ ᱟᱫᱚ ᱛᱤᱨᱮ ᱯᱨᱚᱵᱷᱩ ᱡᱤᱥᱩ ᱢᱟᱥᱤ ᱠᱚᱭ ᱡᱚᱝ ᱠᱮᱫᱟ, ᱟᱡ ᱥᱟᱶᱛᱮ ᱟᱡ ᱨᱮᱱ ᱴᱤᱢ ᱠᱚ ᱞᱟᱹᱜᱤᱫ ᱮ ᱠᱚᱭ ᱡᱚᱝ ᱠᱮᱫᱟ᱾ ᱟᱨ ᱯᱟᱥᱮ ᱚᱱᱟ ᱠᱚᱭ ᱡᱚᱝ ᱦᱚᱛᱮ ᱛᱮ ᱟᱵᱚ ᱵᱚᱱ ᱪᱮᱫ ᱫᱟᱲᱮᱭᱟᱜᱼᱟ ᱡᱮ ᱪᱮᱫ ᱞᱮᱠᱟᱛᱮ ᱠᱚᱭ ᱡᱚᱝ ᱨᱮ ᱛᱟᱦᱮᱱ ᱡᱟᱹᱨᱩᱲ ᱠᱟᱱ ᱛᱟᱵᱚᱱᱟ᱾ ᱯᱟᱹᱦᱤᱞ ᱯᱨᱚᱛᱷᱚᱢ ᱤᱧ ᱯᱟᱲᱦᱟᱣ ᱫᱟ 17 ᱦᱟᱹᱴᱤᱧ, ᱜᱚᱥᱯᱮᱞ ᱚᱯᱷ ᱡᱚᱱ, ᱡᱚᱦᱚᱱ ᱚᱠᱟ ᱵᱷᱟᱜᱮ ᱥᱚᱢᱵᱟᱫ, ᱚᱱᱟ ᱨᱮᱭᱟᱜ 17 ᱦᱟᱹᱴᱤᱧ ᱟᱨ ᱚᱱᱟ ᱨᱮᱭᱟᱜ 11 ᱠᱟᱹᱞᱤ, 17 ᱦᱟᱹᱴᱤᱧ, 17 ᱨᱮᱭᱟᱜ 11᱾ ᱱᱚᱰᱮ ᱚᱞ ᱠᱟᱱᱟ, "ᱤᱧ ᱫᱚ ᱱᱚᱣᱟ ᱫᱷᱟᱹᱨᱛᱤ ᱨᱮ ᱟᱨ ᱵᱟᱹᱧ ᱛᱟᱦᱮᱱ ᱠᱟᱱᱟ, ᱢᱮᱱᱠᱷᱟᱱ ᱩᱱᱠᱩ ᱫᱚ ᱱᱚᱣᱟ ᱫᱷᱟᱹᱨᱛᱤ ᱨᱮ ᱢᱮᱱᱟᱜ ᱠᱚᱣᱟ, ᱤᱧ ᱫᱚ ᱟᱢ ᱴᱷᱮᱱᱤᱧ ᱦᱤᱡᱩᱜ ᱠᱟᱱᱟ᱾ ᱮ ᱥᱚᱱᱚᱛᱤᱡ ᱵᱟᱵᱟ, ᱟᱢᱟᱜ ᱚᱠᱟ ᱧᱩᱛᱩᱢᱮᱢ ᱮᱢ ᱟᱠᱟᱣᱟᱫᱤᱧ, ᱚᱱᱟ ᱧᱩᱛᱩᱢ ᱛᱮ ᱱᱩᱠᱩ ᱨᱩᱠᱷᱤᱭᱟᱹ ᱠᱚᱢ, ᱡᱮᱢᱚᱱ ᱟᱞᱟᱝ ᱪᱮᱫ ᱞᱮᱠᱟ ᱞᱟᱝ ᱢᱤᱫ ᱜᱮ, ᱱᱩᱠᱩ ᱦᱚᱸ ᱚᱱᱠᱟ ᱜᱮ ᱢᱤᱫ ᱠᱚ ᱛᱟᱦᱮᱱ᱾" ᱯᱟᱹᱦᱤᱞ ᱯᱨᱚᱛᱷᱚᱢ ᱡᱤᱱᱤᱥ, ᱯᱨᱚᱵᱷᱩ ᱡᱤᱥᱩ ᱢᱟᱥᱤ ᱚᱠᱟᱴᱟᱜ ᱵᱤᱥᱚᱭ ᱞᱟᱹᱜᱤᱫ ᱛᱮ ᱠᱚᱭ ᱡᱚᱝ ᱠᱮᱫᱟ, ᱚᱱᱟ ᱫᱚ ᱛᱟᱦᱮᱸ ᱠᱟᱱᱟ ᱡᱮᱢᱚᱱ ᱩᱱᱠᱩᱣᱟᱜ ᱨᱩᱠᱷᱤᱭᱟᱹ ᱦᱩᱭᱩᱜ ᱛᱟᱠᱚ, ᱨᱟᱠᱪᱷᱟ, ᱥᱤᱠᱤᱭᱩᱨᱤᱴᱤ᱾ ᱟᱹᱰᱤ ᱡᱟᱹᱨᱩᱲ ᱜᱮᱭᱟ ᱟᱵᱚ ᱡᱟᱦᱟᱸ ᱛᱤᱨᱮ ᱵᱚᱱ ᱠᱚᱭ ᱡᱚᱝ, ᱯᱨᱚᱵᱷᱩ ᱡᱤᱥᱩ ᱢᱟᱥᱤ ᱚᱠᱟᱴᱟᱜ ᱮ ᱠᱷᱚᱡᱮᱫ ᱠᱟᱱ ᱛᱟᱦᱮᱱᱟ, ᱚᱱᱟ ᱡᱤᱱᱤᱥ ᱡᱮᱢᱚᱱ ᱵᱚᱱ ᱢᱮᱱ, ᱚᱱᱟ ᱡᱤᱱᱤᱥ ᱡᱮᱢᱚᱱ ᱠᱚᱭ ᱡᱚᱝ ᱨᱮᱵᱚᱱ ᱨᱚᱲ᱾ ᱟᱨ ᱨᱩᱠᱷᱤᱭᱟᱹ ᱠᱚ᱾ ᱚᱠᱚᱭ ᱨᱩᱠᱷᱤᱭᱟᱹ? ᱡᱟᱦᱟᱸᱭ ᱨᱩᱠᱷᱤᱭᱟᱹᱭᱮᱫ ᱠᱟᱱ, ᱩᱱᱤ ᱫᱚ ᱱᱚᱣᱟ ᱫᱷᱟᱹᱨᱛᱤ ᱨᱮᱭᱟᱜ ᱫᱟᱲᱮ ᱛᱮᱫᱚ ᱵᱟᱝ, ᱥᱮ ᱯᱨᱚᱥᱟᱥᱚᱱ ᱨᱮᱭᱟᱜ ᱫᱟᱲᱮ ᱛᱮᱫᱚ ᱵᱟᱝ, ᱵᱤᱪᱠᱚᱢ ᱥᱤᱨᱢᱟ ᱨᱮ ᱚᱠᱟᱴᱟᱜ ᱫᱟᱲᱮ ᱢᱮᱱᱟᱜ, ᱥᱤᱨᱢᱟ ᱨᱮᱭᱟᱜ ᱚᱠᱟᱴᱟᱜ ᱢᱚᱱᱮ ᱡᱚᱝ ᱢᱮᱱᱟᱜᱼᱟ, ᱥᱤᱨᱢᱟ ᱨᱮᱭᱟᱜ ᱚᱠᱟᱴᱟᱜ ᱦᱟᱦᱟᱲᱟ ᱠᱟᱹᱢᱤ ᱠᱚ ᱢᱮᱱᱟᱜᱼᱟ, ᱚᱱᱟ ᱥᱤᱨᱢᱟ ᱠᱷᱚᱱ ᱚᱠᱚᱭ ᱫᱚ ᱥᱚᱱᱚᱛ ᱤᱥᱥᱚᱨ ᱠᱟᱱᱟᱭ, ᱥᱮ ᱥᱤᱨᱡᱟᱹᱣ ᱤᱥᱥᱚᱨ ᱠᱟᱱᱟᱭ, ᱩᱱᱤ ᱦᱚᱛᱮ ᱛᱮ ᱡᱮᱢᱚᱱ ᱱᱚᱣᱟ ᱨᱩᱠᱷᱤᱭᱟᱹ ᱡᱮᱢᱚᱱ ᱩᱱᱤᱭ ᱠᱩᱞ ᱟᱨ ᱪᱮᱞᱟ ᱠᱚᱠᱚ ᱨᱩᱠᱷᱤᱭᱟᱹ ᱡᱚᱝ, ᱨᱩᱠᱷᱤᱭᱟᱹ ᱡᱮᱢᱚᱱ ᱠᱚ ᱧᱟᱢ᱾ ᱱᱚᱣᱟ ᱫᱚ ᱯᱟᱹᱦᱤᱞ ᱯᱨᱚᱛᱷᱚᱢ ᱡᱤᱱᱤᱥ ᱱᱚᱰᱮ ᱵᱚᱱ ᱵᱟᱰᱟᱭᱮᱫ ᱠᱟᱱᱟ᱾ ᱫᱚᱥᱟᱨᱟ ᱡᱤᱱᱤᱥ ᱚᱠᱟᱴᱟᱜ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱮ ᱠᱚᱭ ᱠᱮᱫᱟ, ᱚᱱᱟ ᱫᱚ ᱵᱚᱱ ᱧᱟᱢᱮᱫ ᱠᱟᱱᱟ 13 ᱠᱟᱹᱞᱤ ᱨᱮ, 13 ᱠᱟᱹᱞᱤ ᱨᱮᱵᱚᱱ ᱧᱟᱢ ᱮᱫᱟ᱾ ᱱᱚᱰᱮ ᱚᱞ ᱠᱟᱱᱟ, "ᱱᱤᱛᱚᱜ ᱫᱚ ᱟᱢ ᱴᱷᱮᱱᱤᱧ ᱦᱤᱡᱩᱜ ᱠᱟᱱᱟ ᱟᱨ ᱤᱧᱟᱹᱜ ᱨᱟᱹᱥᱠᱟᱹ ᱛᱮ ᱩᱱᱠᱩᱣᱟᱜ ᱚᱱᱛᱚᱨ ᱡᱮᱢᱚᱱ ᱯᱮᱨᱮᱡᱚᱜ ᱛᱟᱠᱚ, ᱚᱱᱟᱛᱮ ᱫᱷᱟᱹᱨᱛᱤ ᱨᱮ ᱛᱟᱦᱮᱱ ᱨᱮᱜᱮ ᱱᱚᱣᱟ ᱠᱚ ᱠᱟᱛᱷᱟᱧ ᱨᱚᱲ ᱮᱫᱟ᱾" ᱯᱨᱚᱵᱷᱩ ᱡᱤᱥᱩ ᱢᱟᱹᱥᱤᱭᱟᱜ ᱠᱚᱭ ᱡᱚᱝ ᱨᱮ ᱵᱟᱰᱟᱭᱚᱜ ᱠᱟᱱᱟ, ᱯᱨᱚᱵᱷᱩ ᱡᱤᱥᱩ ᱢᱟᱹᱥᱤ ᱠᱷᱚᱡᱚᱜ ᱠᱟᱱᱟ ᱡᱮ ᱩᱱᱠᱩ ᱡᱮᱢᱚᱱ ᱯᱨᱚᱵᱷᱩ ᱨᱮ ᱨᱟᱹᱥᱠᱟᱹ ᱠᱚ ᱧᱟᱢ᱾ ᱛᱮᱦᱮᱧ ᱟᱵᱚ ᱡᱟᱦᱟᱸᱭ ᱫᱚ ᱯᱨᱚᱵᱷᱩ ᱨᱮᱵᱚᱱ ᱯᱟᱹᱛᱭᱟᱹᱣ ᱠᱟᱱ ᱟᱨ ᱫᱤᱱᱟᱹᱢ ᱦᱤᱞᱳᱜ ᱨᱮᱭᱟᱜ ᱡᱤᱭᱚᱱ ᱨᱮᱵᱚᱱ ᱞᱟᱦᱟᱜ ᱠᱟᱱ, ᱤᱥᱥᱚᱨᱟᱜ ᱥᱟᱱᱟ ᱦᱚᱸ ᱤᱱᱟᱹ ᱠᱟᱱ ᱜᱮᱭᱟ ᱡᱮ ᱩᱱᱤ ᱛᱩᱞᱩᱡ ᱛᱟᱦᱮᱱ ᱠᱟᱛᱮ ᱩᱱᱤ ᱥᱟᱶᱛᱮ ᱛᱟᱲᱟᱢ ᱨᱮ ᱡᱟᱣᱜᱮ ᱡᱮᱢᱚᱱ ᱨᱟᱹᱥᱠᱟᱹ ᱨᱮᱵᱚᱱ ᱛᱟᱦᱮᱱ᱾ ᱨᱟᱹᱥᱠᱟᱹ ᱚᱪᱚ ᱵᱚᱱ ᱞᱟᱹᱜᱤᱫ ᱜᱮ ᱯᱨᱚᱵᱷᱩ ᱫᱚ ᱟᱵᱚᱭ ᱵᱟᱧᱪᱟᱣ ᱟᱠᱟᱫ ᱵᱚᱱᱟ᱾ ᱟᱨ ᱠᱚᱴᱷᱤᱱ ᱠᱷᱚᱡ ᱠᱚᱴᱷᱤᱱ ᱚᱠᱛᱮ ᱨᱮᱦᱚᱸ ᱨᱟᱹᱥᱠᱟᱹ ᱨᱮᱵᱚᱱ ᱛᱟᱦᱮᱸ ᱫᱟᱲᱮᱭᱟᱜᱼᱟ, ᱚᱱᱠᱟᱱᱟᱜ ᱩᱫᱟᱦᱚᱨᱚᱱ ᱠᱚᱦᱚᱸ ᱵᱚᱱ ᱵᱟᱰᱟᱭ ᱜᱮᱭᱟ ᱵᱟᱭᱵᱮᱞ ᱨᱮ᱾ ᱟᱹᱰᱤ ᱩᱛᱟᱹᱨ ᱦᱚᱲᱟᱜ ᱡᱤᱭᱚᱱ ᱨᱮ, ᱟᱹᱰᱤ ᱩᱛᱟᱹᱨ ᱦᱚᱲ ᱡᱟᱦᱟᱸᱭ ᱫᱚ ᱯᱨᱚᱵᱷᱩ ᱨᱮᱠᱚ ᱯᱟᱹᱛᱭᱟᱹᱣ ᱠᱟᱱ ᱛᱟᱦᱮᱱᱟ, ᱩᱱᱠᱩ ᱠᱚ ᱟᱴᱠᱟᱨ ᱠᱮᱫᱟ, ᱯᱨᱚᱵᱷᱩᱣᱟᱜ ᱥᱮᱣᱟ ᱨᱮᱠᱚ ᱛᱟᱦᱮᱸ ᱠᱟᱱᱟ᱾ ᱢᱤᱢᱤᱫ ᱦᱚᱲᱟᱜ ᱩᱫᱟᱦᱚᱨᱚᱱ ᱵᱟᱵᱚᱱ ᱧᱮᱞᱟ, ᱢᱮᱱᱠᱷᱟᱱ ᱵᱚᱱ ᱵᱟᱰᱟᱭ ᱜᱮᱭᱟ ᱪᱮᱫ ᱞᱮᱠᱟᱛᱮ ᱯᱚᱞ ᱚᱯᱚᱥᱴᱚᱞ ᱟᱡ ᱦᱚᱸ ᱡᱮᱦᱮᱞ ᱨᱮ ᱛᱟᱦᱮᱱ ᱠᱟᱛᱮ ᱨᱮᱦᱚᱸ ᱩᱱᱤ ᱫᱚ ᱢᱮᱱᱮᱫ ᱠᱟᱱᱟ, "ᱨᱟᱹᱥᱠᱟᱹᱜ ᱯᱮ᱾" ᱮᱱᱛᱮ ᱩᱱᱤ ᱟᱡ ᱦᱚᱸ ᱨᱟᱹᱥᱠᱟᱹᱜ ᱠᱟᱱ ᱛᱟᱦᱮᱱᱟ, ᱢᱩᱥᱠᱤᱞ ᱚᱠᱛᱮ ᱨᱮᱦᱚᱸ ᱨᱟᱹᱥᱠᱟᱹᱜ ᱠᱟᱱ ᱛᱟᱦᱮᱱᱟ᱾ ᱥᱟᱫᱷᱟᱨᱚᱱ ᱚᱠᱛᱮ ᱨᱮ ᱡᱟᱦᱟᱱᱟᱜ ᱵᱷᱟᱜᱮᱭᱟᱜ ᱦᱩᱭ ᱞᱮᱱᱠᱷᱟᱱ ᱩᱱ ᱡᱚᱠᱷᱮᱡ ᱨᱟᱹᱥᱠᱟᱹ ᱫᱚ ᱟᱹᱰᱤ ᱟᱥᱟᱱ ᱜᱮᱭᱟ, ᱢᱮᱱᱠᱷᱟᱱ ᱠᱚᱴᱷᱤᱱ ᱚᱠᱛᱮ ᱨᱮ ᱨᱟᱹᱥᱠᱟᱹ ᱮᱠᱮᱱ ᱯᱨᱚᱵᱷᱩ ᱥᱟᱶᱛᱮ ᱛᱟᱦᱮᱱ ᱡᱚᱠᱷᱮᱡ ᱜᱮ ᱚᱱᱟ ᱨᱟᱹᱥᱠᱟᱹ ᱫᱚᱵᱚᱱ ᱧᱟᱢ ᱫᱟᱲᱮᱭᱟᱜᱼᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱚᱱᱟ ᱞᱟᱹᱜᱤᱫ ᱛᱮ ᱠᱚᱭ ᱡᱚᱝ ᱞᱮᱫᱟᱭ᱾ ᱤᱧᱟᱹᱜ ᱟᱱᱫᱟᱡᱽ, ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱨᱚᱲ ᱞᱮᱫ ᱛᱮᱜᱮ ᱯᱚᱞ ᱫᱚ ᱡᱮᱦᱮᱞ ᱨᱮᱦᱚᱸ ᱨᱟᱹᱥᱠᱟᱹ ᱨᱮᱭᱟᱜ ᱟᱴᱠᱟᱨᱮ ᱧᱟᱢ ᱞᱮᱫᱟ᱾ ᱫᱚᱥᱟᱨᱟᱜ ᱡᱤᱱᱤᱥ ᱠᱟᱱᱟ ᱱᱚᱣᱟ, ᱚᱠᱟᱴᱟᱜ ᱫᱚ ᱠᱚᱭ ᱡᱚᱝ ᱨᱮ ᱯᱨᱚᱵᱷᱩ ᱡᱤᱥᱩ ᱢᱟᱹᱥᱤ ᱩᱱᱠᱩ ᱞᱟᱹᱜᱤᱫ ᱠᱚᱭ ᱡᱚᱝ ᱞᱮᱫ᱾ ᱛᱮᱥᱟᱨᱟᱜ ᱡᱤᱱᱤᱥ ᱚᱠᱟᱴᱟᱜ ᱞᱟᱹᱜᱤᱫ ᱛᱮ ᱠᱚᱭ ᱡᱚᱝ ᱞᱮᱫᱟ, ᱚᱱᱟ ᱫᱚ ᱧᱟᱢᱚᱜᱚᱜ ᱠᱟᱱᱟ 17 ᱠᱟᱹᱞᱤ ᱠᱷᱚᱡ 19 ᱠᱟᱹᱞᱤ ᱦᱟᱹᱵᱤᱡ᱾ ᱱᱚᱰᱮ ᱱᱚᱝᱠᱟᱭ ᱢᱮᱱᱮᱫ ᱠᱟᱱᱟ, ᱥᱟᱹᱨᱤᱭᱟᱜ ᱦᱚᱛᱮᱛᱮ ᱟᱢ ᱞᱟᱹᱜᱤᱫ ᱜᱮ ᱩᱱᱠᱩ ᱫᱚ ᱵᱷᱮᱜᱟᱨ ᱫᱚᱦᱚ ᱠᱚᱢ᱾ ᱟᱢᱟᱜ ᱠᱟᱛᱷᱟ ᱠᱟᱱ ᱜᱮᱭᱟ ᱚᱱᱟ ᱥᱟᱹᱨᱤᱭᱟᱜ ᱛᱮᱫ ᱫᱚ᱾ ᱟᱨ ᱪᱮᱫ ᱞᱮᱠᱟ ᱫᱷᱟᱹᱨᱛᱤ ᱛᱮᱢ ᱠᱩᱞ ᱟᱠᱟᱫᱤᱧ, ᱚᱱᱠᱟ ᱜᱮ ᱤᱧ ᱦᱚᱸ ᱫᱷᱟᱹᱨᱛᱤ ᱛᱮ ᱱᱩᱠᱩᱧ ᱠᱩᱞ ᱟᱠᱟᱫ ᱠᱚᱣᱟ᱾ ᱩᱱᱠᱩ ᱤᱭᱟᱹᱛᱮ ᱟᱢ ᱞᱟᱹᱜᱤᱫ ᱤᱧ ᱫᱚᱧ ᱵᱷᱮᱜᱟᱨ ᱟᱠᱟᱱᱟ, ᱡᱮᱢᱚᱱ ᱥᱟᱹᱨᱤᱭᱟᱜ ᱦᱚᱛᱮᱛᱮ ᱩᱱᱠᱩ ᱦᱚᱸᱠᱚ ᱵᱷᱮᱜᱟᱨ ᱦᱚᱪᱚ᱾ ᱱᱚᱣᱟ ᱱᱚᱰᱮ ᱵᱟᱨ ᱵᱟᱨ ᱢᱤᱫᱴᱮᱡ ᱥᱚᱵᱫ ᱵᱚᱱ ᱟᱸᱡᱚᱢ ᱧᱟᱢ ᱮᱫᱟ, ᱚᱠᱟᱴᱟᱜ ᱫᱚ ᱠᱟᱱᱟ ᱵᱷᱮᱜᱟᱨ᱾ ᱢᱮᱛᱟᱜ ᱢᱮ, ᱱᱚᱰᱮ ᱯᱨᱚᱵᱷᱩ ᱡᱤᱥᱩ ᱢᱟᱹᱥᱤ ᱚᱠᱟᱴᱟᱜ ᱞᱟᱹᱜᱤᱫ ᱛᱮ ᱠᱚᱭ ᱡᱚᱝ ᱫᱟ, ᱟᱨ ᱚᱱᱟ ᱫᱚ ᱠᱟᱱᱟ ᱡᱮᱢᱚᱱ ᱩᱱᱠᱩ ᱠᱚ ᱥᱚᱱᱚᱛᱚᱜ᱾ ᱛᱮᱦᱮᱧ ᱟᱵᱚᱣᱟᱜ ᱡᱤᱭᱚᱱ ᱨᱮ ᱡᱟᱦᱟᱸᱭ ᱟᱵᱚ ᱫᱚ ᱯᱨᱚᱵᱷᱩ ᱨᱮᱵᱚᱱ ᱯᱟᱹᱛᱭᱟᱹᱣ ᱠᱟᱱ, ᱟᱵᱚᱣᱟᱜ ᱡᱤᱭᱚᱱ ᱨᱮ ᱢᱤᱫᱴᱮᱡ ᱦᱟᱦᱟᱲᱟ ᱠᱟᱹᱢᱤ ᱦᱩᱭ ᱠᱟᱱᱟ, ᱟᱨ ᱚᱱᱟ ᱫᱚ ᱮᱠᱮᱱ ᱥᱚᱱᱚᱛ ᱢᱟᱭᱟᱢ, ᱚᱠᱟᱴᱟᱜ ᱫᱚ ᱯᱨᱚᱵᱷᱩ ᱡᱤᱥᱩ ᱢᱟᱹᱥᱤᱭᱮ ᱠᱨᱩᱥ ᱨᱮ ᱟᱹᱛᱩ ᱞᱮᱫ, ᱟᱭᱟᱜ ᱢᱟᱭᱟᱢᱮ ᱮᱢ ᱮᱱᱟ, ᱚᱱᱟ ᱦᱚᱛᱮ ᱛᱮ ᱩᱱᱤ ᱫᱚ ᱟᱵᱚᱭ ᱥᱟᱯᱷᱟᱣ ᱟᱠᱟᱫ᱾ ᱡᱮᱢᱚᱱ ᱱᱚᱣᱟ ᱫᱷᱟᱹᱨᱛᱤ ᱨᱮ ᱟᱵᱚ ᱫᱚ ᱡᱩᱫᱟᱹ ᱜᱮᱵᱚᱱ ᱧᱮᱞᱚᱜ, ᱥᱚᱱᱚᱛ ᱡᱤᱭᱚᱱ ᱵᱚᱱ ᱠᱷᱮᱢᱟᱣ᱾ ᱩᱱ ᱚᱠᱛᱮ ᱨᱮᱦᱚᱸ ᱡᱟᱹᱨᱩᱲ ᱛᱟᱦᱮᱸ ᱠᱟᱱᱟ, ᱯᱨᱚᱵᱷᱩ ᱡᱤᱥᱩ ᱢᱟᱹᱥᱤ ᱠᱚᱭ ᱠᱮᱫᱟ, ᱡᱮᱢᱚᱱ ᱩᱱᱠᱩ ᱠᱚ ᱵᱷᱮᱜᱟᱨ ᱠᱚ ᱧᱮᱞ ᱫᱟᱲᱮᱭᱟᱜ, ᱵᱷᱮᱜᱟᱨ ᱚᱪᱚᱜ ᱞᱟᱹᱜᱤᱫ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱫᱟᱲᱮᱭᱟᱜᱼᱟ, 21 ᱠᱟᱹᱞᱤ ᱟᱨ 22 ᱠᱟᱹᱞᱤ ᱨᱮ ᱚᱠᱟᱴᱟᱜ ᱯᱨᱚᱵᱷᱩ ᱡᱤᱥᱩ ᱢᱟᱹᱥᱤ ᱱᱚᱰᱮᱭ ᱢᱮᱱᱮᱫ ᱠᱟᱱᱟ, "ᱮ ᱵᱟᱵᱟ, ᱪᱮᱫ ᱞᱮᱠᱟ ᱤᱧ ᱨᱮ ᱡᱚᱯᱲᱟᱣ ᱢᱮᱱᱟᱢ ᱟᱨ ᱤᱧ ᱦᱚᱸ ᱟᱢ ᱨᱮ ᱢᱤᱱᱟᱹᱧ, ᱚᱱᱠᱟ ᱜᱮ ᱩᱱᱠᱩ ᱦᱚᱸ ᱡᱮᱢᱚᱱ ᱟᱞᱟᱝ ᱥᱚᱸᱜᱮ ᱡᱚᱯᱲᱟᱣ ᱠᱚ ᱛᱟᱦᱮᱱ᱾ ᱚᱱᱟᱛᱮ ᱫᱷᱟᱹᱨᱛᱤ ᱨᱮᱱ ᱦᱚᱲ ᱠᱚᱠᱚ ᱯᱟᱹᱛᱭᱟᱹᱜᱼᱟ ᱡᱮ ᱟᱢ ᱜᱮᱢ ᱠᱩᱞ ᱟᱠᱟᱫᱤᱧᱟᱹ᱾" ᱚᱠᱟ ᱴᱷᱚᱱᱚᱠ ᱮᱢ ᱮᱢ ᱟᱠᱟᱣᱟᱫᱤᱧ, ᱚᱱᱟ ᱫᱚ ᱩᱱᱠᱩᱧ ᱮᱢ ᱟᱠᱟᱫ ᱠᱚᱣᱟ, ᱡᱮᱢᱚᱱ ᱟᱞᱟᱝ ᱪᱮᱫ ᱞᱮᱠᱟ ᱢᱤᱫ ᱢᱮᱱᱟᱜ ᱞᱟᱝ, ᱩᱱᱠᱩ ᱦᱚᱸ ᱚᱱᱠᱟ ᱢᱤᱫ ᱠᱚ ᱛᱟᱦᱮᱱ᱾ ᱱᱚᱰᱮ ᱯᱟᱥᱮ ᱵᱚᱱ ᱵᱩᱡᱷᱟᱹᱣ ᱠᱮᱫᱟ ᱪᱮᱫ ᱞᱟᱹᱜᱤᱫ ᱛᱮ ᱠᱚᱭ ᱡᱚᱝ ᱫᱟ᱾ ᱱᱚᱰᱮ ᱢᱤᱫᱴᱮᱡ ᱵᱤᱪᱟᱨ ᱵᱚᱱ ᱧᱟᱢ ᱫᱟ, ᱱᱚᱰᱮ ᱢᱤᱫᱴᱮᱡ ᱵᱤᱥᱚᱭ ᱵᱚᱱ ᱧᱟᱢ ᱫᱟ, ᱪᱮᱫ ᱞᱟᱹᱜᱤᱫ ᱛᱮ ᱠᱚᱭ ᱡᱚᱝ ᱫᱟ, ᱡᱮᱢᱚᱱ ᱢᱤᱫ ᱜᱮᱠᱚ ᱛᱟᱦᱮᱱ, ᱤᱭᱩᱱᱤᱴᱤ ᱞᱟᱹᱜᱤᱫ ᱠᱚᱭ ᱡᱚᱝ᱾ ᱛᱮᱦᱮᱧ ᱟᱵᱚᱣᱟᱜ ᱡᱤᱭᱚᱱ ᱨᱮ, ᱟᱵᱚᱣᱟᱜ ᱢᱟᱥᱤᱦᱤ ᱡᱤᱭᱚᱱ ᱨᱮ ᱟᱹᱰᱤ ᱢᱟᱨᱟᱝ ᱡᱟᱹᱨᱩᱲ ᱱᱚᱣᱟ ᱢᱮᱱᱟᱜᱼᱟ᱾ ᱨᱚᱠᱚᱢ ᱨᱚᱠᱚᱢ ᱢᱟᱱᱰᱮᱨ, ᱨᱚᱠᱚᱢ ᱨᱚᱠᱚᱢᱟᱜ ᱥᱤᱫᱽᱫᱷᱟᱱᱛ ᱦᱚᱛᱮᱛᱮ ᱯᱨᱤᱱᱥᱤᱯᱞᱥ ᱰᱤᱯᱷᱟᱨᱮᱱᱴ ᱜᱮᱛᱟ ᱵᱚᱱᱟ, ᱢᱮᱱᱠᱷᱟᱱ ᱯᱨᱚᱵᱷᱩ ᱨᱮ ᱟᱵᱚ ᱫᱚᱵᱚᱱ ᱢᱤᱫ ᱜᱮᱭᱟ᱾ ᱢᱤᱫᱴᱮᱡ ᱟᱛᱢᱟ ᱜᱮ ᱟᱵᱚᱭ ᱮᱢ ᱟᱠᱟᱫ ᱵᱚᱱᱟ, ᱢᱤᱫᱴᱮᱡ ᱵᱟᱯᱛᱤᱥᱢᱟ ᱜᱮ ᱢᱮᱱᱟᱜ ᱛᱟᱵᱚᱱᱟ᱾ ᱟᱨ ᱚᱱᱟ ᱤᱭᱟᱹᱛᱮ ᱩᱱᱤᱭ ᱠᱷᱚᱡᱚᱜ ᱠᱟᱱᱟ ᱡᱮᱢᱚᱱ ᱢᱤᱫ ᱜᱮᱵᱚᱱ ᱛᱟᱦᱮᱱ᱾ ᱟᱵᱚᱣᱟᱜ ᱡᱤᱭᱚᱱ ᱢᱟᱹᱥᱤᱦᱤ ᱠᱚ ᱥᱟᱶᱛᱮ, ᱮᱴᱟᱜ ᱢᱟᱱᱰᱮ ᱨᱮᱱ ᱢᱟᱹᱥᱤᱦᱤ ᱠᱚ ᱥᱟᱶᱛᱮ, ᱮᱴᱟᱜ ᱫᱤᱥᱚᱢ ᱨᱮᱱ ᱢᱟᱹᱥᱤᱦᱤ ᱠᱚ ᱥᱟᱶᱛᱮ ᱪᱮᱫ ᱞᱮᱠᱟᱛᱮ ᱢᱤᱫ ᱛᱮᱵᱚᱱ ᱛᱟᱦᱮᱱ ᱠᱟᱱᱟ, ᱟᱹᱰᱤ ᱢᱟᱨᱟᱝ ᱡᱟᱹᱨᱩᱲ ᱦᱮᱱᱟᱜᱼᱟ᱾ ᱩᱱᱤ ᱫᱚ ᱱᱚᱣᱟ ᱵᱟᱝ ᱧᱮᱞ ᱥᱟᱱᱟᱭᱮᱫᱮ ᱠᱟᱱᱟ ᱡᱮ ᱪᱟᱨᱪ ᱨᱮ ᱫᱚᱞᱵᱚᱱᱫᱤ ᱦᱩᱭᱩᱜ, ᱛᱷᱚᱲᱟ ᱜᱟᱱ ᱦᱚᱲ ᱢᱤᱫᱴᱮᱡ ᱜᱨᱩᱯ ᱠᱚ ᱵᱮᱱᱟᱣ ᱠᱟᱫᱟ, ᱛᱷᱚᱲᱟ ᱜᱟᱱ ᱡᱩᱫᱟᱹ ᱜᱨᱩᱯ ᱠᱚ ᱵᱮᱱᱟᱣ ᱠᱟᱫᱟ, ᱚᱱᱟ ᱫᱚ ᱵᱟᱭ ᱠᱷᱚᱡᱚᱜ ᱠᱟᱱᱟ᱾ ᱩᱱᱤᱭᱟᱜ ᱢᱚᱱᱮ ᱢᱮᱱᱟᱜ ᱛᱟᱭᱟ ᱡᱮᱢᱚᱱ ᱥᱟᱱᱟᱢ ᱦᱚᱲ ᱯᱨᱚᱵᱷᱩ ᱡᱤᱥᱩ ᱢᱟᱹᱥᱤ ᱥᱮᱫ ᱠᱚ ᱵᱮᱸᱜᱮᱫ, ᱪᱮᱫ ᱞᱮᱠᱟ ᱯᱨᱚᱵᱷᱩ ᱡᱤᱥᱩ ᱢᱟᱹᱥᱤ ᱵᱟᱵᱟ ᱥᱟᱶᱛᱮ ᱢᱤᱫ ᱜᱮ ᱛᱟᱦᱮᱸ ᱠᱟᱱ ᱛᱟᱦᱮᱱ, ᱚᱱᱠᱟ ᱜᱮ ᱟᱵᱚ ᱦᱚᱸ ᱡᱮᱢᱚᱱ ᱩᱱᱤ ᱥᱟᱶᱛᱮ ᱵᱚᱱ ᱢᱤᱫᱚᱜ᱾ ᱱᱚᱣᱟ ᱫᱚ ᱯᱚᱱᱟᱜ ᱚᱠᱟᱴᱟᱜ ᱥᱟᱱᱟ ᱛᱟᱦᱮᱸ ᱠᱟᱱ ᱛᱟᱭ, ᱚᱱᱟ ᱞᱟᱹᱜᱤᱫ ᱮ ᱠᱚᱭ ᱡᱚᱝ ᱠᱮᱫᱟ᱾ ᱤᱱᱟᱹ ᱠᱟᱛᱮ ᱢᱚᱬᱮ ᱜᱚᱴᱮᱡ ᱚᱠᱟᱴᱟᱜ ᱵᱟᱵᱚᱛ ᱨᱮ ᱠᱚᱭ ᱡᱚᱝ ᱠᱮᱫᱟ, ᱚᱱᱟ ᱫᱚᱵᱚᱱ ᱧᱟᱢ ᱫᱟ 20 ᱠᱟᱹᱞᱤ ᱨᱮ᱾ ᱟᱨ ᱱᱚᱰᱮ ᱫᱚ ᱵᱟᱹᱧ ᱯᱟᱲᱦᱟᱣ ᱫᱟ, ᱢᱮᱱᱠᱷᱟᱱ ᱱᱚᱰᱮ ᱚᱞ ᱠᱟᱱᱟ ᱡᱮ ᱱᱩᱠᱩ ᱡᱮᱢᱚᱱ ᱮᱴᱟᱜ ᱦᱚᱲ ᱠᱚ ᱞᱟᱹᱜᱤᱫ ᱡᱮᱢᱚᱱ ᱵᱷᱚᱨ ᱟᱱᱟᱜ ᱠᱚ ᱦᱩᱭᱩᱜ᱾ ᱛᱮᱦᱮᱧ ᱢᱟᱱᱰᱮᱨ ᱞᱟᱹᱜᱤᱫ ᱛᱮ ᱟᱹᱰᱤ ᱢᱟᱨᱟᱝ ᱢᱤᱫᱴᱮᱡ ᱱᱤᱰ ᱢᱮᱱᱟᱜᱼᱟ ᱡᱮ ᱟᱵᱚ ᱡᱟᱦᱟᱸᱭ ᱫᱚ ᱵᱟᱧᱪᱟᱣ ᱵᱚᱱ ᱧᱟᱢ ᱟᱠᱟᱫ, ᱟᱵᱚᱣᱟᱜ ᱡᱤᱭᱚᱱ ᱦᱚᱛᱮᱛᱮ, ᱟᱵᱚᱣᱟᱜ ᱟᱹᱨᱤᱪᱟᱹᱞᱤ ᱦᱚᱛᱮᱛᱮ, ᱟᱵᱚᱣᱟᱜ ᱵᱮᱵᱚᱦᱟᱨ ᱦᱚᱛᱮᱛᱮ, ᱟᱵᱚ ᱟᱰᱮ ᱯᱟᱥᱮ ᱨᱮ ᱡᱟᱦᱟᱱ ᱥᱚᱢᱟᱡᱽ ᱢᱮᱱᱟᱜᱼᱟ, ᱚᱠᱟᱴᱟᱜ ᱫᱤᱥᱚᱢ ᱨᱮ ᱢᱮᱱᱟᱜ ᱵᱚᱱ, ᱚᱠᱟ ᱞᱮᱠᱟᱱᱟᱜ ᱠᱚᱢᱭᱩᱱᱤᱴᱤ ᱠᱚ ᱢᱮᱱᱟᱜ ᱵᱚᱱ, ᱩᱱᱠᱩ ᱡᱮᱢᱚᱱ ᱦᱚᱨ ᱠᱚ ᱧᱟᱢ᱾ ᱟᱵᱚᱣᱟᱜ ᱚᱱᱟ ᱫᱤᱥᱚᱢ ᱨᱮ ᱛᱟᱦᱮᱱ ᱛᱮ ᱫᱤᱥᱚᱢ ᱡᱮᱢᱚᱱ ᱦᱚᱨ ᱟᱱᱟᱜ ᱦᱩᱭᱩᱜ᱾ ᱚᱠᱟᱴᱟᱜ ᱟᱛᱳ ᱨᱮ ᱤᱧ ᱛᱟᱦᱮᱱ ᱠᱟᱱ, ᱚᱱᱟ ᱟᱛᱳ ᱡᱮᱢᱚᱱ ᱢᱤᱫᱴᱮᱡ ᱵᱷᱚᱨ ᱟᱱᱟᱜ ᱦᱩᱭᱩᱜ, ᱚᱱᱟ ᱞᱟᱹᱜᱤᱫ ᱮ ᱠᱚᱭ ᱡᱚᱝ ᱠᱟᱱᱟ᱾ ᱤᱱᱟᱹ ᱠᱟᱛᱮ ᱛᱩᱨᱩᱭ ᱜᱚᱴᱮᱡ ᱵᱤᱥᱚᱭ ᱚᱠᱟᱴᱟᱜ ᱞᱟᱹᱜᱤᱫ ᱛᱮ ᱠᱚᱭ ᱡᱚᱝ ᱠᱮᱫᱟ, 26 ᱠᱟᱹᱞᱤ ᱨᱮ ᱢᱮᱱᱮᱫ ᱠᱟᱱᱟ, ᱤᱧ ᱫᱚ ᱩᱱᱠᱩ ᱴᱷᱮᱱᱤᱧ ᱥᱚᱫᱚᱨ ᱟᱠᱟᱫ ᱢᱮ ᱨᱮᱦᱚᱸ ᱟᱨᱦᱚᱸᱧ ᱥᱚᱫᱚᱨ ᱢᱮᱭᱟ, ᱡᱮᱢᱚᱱ ᱪᱮᱫ ᱞᱮᱠᱟᱢ ᱫᱩᱞᱟᱹᱲ ᱮᱫᱤᱧ ᱠᱟᱱ, ᱚᱱᱠᱟᱱ ᱫᱩᱞᱟᱹᱲ ᱩᱱᱠᱩᱣᱟᱜ ᱚᱱᱛᱚᱨ ᱨᱮ ᱛᱟᱦᱮᱱ ᱛᱟᱠᱚ, ᱟᱨ ᱤᱧ ᱫᱚ ᱡᱮᱢᱚᱱ ᱩᱱᱠᱩ ᱛᱩᱞᱩᱡ ᱢᱤᱫ ᱟᱠᱟᱱᱤᱧ ᱛᱟᱦᱮᱱ᱾ ᱪᱮᱫ ᱢᱮᱱᱮᱫ ᱠᱟᱱᱟ? ᱤᱥᱥᱚᱨᱟᱜ ᱫᱩᱞᱟᱹᱲ ᱡᱮᱢᱚᱱ ᱩᱱᱠᱩ ᱨᱮ ᱛᱟᱦᱮᱱ᱾ ᱤᱥᱥᱚᱨᱟᱜ ᱫᱩᱞᱟᱹᱲ ᱡᱮᱢᱚᱱ ᱩᱱᱠᱩ ᱨᱮ ᱛᱟᱦᱮᱱ᱾ ᱛᱮᱦᱮᱧ ᱯᱟᱥᱮᱡ ᱱᱚᱣᱟ ᱢᱟᱥᱤᱦᱤ ᱡᱤᱭᱚᱱ ᱨᱮ, ᱵᱤᱥᱣᱟᱹᱥᱤ ᱨᱮᱭᱟᱜ ᱚᱠᱟᱴᱟᱜ ᱡᱤᱭᱚᱱ ᱨᱮ, ᱟᱹᱰᱤ ᱩᱛᱟᱹᱨ ᱦᱚᱲ ᱟᱭᱢᱟ ᱨᱚᱠᱚᱢᱟᱜ ᱵᱷᱚᱨ ᱟᱱᱟᱜ ᱡᱤᱱᱤᱥ ᱠᱚ ᱠᱷᱚᱡᱚᱜᱼᱟ᱾ ᱱᱚᱣᱟ ᱦᱚᱸᱧ ᱧᱟᱢ ᱞᱮᱠᱷᱟᱡ, ᱦᱟᱱᱟ ᱦᱚᱸ ᱤᱧ ᱴᱷᱮᱡ ᱛᱟᱦᱮᱸ ᱞᱮᱱᱠᱷᱟᱡ, ᱢᱚᱡᱽ ᱦᱚᱲᱢᱚ ᱛᱟᱦᱮᱸ ᱞᱮᱱᱠᱷᱟᱡ, ᱴᱟᱠᱟ ᱯᱚᱭᱥᱟ ᱛᱮ ᱡᱟᱦᱟᱱᱟᱜ ᱴᱚᱱᱴᱟ ᱵᱟᱝ ᱦᱩᱭ ᱞᱮᱱᱠᱷᱟᱡ, ᱟᱨ ᱮᱢᱟᱱ ᱛᱮᱭᱟᱜ᱾ ᱢᱮᱱᱠᱷᱟᱱ ᱯᱨᱚᱵᱷᱩ ᱡᱤᱥᱩ ᱢᱟᱥᱤᱭᱟᱜ ᱠᱚᱭ ᱡᱚᱝ ᱱᱚᱰᱮ ᱵᱚᱱ ᱧᱮᱞ ᱞᱮᱠᱷᱟᱱ, ᱤᱧ ᱟᱹᱰᱤ ᱵᱷᱟᱹᱜᱽ ᱟᱱᱟᱜ ᱤᱧ ᱵᱩᱡᱷᱟᱹᱣᱟ ᱡᱮ ᱤᱥᱥᱚᱨᱟᱜ ᱚᱠᱟᱴᱟᱜ ᱫᱩᱞᱟᱹᱲ ᱦᱮᱱᱟᱜ, ᱚᱱᱟᱧ ᱟᱴᱠᱟᱨ ᱧᱟᱢᱟ᱾ ᱟᱨ ᱚᱱᱟ ᱫᱩᱞᱟᱹᱲ ᱡᱮᱢᱚᱱ ᱡᱟᱣᱜᱮ ᱤᱧ ᱨᱮ ᱛᱟᱦᱮᱱ, ᱛᱤᱨᱮ ᱚᱱᱟ ᱫᱩᱞᱟᱹᱲ ᱤᱧ ᱨᱮ ᱛᱟᱦᱮᱱᱟ, ᱚᱱᱟ ᱥᱟᱶ ᱥᱟᱶᱛᱮ ᱤᱧ ᱫᱚ ᱡᱟᱦᱟᱸ ᱴᱷᱮᱡ ᱜᱤᱧ ᱛᱟᱦᱮᱱ, ᱡᱟᱦᱟᱱᱟᱜ ᱜᱤᱧ ᱪᱤᱠᱟᱹᱭ, ᱚᱱᱟ ᱡᱚᱛᱚ ᱦᱚᱲ ᱠᱚ ᱞᱟᱹᱜᱤᱫ ᱢᱤᱫᱴᱮᱱ ᱵᱷᱚᱨ ᱟᱱᱟᱜ ᱦᱩᱭ ᱫᱟᱲᱮᱭᱟᱜᱼᱟ᱾ ᱤᱥᱥᱚᱨᱟᱜ ᱫᱩᱞᱟᱹᱲ ᱡᱮᱢᱚᱱ ᱩᱱᱠᱩ ᱨᱮ ᱛᱟᱦᱮᱱ, ᱱᱚᱣᱟ ᱠᱚᱭ ᱡᱚᱝ ᱨᱮᱭᱟᱜ ᱢᱤᱫᱴᱮᱱ ᱵᱤᱥᱚᱭ ᱛᱟᱦᱮᱸ ᱠᱟᱱ ᱛᱤᱧᱟᱹ᱾ ᱟᱨ ᱢᱩᱪᱟᱹᱫ ᱨᱮ ᱮᱭᱟᱭ ᱜᱚᱴᱮᱡ ᱡᱤᱱᱤᱥ ᱨᱚᱲ ᱠᱟᱛᱮᱧ ᱢᱩᱪᱟᱹᱫᱟ᱾ ᱚᱱᱟ ᱫᱚ ᱧᱟᱢᱚᱜᱚᱜ ᱠᱟᱱᱟ 24 ᱠᱟᱹᱞᱤ ᱨᱮ᱾ ᱱᱚᱰᱮ ᱢᱮᱱ ᱠᱮᱫᱟᱭ, ᱮ ᱵᱟᱵᱟ, ᱢᱮᱱ ᱡᱚᱝ ᱠᱟᱹᱱᱟᱹᱧ, ᱟᱢ ᱚᱠᱚᱭ ᱠᱚᱢ ᱮᱢ ᱟᱠᱟᱣᱟᱫᱤᱧ, ᱤᱧᱟᱹᱜ ᱴᱷᱚᱱᱚᱠ ᱧᱮᱞ ᱚᱪᱚ ᱠᱚ ᱞᱟᱹᱜᱤᱫ, ᱩᱱᱠᱩ ᱫᱚ ᱡᱮᱢᱚᱱ ᱤᱧ ᱚᱠᱟᱨᱮᱧ ᱛᱟᱦᱮᱱ, ᱚᱸᱰᱮ ᱠᱚ ᱛᱟᱦᱮᱸ ᱫᱟᱲᱮᱭᱟᱜ᱾ ᱚᱱᱟ ᱴᱷᱚᱱᱚᱠ ᱫᱚ ᱟᱢ ᱜᱮᱢ ᱮᱢ ᱟᱠᱟᱣᱟᱫᱤᱧᱟ᱾ ᱮᱱᱛᱮ ᱫᱷᱟᱹᱨᱛᱤ ᱟᱹᱣᱨᱤ ᱥᱤᱨᱡᱟᱹᱣ ᱠᱷᱚᱱ ᱜᱮ ᱟᱢ ᱫᱚᱢ ᱫᱩᱞᱟᱹᱲ ᱤᱫᱤᱧ ᱠᱟᱱᱟ᱾ ᱢᱤᱫ ᱠᱟᱛᱮ ᱱᱚᱰᱮ ᱯᱨᱚᱵᱷᱩ ᱡᱤᱥᱩ ᱢᱟᱹᱥᱤ ᱪᱮᱫ ᱞᱟᱹᱜᱤᱫ ᱠᱚᱭ ᱡᱚᱝ ᱫᱟ? ᱪᱮᱫ ᱵᱟᱵᱚᱛ ᱨᱮ ᱠᱚᱭ ᱡᱚᱝ ᱫᱟ? ᱡᱮᱢᱚᱱ ᱩᱱᱠᱩ ᱤᱥᱥᱚᱨᱟᱜ ᱴᱷᱚᱱᱚᱠ ᱠᱚ ᱧᱮᱞ ᱫᱟᱲᱮᱭᱟᱜ᱾ ᱛᱮᱦᱮᱧ ᱱᱚᱣᱟ ᱫᱷᱟᱹᱨᱛᱤ ᱨᱮ ᱱᱤᱛ ᱥᱚᱢᱚᱭ ᱨᱮ, ᱱᱤᱛ ᱡᱩᱜᱽ ᱨᱮ ᱡᱟᱦᱟᱱᱟᱜ ᱡᱤᱱᱤᱥ ᱟᱵᱚ ᱵᱮᱲᱦᱟᱭ ᱛᱮ ᱦᱩᱭᱩᱜ ᱠᱟᱱ, ᱡᱟᱦᱟᱱᱟᱜ ᱡᱤᱱᱤᱥ ᱟᱵᱚᱣᱟᱜ ᱫᱤᱥᱚᱢ ᱨᱮ ᱦᱩᱭᱩᱜ ᱠᱟᱱ, ᱪᱟᱞᱟᱣᱮᱱ ᱫᱤᱱ ᱨᱮ ᱵᱟᱝᱞᱟᱫᱮᱥ ᱨᱮ ᱚᱠᱟ ᱠᱚ ᱜᱷᱚᱴᱱᱟ ᱦᱩᱭᱱᱟ, ᱱᱚᱣᱟ ᱠᱚ ᱡᱤᱱᱤᱥ ᱫᱚ ᱯᱟᱥᱮᱡ ᱚᱠᱚᱭ ᱦᱚᱸ ᱵᱟᱵᱚᱱ ᱟᱸᱥ ᱠᱟᱱ ᱛᱟᱦᱮᱱᱟ᱾ ᱟᱨ ᱱᱚᱝᱠᱟ ᱩᱛᱷᱟᱹᱞ ᱯᱩᱛᱷᱟᱹᱞ, ᱱᱚᱝᱠᱟᱱᱟᱜ ᱫᱚᱥᱟ ᱦᱮᱡ ᱮᱱᱟ, ᱪᱮᱫ ᱦᱩᱭᱩᱜᱼᱟ, ᱜᱟᱯᱟ ᱪᱮᱫ ᱦᱩᱭᱩᱜᱼᱟ, ᱮᱠᱟᱞᱛᱮ ᱦᱩᱫᱤᱥ ᱵᱷᱮᱫ ᱨᱮᱜᱮ ᱯᱟᱥᱮᱡ ᱵᱚᱱ ᱛᱟᱦᱮᱸ ᱠᱟᱱᱟ᱾ ᱟᱨ ᱱᱚᱣᱟ ᱫᱚ ᱡᱟᱣᱜᱮ ᱦᱩᱭ ᱤᱫᱤᱜᱼᱟ᱾ ᱛᱮᱦᱮᱧ ᱱᱚᱣᱟ ᱫᱤᱥᱚᱢ ᱨᱮ ᱦᱩᱭᱱᱟ, ᱜᱟᱯᱟ ᱮᱴᱟᱜ ᱫᱤᱥᱚᱢ ᱨᱮ ᱦᱩᱭᱩᱜᱼᱟ, ᱞᱟᱹᱲᱦᱟᱹᱭ ᱡᱷᱚᱜᱽᱲᱟ ᱟᱨ ᱵᱮᱥᱩᱞᱩᱠᱟᱜ ᱡᱤᱱᱤᱥ ᱡᱟᱦᱟᱸ ᱴᱷᱮᱡ ᱜᱮ ᱦᱩᱭᱩᱜᱼᱟ, ᱟᱨ ᱚᱱᱟ ᱫᱚ ᱵᱟᱹᱲᱛᱤ ᱪᱟᱞᱟᱣ ᱤᱫᱤᱜᱼᱟ᱾ ᱢᱮᱱᱠᱷᱟᱱ ᱟᱵᱚ ᱵᱤᱥᱣᱟᱹᱥᱤ ᱠᱚ ᱞᱟᱹᱜᱤᱫ, ᱡᱟᱦᱟᱸᱭ ᱫᱚ ᱟᱵᱚ ᱫᱚ ᱤᱥᱥᱚᱨ ᱨᱮᱵᱚᱱ ᱵᱷᱚᱨᱥᱟᱣ ᱟᱠᱟᱱ, ᱢᱤᱫᱴᱮᱡ ᱡᱤᱱᱤᱥ ᱱᱚᱰᱮ ᱵᱚᱱ ᱵᱟᱰᱟᱭ ᱧᱟᱢ ᱮᱫᱟ, ᱡᱤᱥᱩ ᱢᱟᱹᱥᱤ ᱮ ᱠᱚᱭ ᱦᱚᱴᱚ ᱟᱠᱟᱫᱟ᱾ ᱟᱨ ᱚᱱᱟ ᱠᱚᱭ ᱡᱚᱝ ᱫᱚ ᱱᱚᱣᱟ ᱞᱟᱹᱜᱤᱫ ᱠᱟᱱᱟ ᱡᱮ ᱟᱵᱚᱣᱟᱜ ᱡᱤᱭᱚᱱ ᱨᱮ ᱡᱮᱢᱚᱱ ᱤᱥᱥᱚᱨᱟᱜ ᱴᱷᱚᱱᱚᱠ ᱵᱚᱱ ᱧᱮᱞ ᱫᱟᱲᱮᱭᱟᱜ, ᱤᱥᱥᱚᱨᱟᱜ ᱢᱚᱦᱤᱢᱟ ᱡᱮᱢᱚᱱ ᱵᱚᱱ ᱧᱮᱞ ᱫᱟᱲᱮᱭᱟᱜ᱾ ᱢᱩᱥᱠᱤᱞ ᱠᱷᱚᱡ ᱢᱩᱥᱠᱤᱞ ᱚᱠᱛᱮ ᱨᱮᱦᱚᱸ ᱛᱤᱨᱮ ᱤᱥᱥᱚᱨ ᱥᱮᱫ ᱵᱚᱱ ᱠᱚᱭᱚᱜᱟ ᱟᱨ ᱵᱚᱱ ᱟᱴᱠᱟᱨ ᱧᱟᱢᱟ, ᱢᱤᱫ ᱫᱤᱱ ᱦᱤᱞᱳᱜ ᱤᱥᱥᱚᱨᱟᱜ ᱴᱷᱚᱱᱚᱠ ᱨᱮ ᱟᱵᱚ ᱥᱟᱱᱟᱢ ᱦᱚᱲ ᱵᱚᱱ ᱛᱟᱦᱮᱱ ᱞᱟᱹᱜᱤᱫᱚᱜ ᱠᱟᱱᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱪᱮᱫ ᱞᱮᱠᱟᱭ ᱠᱚᱭ ᱡᱚᱝ ᱠᱟᱜ, ᱯᱟᱥᱮᱡ ᱱᱚᱣᱟ ᱢᱤᱫᱴᱮᱱ ᱱᱚᱢᱩᱱᱟ ᱵᱚᱱ ᱦᱟᱛᱟᱣ ᱫᱟᱲᱮᱭᱟᱜᱼᱟ᱾ ᱟᱨ ᱢᱤᱫ ᱞᱮᱠᱟᱛᱮ ᱯᱨᱚᱵᱷᱩ ᱡᱤᱥᱩ ᱢᱟᱹᱥᱤ ᱚᱠᱟᱴᱟᱜ ᱫᱚᱦᱚ ᱠᱮᱫ, ᱯᱨᱚᱵᱷᱩ ᱡᱤᱥᱩ ᱢᱟᱹᱥᱤ ᱚᱠᱟᱴᱟᱜ ᱞᱟᱹᱜᱤᱫ ᱛᱮ ᱠᱚᱭ ᱡᱚᱝ ᱠᱮᱫᱟ, ᱯᱟᱥᱮᱡ ᱚᱱᱠᱟᱱᱟᱜ ᱠᱚᱭ ᱡᱚᱝ ᱡᱮᱢᱚᱱ ᱟᱵᱚ ᱦᱚᱸᱵᱚᱱ ᱠᱚᱭ ᱡᱚᱝ ᱫᱟᱲᱮᱭᱟᱜᱼᱟ᱾ ᱟᱨ ᱚᱱᱟ ᱤᱭᱟᱹᱛᱮ ᱫᱮᱞᱟ ᱛᱤᱦᱤᱧ ᱟᱵᱚ ᱡᱚᱛᱚ ᱦᱚᱲ ᱤᱥᱥᱚᱨᱟᱜ ᱛᱤ ᱨᱮᱵᱚᱱ ᱡᱤᱢᱟᱹᱜ ᱟᱨ ᱱᱚᱣᱟ ᱵᱚᱱ ᱱᱮᱦᱚᱨᱚᱜᱼᱟ, ᱡᱤᱥᱩ ᱚᱠᱟᱴᱟᱜ ᱞᱟᱹᱜᱤᱫ ᱛᱮ ᱟᱢ ᱟᱞᱮ ᱠᱚ ᱞᱟᱹᱜᱤᱫ ᱮᱢ ᱠᱚᱭ ᱡᱚᱝ ᱞᱮ, ᱟᱢᱨᱮᱱ ᱪᱮᱞᱟ ᱠᱚ ᱞᱟᱹᱜᱤᱫ ᱮᱢ ᱠᱚᱭ ᱡᱚᱝ ᱞᱮ, ᱚᱱᱟ ᱠᱚ ᱵᱤᱥᱚᱭ ᱡᱮᱢᱚᱱ ᱞᱮ ᱫᱚᱦᱚ ᱫᱟᱲᱮᱭᱟᱜ, ᱫᱤᱥᱟᱹ ᱫᱚᱦᱚ ᱫᱟᱲᱮᱭᱟᱜ, ᱟᱨ ᱚᱱᱠᱟ ᱞᱮᱠᱟᱛᱮ ᱟᱞᱮᱭᱟᱜ ᱠᱚᱭ ᱡᱚᱝ ᱨᱮᱭᱟᱜ ᱡᱤᱭᱚᱱ ᱨᱮ ᱡᱮᱢᱚᱱ ᱞᱮ ᱞᱟᱦᱟ᱾ ᱯᱨᱚᱵᱷᱩ ᱜᱚᱲᱚ ᱟᱞᱮ ᱢᱮ᱾ ᱱᱚᱣᱟ ᱞᱟᱹᱜᱤᱫ ᱛᱮᱵᱚᱱ ᱫᱮᱞᱟ ᱤᱥᱥᱚᱨᱟᱜ ᱛᱤᱨᱮᱵᱚᱱ ᱡᱤᱢᱟᱹᱜ᱾ ᱴᱮᱰᱮᱡ ᱠᱚᱭ ᱡᱚᱝ ᱥᱮᱞᱮᱫ ᱱᱚᱰᱮ ᱵᱚᱱ ᱢᱩᱪᱟᱹᱫᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱵᱟᱵᱟ, ᱟᱢᱮᱢ ᱵᱟᱰᱟᱭᱟ ᱟᱞᱮᱭᱟᱜ ᱡᱤᱭᱚᱱ ᱨᱮ, ᱟᱞᱮᱭᱟᱜ ᱢᱚᱱᱮ ᱨᱮ ᱪᱮᱫ ᱞᱮᱠᱟᱛᱮ ᱟᱞᱮ ᱫᱚ ᱟᱢ ᱥᱩᱨ ᱨᱮ ᱢᱮᱱᱟᱜ ᱞᱮᱭᱟ᱾ ᱟᱨ ᱟᱢᱮᱢ ᱵᱟᱰᱟᱭᱟ ᱯᱨᱚᱵᱷᱩ, ᱟᱞᱮ ᱢᱤᱢᱤᱫ ᱦᱚᱲ ᱠᱚ ᱞᱟᱹᱜᱤᱫ ᱦᱚᱸ ᱮᱱ ᱦᱤᱞᱳᱜ ᱛᱤᱨᱮᱢ ᱠᱚᱭ ᱡᱚᱝ ᱠᱮᱫᱟ ᱟᱢᱨᱮᱱ ᱪᱮᱞᱟ ᱠᱚ ᱞᱟᱹᱜᱤᱫ, ᱚᱱᱠᱟᱱᱟᱜ ᱠᱚᱭ ᱡᱚᱝ ᱨᱮᱭᱟᱜ ᱡᱟᱹᱨᱩᱲ ᱢᱮᱱᱟᱜᱼᱟ᱾ ᱟᱞᱮ ᱦᱚᱸ ᱚᱠᱟᱴᱟᱜ ᱞᱮ ᱪᱮᱫ ᱟᱠᱟᱫ, ᱯᱨᱚᱵᱷᱩ, ᱟᱞᱮ ᱦᱚᱸ ᱡᱮᱢᱚᱱ ᱱᱚᱣᱟ ᱠᱚ ᱵᱤᱥᱚᱭ ᱞᱟᱹᱜᱤᱫ ᱛᱮ ᱡᱟᱣ ᱜᱮᱞᱮ ᱠᱚᱭ ᱡᱚᱝ ᱫᱟᱲᱮᱭᱟᱜ᱾ ᱯᱨᱚᱵᱷᱩ, ᱟᱢᱟᱜ ᱜᱚᱲᱚ ᱨᱮᱭᱟᱜ ᱡᱟᱹᱨᱩᱲ ᱢᱮᱱᱟᱜ ᱛᱟᱞᱮᱭᱟ, ᱟᱢᱟᱜ ᱫᱩᱞᱟᱹᱲ ᱨᱮᱭᱟᱜ ᱡᱟᱹᱨᱩᱲ ᱢᱮᱱᱟᱜᱼᱟ, ᱟᱢᱟᱜ ᱟᱹᱭᱩᱨ ᱨᱮᱭᱟᱜ ᱫᱩᱞᱟᱹᱲ, ᱯᱨᱚᱵᱷᱩ, ᱡᱟᱹᱨᱩᱲ ᱢᱮᱱᱟᱜ ᱛᱟᱞᱮᱭᱟ ᱟᱞᱮᱭᱟᱜ ᱡᱤᱭᱚᱱ ᱨᱮ᱾ ᱯᱨᱚᱵᱷᱩ, ᱟᱢ ᱜᱮ ᱫᱮ ᱜᱚᱲᱚ ᱟᱞᱮ ᱢᱮ ᱟᱨ ᱟᱹᱭᱩᱨ ᱞᱮ ᱢᱮ᱾ ᱱᱤᱭᱟᱹ ᱠᱚ ᱠᱟᱛᱷᱟ ᱚᱠᱟᱴᱟᱜ ᱞᱮ ᱟᱸᱡᱚᱢ ᱟᱠᱟᱫ, ᱚᱱᱟ ᱡᱮᱢᱚᱱ ᱞᱮ ᱫᱤᱥᱟᱹ ᱫᱚᱦᱚ ᱫᱟᱲᱮᱭᱟᱜ, ᱚᱱᱟᱨᱮ ᱯᱨᱚᱵᱷᱩ ᱟᱢ ᱟᱞᱮᱢ ᱜᱚᱲᱚ ᱞᱮᱭᱟ᱾ ᱵᱟᱹᱲᱛᱤ ᱪᱮᱫ ᱞᱮ ᱠᱚᱭᱟ ᱯᱨᱚᱵᱷᱩ? ᱱᱤᱭᱟᱹ ᱦᱩᱰᱤᱧ ᱱᱮᱦᱚᱨ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱫᱟᱭᱟ ᱠᱟᱛᱮ ᱟᱸᱡᱚᱢ ᱠᱟᱜ᱾ ᱟᱢᱮᱱ᱾ ᱟᱯᱮ ᱡᱚᱛᱚ ᱠᱚ ᱡᱚᱦᱟᱨ᱾ ᱟᱨ ᱮᱢᱥᱤ ᱥᱮ ᱤᱧ ᱮᱢᱚᱜ ᱠᱟᱱᱟ ᱱᱚᱣᱟ ᱥᱚᱢᱚᱭ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱹᱰᱤ ᱠᱷᱟᱹᱴᱤ ᱟᱨ ᱡᱚᱥ ᱠᱟᱛᱷᱟ ᱫᱚ ᱞᱟᱹᱭ ᱦᱟᱹᱴᱤᱧ ᱠᱮᱫ ᱵᱚᱱᱟ᱾ ᱟᱨ ᱥᱟᱹᱨᱤᱜᱮ ᱤᱥᱚᱨᱟᱜ ᱫᱩᱞᱟᱹᱲ ᱫᱚ ᱟᱹᱰᱤ ᱦᱟᱦᱟᱲᱟ, ᱡᱟᱦᱟᱸ ᱫᱚᱵᱚᱱ ᱟᱴᱠᱟᱨ ᱫᱟᱲᱮ ᱠᱟᱫᱟ ᱟᱵᱚ ᱥᱟᱱᱟᱢ ᱠᱚ, ᱟᱥ ᱤᱧ ᱫᱚᱦᱚᱭᱮᱫ ᱠᱟᱱᱟ᱾ ᱴᱷᱤᱠ ᱜᱮᱭᱟ, ᱱᱤᱭᱟᱹ ᱚᱠᱛᱮ ᱨᱮ ᱢᱟᱱᱚᱛᱟᱱ ᱯᱟᱥᱴᱚᱨ, ᱢᱟᱱᱚᱛᱟᱱ ᱨᱮᱵᱷᱟᱨᱮᱱᱰ ᱡᱚᱱ ᱢᱩᱨᱢᱩ, ᱡᱟᱦᱟᱸᱭ ᱫᱚ ᱤᱱᱰᱤᱭᱟ ᱠᱷᱚᱱ ᱛᱮᱦᱮᱧᱟᱜ ᱥᱚᱥᱛᱚᱨ ᱠᱟᱛᱷᱟᱭ ᱞᱟᱹᱭ ᱦᱟᱹᱴᱤᱧᱟᱜ ᱵᱚᱱ, ᱩᱱᱤᱭᱟᱜ ᱜᱷᱟᱨᱚᱸᱡᱽ, ᱩᱱᱤᱭᱟᱜ ᱡᱤᱵᱚᱱ, ᱚᱱᱟ ᱠᱚ ᱞᱟᱹᱜᱤᱫ ᱠᱚᱭ ᱞᱟᱹᱜᱤᱫ ᱤᱧ ᱱᱮᱦᱚᱨᱟᱭ ᱠᱟᱱᱟ᱾ ᱢᱟᱱᱚᱛᱟᱱ ᱮᱱᱚᱥ ᱦᱮᱢᱵᱨᱚᱢ ᱵᱟᱝᱞᱟ ᱫᱤᱥᱚᱢ ᱠᱷᱚᱱ ᱮ ᱠᱚᱭ ᱛᱟᱵᱚᱱᱟ᱾ ᱴᱷᱤᱠ ᱜᱮᱭᱟ, ᱟᱭᱢᱟ ᱥᱟᱨᱦᱟᱣ᱾ ᱫᱮᱞᱟ ᱵᱚᱱ ᱠᱚᱭᱟ ᱯᱟᱥᱴᱚᱨ ᱡᱚᱱ ᱢᱩᱨᱢᱩᱣᱟᱜ ᱜᱷᱟᱨᱚᱸᱡᱽ ᱞᱟᱹᱜᱤᱫ ᱯᱨᱚᱵᱷᱩ ᱡᱮᱢᱚᱱᱮ ᱜᱚᱲᱚᱣᱟ᱾ ᱟᱨᱚ ᱥᱟᱨᱦᱟᱣ ᱟᱨ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ, ᱛᱮᱦᱮᱧᱟᱜ ᱱᱚᱣᱟ Global Day of Prayer for Santals ᱮᱢ ᱡᱚᱲᱟᱣ ᱦᱚᱪᱚ ᱟᱠᱟᱫ ᱞᱮ᱾ ᱱᱚᱣᱟ ᱯᱮᱱᱮ ᱫᱤᱥᱚᱢ ᱨᱮᱱ ᱟᱢᱨᱮᱱ ᱜᱤᱫᱽᱨᱟᱹ ᱠᱚ ᱛᱟᱢ ᱯᱨᱚᱵᱷᱩ, ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ ᱱᱚᱣᱟ ᱯᱚᱫ ᱧᱩᱛᱩᱢ ᱛᱮ᱾ ᱦᱮ ᱯᱨᱚᱵᱷᱩ, ᱟᱢ ᱟᱥᱟᱢᱵᱷᱮᱲ ᱫᱩᱞᱟᱹᱲ ᱦᱚᱨ ᱟᱞᱮ ᱞᱟᱹᱜᱤᱫ ᱢᱮᱱᱟᱜᱼᱟ ᱵᱟᱵᱟ, ᱟᱞᱮ ᱥᱟᱱᱛᱟᱞ ᱡᱟᱹᱛ ᱠᱚ ᱞᱟᱹᱜᱤᱫ᱾ ᱛᱮᱦᱮᱧ ᱯᱮᱱᱮ ᱫᱤᱥᱚᱢ ᱨᱮᱢ ᱫᱚᱦᱚ ᱟᱠᱟᱫ ᱞᱮᱭᱟ, ᱮᱱᱦᱚᱸ ᱛᱮᱦᱮᱧ ᱱᱚᱣᱟ ᱡᱩᱢ ᱦᱚᱛᱮ ᱛᱮᱢ ᱡᱚᱲᱟᱣ ᱟᱠᱟᱫ ᱞᱮᱭᱟ ᱵᱟᱵᱟ᱾ ᱟᱨ ᱛᱮᱦᱮᱧᱟᱜ ᱱᱚᱣᱟ ᱠᱚᱭᱡᱚᱝ ᱨᱮ, ᱱᱚᱣᱟ ᱢᱤᱴᱤᱝ ᱨᱮ ᱯᱨᱚᱵᱷᱩ, ᱟᱢᱨᱮᱱ ᱜᱩᱛᱤ ᱛᱟᱢ ᱯᱟᱥᱴᱚᱨ ᱡᱚᱱ ᱢᱩᱨᱢᱩ ᱯᱨᱚᱵᱷᱩ ᱟᱹᱰᱤ ᱢᱚᱡᱽ ᱥᱟᱸᱫᱮᱥ ᱫᱚᱭ ᱮᱢ ᱟᱠᱟᱫ ᱞᱮᱭᱟ᱾ ᱯᱨᱚᱵᱷᱩ ᱡᱤᱥᱩ ᱟᱢᱟᱜ ᱠᱚᱭᱡᱚᱝ ᱟᱨᱦᱚᱸᱭ ᱫᱤᱥᱟᱹ ᱫᱚᱦᱲᱟ ᱦᱚᱪᱚ ᱟᱠᱟᱫ ᱞᱮᱭᱟ ᱯᱨᱚᱵᱷᱩ᱾ ᱟᱞᱮ ᱞᱟᱹᱜᱤᱫ ᱛᱤᱱᱟᱹᱜ ᱟᱸᱴ ᱟᱢᱟᱜ ᱠᱚᱭᱡᱚᱝ ᱫᱚ ᱛᱟᱦᱮᱸ ᱠᱟᱱᱟ ᱯᱨᱚᱵᱷᱩ ᱵᱟᱵᱟ ᱴᱷᱮᱱ᱾ ᱟᱨ ᱯᱨᱚᱵᱷᱩ ᱛᱮᱦᱮᱧ ᱟᱢ ᱞᱮ ᱯᱟᱸᱡᱟᱭᱮᱫ ᱢᱮ ᱠᱟᱱᱟ, ᱟᱞᱮ ᱦᱚᱸ ᱯᱨᱚᱵᱷᱩ ᱟᱢ ᱴᱷᱮᱱ ᱞᱮ ᱠᱚᱭᱮᱫ ᱠᱟᱱᱟ᱾ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ, ᱟᱢᱨᱮᱱ ᱜᱩᱛᱤ ᱧᱩᱛᱩᱢ ᱛᱮ ᱯᱨᱚᱵᱷᱩ᱾ ᱟᱹᱰᱤ ᱢᱚᱡᱽ ᱱᱚᱣᱟ ᱦᱟᱹᱴᱤᱧ ᱠᱷᱚᱱ ᱱᱚᱣᱟ ᱠᱚᱭᱡᱚᱝ ᱪᱮᱛᱟᱱ ᱨᱮ ᱞᱟᱹᱭ ᱠᱟᱜ ᱞᱮᱭᱟ ᱯᱨᱚᱵᱷᱩ᱾ ᱟᱢᱟᱜ ᱛᱤᱨᱮᱞᱮ ᱡᱤᱢᱟᱹ ᱤᱫᱤ ᱠᱟᱱᱟ ᱛᱮᱦᱮᱧ ᱯᱨᱚᱵᱷᱩ, ᱟᱨ ᱡᱟᱣᱜᱮ ᱯᱨᱚᱵᱷᱩ ᱜᱚᱲᱚ ᱟᱨ ᱵᱷᱚᱨᱟᱭ᱾ ᱚᱱᱟ ᱜᱷᱟᱨᱚᱸᱡᱽ ᱟᱢᱜᱮ ᱯᱨᱚᱴᱮᱠᱴ ᱢᱮ ᱡᱚᱛᱚ ᱞᱮᱠᱟᱱ ᱢᱩᱦᱤᱱ ᱢᱩᱥᱠᱤᱞ ᱠᱷᱚᱱ᱾ ᱮ ᱯᱨᱚᱵᱷᱩ, ᱟᱢᱨᱮᱱ ᱜᱩᱛᱤ ᱠᱚᱫᱚ ᱱᱚᱣᱟ ᱫᱷᱟᱹᱨᱛᱤ ᱨᱮ ᱟᱹᱰᱤ ᱟᱸᱴ ᱠᱚ ᱥᱟᱱᱛᱷᱟᱣ ᱦᱚᱪᱚᱜ ᱠᱟᱱᱟ ᱵᱟᱵᱟ, ᱟᱭᱢᱟ ᱞᱮᱠᱟᱛᱮ ᱯᱨᱚᱵᱷᱩ᱾ ᱢᱤᱫᱴᱮᱱ ᱢᱟ ᱨᱮᱸᱜᱮᱡ ᱛᱮᱛᱟᱝ ᱢᱟ ᱢᱮᱱᱟᱜ ᱜᱮ, ᱴᱟᱠᱟ ᱯᱚᱭᱥᱟ ᱚᱵᱷᱟᱵ, ᱱᱚᱣᱟ ᱠᱚᱢᱟ ᱢᱮᱱᱟᱜ ᱜᱮ ᱯᱨᱚᱵᱷᱩ, ᱟᱨᱦᱚᱸ ᱟᱭᱢᱟ ᱞᱮᱠᱟᱛᱮ ᱯᱨᱚᱵᱷᱩ ᱥᱟᱱᱛᱷᱟᱣ ᱫᱚ ᱢᱮᱱᱟᱜᱼᱟ᱾ ᱟᱢᱜᱮ ᱦᱚᱨᱦᱚ ᱡᱟᱸᱜᱮᱭᱟᱢ ᱯᱨᱚᱵᱷᱩ, ᱟᱢᱜᱮ ᱜᱚᱲᱚᱣᱟᱭ ᱢᱮ ᱯᱨᱚᱵᱷᱩ, ᱯᱨᱚᱴᱮᱠᱴ ᱮᱢ ᱯᱨᱚᱵᱷᱩ, ᱡᱚᱛᱚ ᱞᱮᱠᱟᱱ ᱵᱟᱹᱲᱤᱡ ᱠᱷᱚᱱ, ᱢᱩᱦᱤᱱ ᱢᱩᱥᱠᱤᱞ ᱠᱷᱚᱱ ᱩᱱᱤ ᱟᱨ ᱩᱱᱤ ᱜᱷᱟᱨᱚᱸᱡᱽ ᱨᱮᱱ ᱜᱤᱫᱽᱨᱟᱹ ᱠᱚ, ᱚᱲᱟᱜ ᱦᱚᱲ ᱟᱢᱜᱮ ᱵᱷᱚᱨ ᱟᱠᱚ ᱢᱮ ᱵᱟᱵᱟ᱾ ᱱᱚᱣᱟ ᱫᱷᱟᱹᱨᱛᱤ ᱴᱩᱰᱟᱹᱝ ᱨᱮ ᱡᱮᱢᱚᱱ ᱡᱟᱦᱟᱸ ᱞᱮᱠᱟᱱ ᱥᱤᱪᱩᱭᱮᱥᱚᱱ ᱜᱮ ᱦᱩᱭᱩᱜ ᱯᱨᱚᱵᱷᱩ, ᱟᱢᱜᱮ ᱥᱩᱨ ᱛᱟᱦᱮᱱ ᱢᱮ, ᱨᱩᱠᱷᱤᱭᱟᱹ ᱠᱚᱢ ᱵᱟᱵᱟ᱾ ᱩᱱᱤᱭᱟᱜ ᱢᱤᱱᱤᱥᱴᱨᱤ ᱵᱷᱚᱨᱟ ᱛᱟᱭ ᱢᱮ, ᱚᱠᱟ ᱠᱟᱞᱤᱥᱤᱭᱟ ᱥᱚᱸᱜᱮ ᱡᱚᱯᱲᱟᱣ ᱢᱮᱱᱟᱭ, ᱟᱨ ᱚᱠᱟ ᱠᱚ ᱢᱤᱱᱤᱥᱴᱨᱤ ᱥᱟᱛᱮ ᱡᱚᱯᱲᱟᱣ ᱢᱮᱱᱟᱭ, ᱟᱢᱜᱮ ᱵᱷᱚᱨᱟᱭ ᱵᱟᱵᱟ᱾ ᱚᱠᱚᱨ ᱥᱟᱱᱛᱟᱞ ᱨᱮ ᱟᱹᱰᱤ ᱢᱟᱨᱟᱝ ᱵᱞᱮᱥᱤᱝᱥ ᱯᱨᱚᱵᱷᱩ ᱟᱞᱮ ᱠᱚ ᱞᱟᱹᱜᱤᱫ, ᱟᱭᱢᱟ ᱩᱥᱠᱩᱨ ᱟᱨ ᱩᱫᱽᱜᱟᱹᱣ ᱠᱟᱛᱷᱟ ᱠᱚ ᱡᱟᱣᱜᱮ ᱤᱭᱩᱴᱤᱭᱩᱵ ᱪᱮᱱᱮᱞ ᱦᱚᱛᱮ ᱛᱮ ᱦᱚᱸᱭ ᱡᱟᱹᱦᱤᱨᱮᱫ ᱠᱟᱱᱟ ᱵᱟᱵᱟ᱾ ᱦᱤᱡᱩᱜ ᱠᱟᱱ ᱯᱤᱲᱦᱤ ᱠᱚ ᱞᱟᱹᱜᱤᱫ ᱟᱹᱰᱤ ᱢᱟᱨᱟᱝ ᱩᱥᱠᱩᱨ ᱟᱱᱟᱜ ᱠᱟᱱ ᱜᱮᱭᱟ, ᱟᱞᱮ ᱡᱚᱛᱚ ᱠᱚ ᱞᱟᱹᱜᱤᱫ ᱦᱚᱸ᱾ ᱟᱭᱢᱟ ᱥᱟᱨᱦᱟᱣ ᱟᱢᱨᱮᱱ ᱱᱩᱭ ᱜᱩᱛᱤ ᱛᱟᱢ, ᱜᱤᱫᱽᱨᱟᱹ ᱛᱟᱢ ᱯᱨᱚᱵᱷᱩ, ᱵᱮᱱᱟᱣ ᱠᱟᱫᱮᱭᱟᱢ, ᱛᱮᱭᱟᱨ ᱠᱟᱫᱮᱭᱟᱢ ᱯᱨᱚᱵᱷᱩ, ᱟᱨ ᱱᱤᱛᱚᱜ ᱦᱚᱲ ᱦᱚᱯᱚᱱ ᱠᱚᱴᱷᱮᱱ ᱵᱷᱟᱹᱜᱤ ᱥᱚᱢᱵᱟᱫ ᱮ ᱡᱟᱹᱦᱤᱨᱮᱫ ᱠᱟᱱᱟ, ᱥᱮ ᱮᱴᱟᱜ ᱡᱟᱹᱛ ᱠᱚᱴᱷᱮᱱ ᱦᱚᱸ ᱯᱨᱚᱵᱷᱩ, ᱤᱱᱰᱤᱭᱟ ᱨᱮ᱾ ᱟᱢᱜᱮ ᱜᱚᱲᱚᱣᱟᱭ ᱢᱮ ᱯᱨᱚᱵᱷᱩ, ᱥᱩᱨ ᱛᱟᱦᱮᱱ ᱢᱮ, ᱡᱮᱢᱚᱱ ᱱᱚᱝᱠᱟ ᱜᱮ ᱡᱟᱣᱜᱮ ᱩᱥᱠᱩᱨ ᱞᱮ ᱧᱟᱢ ᱤᱫᱤ᱾ ᱱᱩᱭᱟᱜ ᱜᱷᱟᱨᱚᱸᱡᱽ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱠᱚᱭ ᱟᱸᱡᱚᱢ ᱢᱮ, ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟ ᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱟᱜ ᱦᱟᱹᱴᱤᱧ 19 ᱟᱜ ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ, ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ ᱦᱳᱯ ᱯᱷᱚᱨ ᱥᱟᱱᱛᱟᱞ 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱭᱢᱟ ᱥᱟᱨᱦᱟᱣ ᱵᱚᱭᱦᱟ ᱡᱟᱵᱮᱡ ᱱᱚᱣᱟ ᱧᱩᱛᱩᱢ ᱛᱮ᱾ ᱟᱨ ᱱᱤᱭᱟᱹ ᱚᱠᱛᱮ ᱨᱮ ᱛᱮᱦᱮᱧ ᱱᱚᱣᱟ Global Day of Prayer, ᱱᱚᱣᱟ ᱫᱤᱱ ᱨᱮᱭᱟᱜ ᱟᱥᱚᱞ ᱠᱚᱭᱡᱚᱝ ᱚᱠᱟ ᱠᱚ ᱵᱤᱥᱚᱭ ᱠᱚᱫᱚ ᱵᱚᱱ ᱫᱚᱦᱚ ᱵᱟᱲᱟ ᱟᱠᱟᱫ ᱥᱮ ᱵᱚᱱ ᱠᱚᱭᱡᱚᱝ ᱨᱮᱭᱟᱜ ᱡᱟᱹᱨᱩᱲ ᱢᱮᱱᱟᱜ, ᱴᱷᱤᱠ ᱚᱱᱟ ᱠᱚ ᱨᱮᱭᱟᱜ ᱠᱟᱪᱷᱟ ᱠᱟᱪᱷᱤ ᱵᱚᱱ ᱦᱮᱡ ᱟᱠᱟᱱᱟ ᱟᱨ ᱱᱤᱭᱟᱹ ᱠᱚ ᱞᱟᱹᱜᱤᱫ ᱵᱚᱱ ᱠᱚᱭ ᱡᱚᱝᱟ᱾ ᱟᱫᱚ ᱱᱚᱣᱟ ᱠᱚᱭ ᱡᱚᱝ ᱟᱹᱭᱩᱨ ᱵᱟᱵᱚᱛ ᱤᱧ ᱱᱮᱦᱚᱨᱟᱭ ᱠᱟᱱᱟ ᱵᱚᱭᱦᱟ ᱢᱟᱨᱛᱤᱱ ᱦᱟᱸᱥᱫᱟ ᱤᱱᱰᱤᱭᱟ ᱠᱷᱚᱱ, ᱡᱮᱢᱚᱱ ᱱᱤᱭᱟᱹ ᱠᱚ ᱵᱤᱥᱚᱭ ᱟᱹᱭᱩᱨ ᱛᱟᱵᱚᱱ᱾ ᱟᱭᱢᱟ ᱥᱟᱨᱦᱟᱣ ᱢᱟᱦᱟᱥᱚᱭ, ᱟᱹᱰᱤ ᱢᱚᱡᱽ ᱢᱤᱫᱴᱮᱱ ᱥᱚᱢᱚᱭ ᱵᱚᱱ ᱧᱟᱢ ᱠᱟᱫᱟ ᱟᱨ ᱚᱱᱟ ᱞᱟᱹᱜᱤᱫ ᱛᱮ ᱤᱥᱚᱨ ᱵᱟᱵᱟ ᱵᱚᱱ ᱥᱟᱨᱦᱟᱣ ᱫᱮ ᱠᱟᱱᱟ᱾ ᱟᱨ ᱡᱟᱹᱨᱩᱲ ᱜᱮᱭᱟ ᱱᱤᱭᱟᱹ ᱠᱚᱭ ᱡᱚᱝ ᱫᱚ, ᱡᱩᱫᱤ ᱩᱱᱤ ᱴᱷᱮᱱ ᱵᱚᱱ ᱫᱚᱦᱚᱭᱮᱫ ᱠᱟᱱ, ᱤᱥᱚᱨ ᱵᱟᱵᱟ ᱫᱚ ᱟᱵᱚᱣᱟᱜ ᱠᱚᱭᱮ ᱟᱸᱡᱚᱢᱮᱫ ᱠᱟᱱ ᱛᱟᱵᱚᱱᱟ᱾ ᱟᱫᱚ ᱫᱮᱞᱟ ᱱᱚᱰᱮ ᱵᱚᱱ ᱠᱚᱭ ᱡᱚᱝᱟ ᱟᱨ ᱢᱤᱫ ᱢᱤᱫ ᱛᱮ ᱠᱚᱭ ᱡᱚᱝ ᱚᱠᱟ ᱠᱚ ᱢᱮᱱᱟᱜᱼᱟ ᱱᱚᱰᱮ, ᱦᱮᱸ, ᱱᱚᱰᱮ ᱥᱠᱨᱤᱱ ᱨᱮ ᱵᱚᱱ ᱧᱮᱞ ᱫᱟᱲᱮᱭᱟᱜ ᱠᱟᱱᱟ᱾ ᱟᱫᱚ ᱛᱷᱚᱲᱟ ᱜᱟᱱ ᱚᱱᱟᱧ ᱞᱟᱹᱭᱮᱫ ᱠᱟᱱ ᱛᱟᱵᱚᱱᱟ ᱟᱨ ᱛᱟᱨᱯᱚᱨᱮ ᱚᱱᱟ ᱵᱚᱱ ᱠᱚᱭ ᱤᱫᱤᱭᱟ᱾ ᱯᱟᱹᱦᱤᱞ ᱨᱮᱱᱟᱜ ᱵᱚᱱ ᱧᱮᱞ ᱞᱮᱠᱷᱟᱱ ᱚᱱᱠᱟ ᱜᱮ ᱚᱞ ᱢᱮᱱᱟᱜᱼᱟ ᱡᱮ ᱠᱟᱹᱞᱤᱥᱤᱭᱟ ᱨᱮᱱ ᱥᱮᱵᱚᱠ ᱠᱚ ᱤᱥᱥᱚᱨ ᱥᱮᱵᱟ ᱨᱮᱭᱟᱜ ᱠᱟᱹᱢᱤ ᱢᱚᱸᱡᱽ ᱛᱮᱠᱚ ᱪᱤᱠᱟ ᱫᱟᱲᱮᱭᱟᱜ, ᱚᱱᱟ ᱞᱟᱹᱜᱤᱫ ᱵᱚᱱ ᱠᱚᱭ ᱡᱚᱝᱟ᱾ ᱤᱱᱟᱹ ᱥᱟᱶᱛᱮ ᱫᱚᱥᱟᱨᱟᱜ ᱵᱚᱱ ᱠᱚᱭᱟ ᱡᱮ ᱠᱟᱹᱞᱤᱥᱤᱭᱟ ᱨᱮᱱ ᱵᱤᱥᱣᱟᱥᱤ ᱠᱚ ᱥᱮᱵᱟ ᱠᱟᱹᱢᱤ ᱞᱟᱹᱜᱤᱫ ᱠᱚ ᱛᱮᱭᱟᱨ ᱥᱟᱯᱲᱟᱜ, ᱱᱤᱭᱟᱹ ᱦᱚᱸ ᱟᱹᱰᱤ ᱡᱟᱹᱨᱩᱲ ᱜᱮᱭᱟ, ᱚᱱᱟ ᱞᱟᱹᱜᱤᱫ ᱵᱚᱱ ᱠᱚᱭ ᱡᱚᱝᱟ᱾ ᱥᱟᱶᱛᱮ ᱵᱚᱱ ᱠᱚᱭ ᱡᱚᱝᱟ ᱛᱮᱥᱟᱨᱟᱜ ᱡᱮ ᱵᱤᱥᱣᱟᱥᱤ ᱠᱚ ᱟᱠᱚᱨᱮᱱ ᱜᱟᱛᱮ ᱯᱮᱲᱟ ᱠᱚ ᱴᱷᱮᱱ ᱵᱷᱟᱹᱜᱤ ᱥᱚᱝᱵᱟᱫ ᱞᱟᱹᱭ ᱡᱟᱹᱦᱤ ᱞᱟᱹᱜᱤᱫ ᱛᱮ ᱢᱚᱱᱮ ᱠᱚ ᱫᱚᱦᱚᱭ, ᱚᱱᱟ ᱞᱟᱹᱜᱤᱫ ᱠᱚᱭ ᱡᱚᱝᱟ᱾ ᱟᱨ ᱤᱱᱟᱹ ᱥᱟᱶᱛᱮ ᱟᱨᱦᱚᱸ ᱵᱚᱱ ᱠᱚᱭ ᱡᱚᱝᱟ ᱯᱩᱱᱟᱜ ᱡᱮ ᱦᱚᱲ ᱦᱚᱯᱚᱱ ᱠᱚ ᱵᱟᱦᱨᱮ ᱠᱟᱹᱢᱤ ᱵᱟᱝ ᱪᱟᱞᱟᱣ ᱠᱟᱛᱮ ᱟᱠᱚ ᱟᱠᱚᱣᱟᱜ ᱡᱩᱢᱤ ᱡᱟᱭᱜᱟ ᱠᱚ ᱠᱷᱟᱴᱟᱜ ᱟᱨ ᱟᱠᱚᱣᱟᱜ ᱢᱮᱦᱱᱚᱛ ᱨᱮᱭᱟᱜ ᱯᱩᱨᱟᱹ ᱢᱚᱡᱽ ᱠᱩᱲᱟᱹᱭ ᱠᱚ ᱧᱟᱢ, ᱚᱱᱟ ᱞᱟᱹᱜᱤᱫ ᱵᱚᱱ ᱠᱚᱭ ᱡᱚᱝᱟ᱾ ᱤᱱᱟᱹ ᱥᱟᱶᱛᱮ ᱟᱨᱦᱚᱸ ᱵᱚᱱ ᱠᱚᱭ ᱡᱚᱝᱟ ᱡᱮ ᱥᱳᱥᱟᱞ ᱢᱤᱰᱤᱭᱟ ᱨᱮᱭᱟᱜ ᱚᱠᱟ ᱵᱟᱹᱲᱤᱡ ᱯᱨᱚᱵᱷᱟᱵᱽ ᱠᱚ ᱧᱮᱞᱚᱜ ᱠᱟᱱ, ᱚᱱᱟ ᱠᱚ ᱡᱟᱛᱮ ᱠᱷᱚᱱ ᱟᱵᱚᱨᱮᱱ ᱥᱚᱢᱟᱡᱽ ᱨᱮᱱ ᱛᱤᱱᱟᱹᱜ ᱢᱮᱱᱟᱜ ᱵᱚᱱᱟ, ᱵᱚᱱ ᱵᱟᱧᱪᱟᱣ ᱫᱟᱲᱮᱭᱟᱜ ᱟᱨ ᱤᱥᱥᱚᱨ ᱵᱟᱵᱟ ᱟᱵᱚᱣᱟᱜ ᱥᱚᱢᱟᱡᱽ ᱮ ᱨᱩᱠᱷᱤᱭᱟᱹᱭ ᱛᱟᱵᱚᱱ, ᱚᱱᱟ ᱞᱟᱹᱜᱤᱫ ᱠᱚᱭ ᱡᱚᱝᱟ᱾ ᱟᱨ ᱚᱱᱠᱟᱜᱮ ᱛᱩᱨᱩᱭᱟᱜ ᱵᱚᱱ ᱠᱚᱭ ᱡᱚᱝᱟ ᱡᱮ ᱤᱥᱥᱚᱨ ᱵᱟᱵᱟ ᱟᱵᱚ ᱦᱚᱲ ᱦᱚᱯᱚᱱ ᱠᱚ ᱫᱤᱞ ᱫᱟᱲᱮᱭᱮ ᱫᱟᱱᱟ ᱵᱚᱱ, ᱪᱮᱫ ᱠᱟᱱᱟ, ᱟᱵᱚᱣᱟᱜ ᱵᱟᱵᱚᱛ ᱛᱮ ᱵᱚᱱ ᱨᱚᱲ ᱫᱟᱲᱮᱭᱟᱜ, ᱟᱵᱚᱣᱟᱜ ᱚᱠᱟ ᱦᱚᱠ ᱢᱮᱱᱟᱜ ᱛᱟᱵᱚᱱ, ᱚᱱᱟ ᱵᱟᱵᱚᱛ ᱛᱮᱵᱚᱱ ᱨᱚᱲ ᱫᱟᱲᱮᱭᱟᱜ᱾ ᱟᱨ ᱤᱱᱟᱹ ᱥᱟᱶᱛᱮ ᱱᱮᱯᱟᱞ ᱨᱮ ᱚᱠᱟ ᱰᱩᱵᱟᱹ ᱫᱟᱜ ᱛᱮ ᱟᱭᱢᱟ ᱞᱮᱠᱟᱱᱟᱜ ᱢᱩᱥᱠᱤᱞ ᱟᱱᱟᱜ ᱠᱚ ᱦᱩᱭ ᱟᱠᱟᱱᱟ᱾ ᱟᱫᱚ ᱤᱥᱥᱚᱨ ᱴᱷᱮᱱ ᱱᱮᱦᱚᱨ ᱠᱚᱭ ᱡᱚᱝ ᱱᱤᱭᱟᱹ ᱜᱮᱵᱚᱱ ᱫᱚᱦᱚᱭᱟ, ᱡᱟᱛᱮ ᱴᱷᱤᱠ ᱥᱚᱢᱚᱭ ᱨᱮ ᱚᱸᱰᱮ ᱜᱚᱲᱚ ᱠᱚᱠᱚ ᱧᱟᱢ ᱫᱟᱲᱮᱭᱟᱜ᱾ ᱛᱚ ᱫᱮᱞᱟ ᱡᱚᱛᱚ ᱦᱚᱲ ᱛᱮᱜᱮ ᱵᱚᱱ ᱠᱚᱭ ᱡᱚᱝᱟ᱾ ᱟᱨᱤᱧ ᱱᱮᱦᱚᱨᱚᱜᱼᱟ ᱢᱩᱪᱟᱹᱫ ᱨᱮ ᱱᱮᱯᱟᱞ ᱠᱷᱚᱱ ᱡᱟᱦᱟᱸᱭ ᱜᱮ ᱢᱮᱱᱟᱜ ᱯᱮ, ᱟᱯᱮ ᱥᱟᱶᱛᱮ ᱡᱟᱦᱟᱸᱭ ᱢᱤᱫ ᱦᱚᱲ ᱜᱮ, ᱩᱱᱤ ᱥᱟᱶᱛᱮ ᱟᱵᱚ ᱫᱚ ᱟᱢᱮᱱ ᱵᱚᱱ ᱨᱚᱲ ᱠᱮᱫ᱾ ᱟᱫᱚ ᱫᱮᱞᱟ ᱡᱚᱛᱚ ᱦᱚᱲ ᱛᱮᱜᱮ ᱵᱚᱱ ᱠᱚᱭᱟ᱾ ᱥᱮᱨᱢᱟ ᱵᱟᱵᱟ, ᱯᱨᱚᱵᱷᱩ, ᱟᱭᱢᱟ ᱥᱟᱨᱦᱟᱣ ᱟᱨᱦᱚᱸ ᱯᱨᱚᱵᱷᱩ, ᱫᱟᱭᱟ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱵᱟᱵᱟ, ᱟᱨ ᱱᱤᱛ ᱫᱚ ᱱᱚᱣᱟ ᱥᱚᱢᱟᱡᱽ ᱞᱟᱹᱜᱤᱫ ᱠᱟᱱᱟ᱾ ᱯᱨᱚᱵᱷᱩ, ᱱᱤᱭᱟᱹ ᱚᱠᱛᱮ ᱨᱮ ᱯᱨᱚᱵᱷᱩ, ᱟᱞᱮ ᱟᱹᱛᱩ ᱨᱮ, ᱟᱞᱮ ᱟᱲᱮ ᱯᱟᱥᱮ ᱨᱮ, ᱟᱞᱮᱭᱟᱜ ᱫᱤᱥᱚᱢ ᱨᱮ, ᱟᱞᱮᱭᱟᱜ ᱟᱹᱛᱩ ᱛᱟᱞᱟ ᱨᱮ, ᱮᱰᱩᱠᱮᱥᱚᱱ ᱥᱤᱥᱴᱮᱢ ᱨᱮ ᱯᱨᱚᱵᱷᱩ ᱵᱟᱛᱞᱟᱣ ᱨᱮᱭᱟᱜ ᱥᱟᱶ ᱥᱟᱶᱛᱮ ᱯᱨᱚᱵᱷᱩ ᱥᱚᱢᱟᱡᱽ ᱨᱮ ᱚᱠᱟ ᱨᱮᱭᱟᱜ ᱟᱹᱜᱩᱭᱟ ᱟᱨ ᱪᱟᱨᱪ ᱠᱟᱹᱢᱤ ᱞᱟᱹᱜᱤᱫ ᱛᱮᱜᱮ ᱡᱮᱢᱚᱱ ᱟᱢᱜᱮ ᱡᱟᱦᱟᱸᱭ ᱫᱚ ᱠᱟᱢᱟᱣ ᱞᱟᱹᱜᱤᱫ ᱛᱮ ᱯᱨᱚᱵᱷᱩ ᱮᱴᱟᱜ ᱫᱤᱥᱚᱢ ᱠᱚ ᱪᱟᱞᱟᱜ ᱠᱟᱱᱟ᱾ ᱵᱷᱟᱜᱮ ᱡᱤᱱᱤᱥ ᱮᱱᱛᱮ ᱚᱱᱟ ᱠᱚᱨᱮ ᱪᱟᱞᱟᱣ ᱠᱟᱛᱮ ᱫᱚ ᱢᱚᱡᱽ ᱜᱮ ᱢᱮᱱᱠᱷᱟᱱ ᱯᱨᱚᱵᱷᱩ ᱯᱨᱚᱵᱷᱩ ᱚᱠᱟ ᱠᱚ ᱡᱤᱱᱤᱥ ᱠᱷᱟᱨᱟᱯ ᱪᱟᱞᱟᱜ ᱠᱟᱱᱟ ᱟᱵᱚᱣᱟᱜ ᱡᱤᱭᱚᱱ ᱨᱮ, ᱚᱱᱟ ᱫᱚ ᱯᱨᱚᱵᱷᱩ ᱵᱟᱞᱮ ᱧᱮᱞ ᱧᱟᱢ ᱯᱨᱚᱵᱷᱩ, ᱚᱱᱟ ᱪᱮᱞᱮᱧᱡᱮᱥ ᱠᱚ ᱢᱮᱱᱟᱜᱼᱟ, ᱢᱮᱱᱠᱷᱟᱱ ᱮᱱ ᱨᱮᱦᱚᱸ ᱯᱨᱚᱵᱷᱩ ᱟᱢᱮᱢ ᱜᱚᱲᱚ ᱫᱟᱲᱮᱭᱟᱠᱚᱣᱟ᱾ ᱟᱢ ᱯᱨᱚᱵᱷᱩ, ᱡᱮᱢᱚᱱ ᱨᱟᱠᱟᱵ ᱫᱟᱲᱮᱭᱟᱜ, ᱯᱨᱚᱵᱷᱩ, ᱡᱤᱭᱚᱱ ᱫᱟᱲᱮᱭᱟᱜ, ᱱᱮᱯᱟᱞ ᱨᱮ ᱚᱠᱟ ᱠᱚ ᱡᱟᱭᱜᱟ ᱨᱮ ᱵᱟᱲ ᱠᱟᱱᱟ, ᱯᱨᱚᱵᱷᱩ, ᱟᱢ ᱚᱱᱟ ᱠᱚ ᱫᱤᱥᱚᱢ, ᱚᱱᱟ ᱠᱚ ᱡᱟᱭᱜᱟ ᱨᱮ ᱜᱚᱲᱚ ᱠᱚᱣᱟ ᱯᱨᱚᱵᱷᱩ᱾ ᱟᱢ ᱨᱮᱱ ᱜᱤᱫᱽᱨᱟᱹ ᱚᱠᱟᱴᱟᱜ ᱠᱟᱹᱢᱤ ᱞᱟᱹᱜᱤᱫ ᱛᱮ ᱯᱨᱚᱵᱷᱩ, ᱟᱢᱟᱜ ᱢᱚᱦᱤᱢᱟ ᱞᱟᱹᱜᱤᱫ ᱡᱤᱭᱚᱱ ᱥᱟᱱᱟᱢᱟᱜ ᱠᱚ ᱯᱨᱚᱵᱷᱩ, ᱥᱟᱱᱟᱢ ᱱᱮᱦᱚᱨ ᱠᱚ ᱫᱚᱦᱚᱭᱮᱫ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ ᱫᱟᱭᱟ ᱠᱟᱛᱮ᱾ ᱤᱥᱚᱨᱟᱜ ᱥᱮᱵᱟ ᱫᱮᱵᱟ᱾ ᱦᱮᱸ ᱵᱟᱵᱟ᱾ ᱦᱟᱞᱮᱞᱩᱭᱟ, ᱦᱟᱞᱮᱞᱩᱭᱟ᱾ ᱥᱮᱨᱢᱟ ᱥᱟᱨᱦᱟᱣᱟᱢ ᱠᱟᱱᱟ᱾ ᱮ ᱵᱟᱵᱟ, ᱱᱤᱭᱟᱹ ᱡᱩᱢ ᱦᱚᱛᱮ ᱛᱮ ᱟᱨ ᱢᱤᱞᱟᱹᱣ ᱦᱚᱴᱚ ᱠᱟᱜ ᱞᱮᱭᱟ ᱤᱥᱚᱨ ᱵᱟᱵᱟ, ᱟᱨ ᱚᱯᱥᱚᱨ ᱢᱚᱡᱽ ᱥᱚᱢᱚᱭᱮᱢ ᱮᱢ ᱠᱟᱜ ᱞᱮᱭᱟ, ᱚᱱᱟ ᱧᱩᱛᱩᱢ ᱛᱮ ᱵᱟᱹᱲᱛᱤ ᱮ ᱵᱟᱵᱟ, ᱱᱤᱡᱚᱨ ᱜᱮᱭᱟᱞᱮ ᱤᱥᱚᱨ ᱵᱟᱵᱟ, ᱟᱞᱮ ᱢᱤᱢᱤᱫ ᱠᱚ ᱟᱢᱮᱢ ᱮᱢᱟᱣ ᱞᱮᱭᱟ᱾ ᱤᱥᱚᱨ ᱵᱟᱵᱟ, ᱟᱨᱦᱚᱸ ᱚᱱᱠᱟ ᱞᱮᱠᱟᱛᱮ ᱟᱢᱮᱢ ᱟᱹᱭᱩᱨ ᱞᱮᱛᱮ ᱟᱨᱦᱚᱸ ᱵᱟᱹᱲᱛᱤ ᱟᱞᱮ ᱱᱚᱝᱠᱟ ᱜᱮ ᱤᱥᱚᱨ ᱵᱟᱵᱟ ᱡᱩᱢ ᱦᱚᱛᱮᱛᱮ ᱟᱞᱮ ᱟᱢᱟᱜ ᱢᱤᱢᱤᱫᱟᱜ ᱥᱮᱵᱟ ᱠᱟᱭ ᱠᱚ ᱤᱥᱚᱨ ᱵᱟᱵᱟ ᱟᱞᱮ ᱞᱮ ᱢᱟᱨᱟᱝ ᱫᱟᱲᱮᱭᱟᱜᱼᱟ᱾ ᱮ ᱯᱨᱚᱵᱷᱩ ᱡᱤᱥᱩ ᱢᱟᱥᱤ, ᱤᱧᱟᱹᱜ ᱫᱚ ᱱᱤᱭᱟᱹ ᱠᱚᱭ ᱡᱚᱝ ᱵᱤᱥᱚᱭ ᱠᱚ ᱦᱮᱱᱟᱜᱼᱟ ᱵᱟᱵᱟ, ᱚᱱᱟ ᱟᱢᱟᱜ ᱛᱤ ᱨᱮᱞᱮ ᱡᱤᱢᱟᱹᱭᱮᱫᱟ᱾ ᱮ ᱵᱟᱵᱟ, ᱟᱢ ᱫᱚ ᱡᱚᱛᱚᱣᱟᱜ ᱮᱢ ᱵᱟᱰᱟᱭ ᱠᱟᱱᱟ, ᱟᱞᱮ ᱢᱤᱢᱤᱫ ᱠᱚ ᱞᱟᱹᱜᱤᱫ ᱤᱥᱚᱨ ᱵᱟᱵᱟ, ᱟᱢ ᱫᱚᱢ ᱢᱤᱢᱤᱫᱟᱜ ᱮᱢ ᱦᱩᱫᱤᱥ ᱫᱟ, ᱜᱟᱱᱰᱚᱱ ᱫᱟᱢ ᱤᱥᱚᱨ ᱵᱟᱵᱟ, ᱟᱞᱮ ᱢᱟᱱᱣᱟ ᱠᱚᱫᱚ ᱤᱥᱚᱨ ᱵᱟᱵᱟ ᱪᱮᱫ ᱞᱮᱠᱟ ᱢᱤᱢᱤᱫᱟᱜ ᱢᱩᱥᱠᱤᱞᱟᱜ ᱨᱮ ᱦᱮᱱᱟᱜ ᱞᱮᱭᱟ ᱤᱥᱚᱨ ᱵᱟᱵᱟ, ᱚᱱᱟ ᱠᱚ ᱠᱷᱚᱱ ᱟᱢᱮᱢ ᱚᱣᱟᱨ ᱞᱮᱭᱟ ᱵᱟᱵᱟ, ᱟᱨ ᱟᱢᱮᱢ ᱢᱤᱢᱤᱫᱟᱜ ᱛᱮᱢ ᱜᱚᱲᱚ ᱞᱮᱭᱟ ᱤᱥᱚᱨ ᱵᱟᱵᱟ, ᱟᱨ ᱢᱤᱢᱤᱫᱟᱜ ᱟᱢᱟᱜ ᱠᱚᱞᱤᱥᱤᱭᱟᱹ ᱠᱚᱨᱮ ᱚᱠᱟ ᱠᱚ ᱡᱟᱹᱨᱩᱲᱟᱜ ᱠᱚ ᱦᱮᱱᱟᱜ ᱤᱥᱚᱨ ᱵᱟᱵᱟ, ᱟᱢᱨᱮᱱ ᱜᱤᱫᱽᱨᱟᱹ ᱵᱷᱟᱜᱮ ᱠᱟᱹᱢᱤ ᱠᱚᱠᱚ ᱪᱮᱫ ᱫᱟᱲᱮᱭᱟᱜ, ᱟᱨ ᱚᱱᱠᱟᱛᱮ ᱤᱥᱚᱨ ᱵᱟᱵᱟ ᱟᱢᱟᱜ ᱠᱟᱹᱞᱤᱥᱤᱭᱟᱹ ᱠᱚᱫᱚ ᱢᱚᱡᱽ ᱛᱟᱹᱨᱤᱠᱟᱛᱮ ᱦᱟᱨᱟ ᱵᱩᱨᱩ᱾ ᱮ ᱵᱟᱵᱟ, ᱟᱨ ᱚᱱᱠᱟ ᱞᱮᱠᱟᱛᱮ ᱟᱢᱨᱮᱱ ᱢᱤᱢᱤᱫ ᱠᱚ ᱵᱤᱥᱣᱟᱹᱥᱤ ᱠᱚ ᱤᱥᱚᱨ ᱵᱟᱵᱟ ᱢᱚᱡᱽ ᱵᱷᱟᱜᱮᱭᱟᱜ ᱪᱮᱪᱮᱫ ᱞᱟᱹᱜᱤᱫ ᱤᱥᱚᱨ ᱵᱟᱵᱟ ᱢᱚᱱᱮ ᱠᱚ ᱞᱟᱜᱟᱣ, ᱟᱨ ᱚᱱᱠᱟᱛᱮ ᱤᱥᱚᱨ ᱵᱟᱵᱟ ᱟᱢᱟᱜ ᱢᱤᱢᱤᱫᱟᱜ ᱠᱟᱹᱢᱤ ᱠᱚᱫᱚ ᱤᱥᱚᱨ ᱵᱟᱵᱟ ᱱᱤᱭᱟᱹ ᱫᱤᱥᱚᱢ ᱨᱮ ᱤᱥᱚᱨ ᱵᱟᱵᱟ ᱢᱟᱨᱟᱝ ᱢᱟᱨᱟᱝ ᱠᱟᱹᱢᱤ ᱞᱟᱹᱜᱤᱫ ᱤᱥᱚᱨ ᱵᱟᱵᱟ ᱯᱟᱥᱱᱟᱣ ᱠᱚᱜ ᱢᱟ᱾ ᱮ ᱵᱟᱵᱟ, ᱟᱞᱮ ᱢᱤᱢᱤᱫ ᱠᱚ ᱟᱞᱮ ᱟᱢᱟᱜ ᱛᱤᱨᱮᱞᱮ ᱡᱤᱢᱟᱹᱜ ᱠᱟᱱᱟ ᱤᱥᱚᱨ ᱵᱟᱵᱟ, ᱟᱨ ᱚᱱᱠᱟ ᱞᱮᱠᱟᱛᱮ ᱟᱢᱟᱜ ᱜᱮ ᱵᱟᱹᱲᱛᱤ ᱢᱚᱦᱤᱢᱟ ᱦᱩᱭ ᱠᱚᱜ ᱛᱟᱢ᱾ ᱮ ᱵᱟᱵᱟ, ᱟᱞᱮ ᱢᱤᱢᱤᱫ ᱠᱚ ᱦᱚᱲ ᱦᱚᱯᱚᱱ ᱟᱞᱮ ᱵᱷᱚᱨᱟᱭᱟ ᱤᱥᱚᱨ ᱵᱟᱵᱟ, ᱟᱹᱰᱤ ᱞᱮ ᱱᱤᱡᱚᱨ ᱜᱮᱭᱟ ᱤᱥᱚᱨ ᱵᱟᱵᱟ, ᱫᱤᱞ ᱟᱨ ᱫᱟᱲᱮ ᱮᱢᱟᱣ ᱞᱮᱭᱟ ᱤᱥᱚᱨ ᱵᱟᱵᱟ, ᱢᱤᱢᱤᱫ ᱟᱢᱟᱜ ᱥᱮᱵᱟ ᱥᱚᱝᱜᱚᱛᱤ ᱨᱮ ᱤᱥᱚᱨ ᱵᱟᱵᱟ ᱠᱟᱹᱢᱤ ᱞᱟᱹᱜᱤᱫ, ᱟᱨ ᱢᱤᱢᱤᱫ ᱨᱚᱲ ᱞᱟᱹᱜᱤᱫ ᱫᱟᱲᱮ ᱠᱚ ᱮᱢᱟᱣ ᱞᱮᱭᱟ ᱤᱥᱚᱨ ᱵᱟᱵᱟ᱾ ᱵᱩᱫ ᱟᱹᱠᱤᱞ ᱛᱮ ᱦᱩᱫᱤᱥ ᱠᱚᱛᱮ ᱟᱹᱰᱤ ᱞᱮ ᱠᱷᱟᱴᱚ ᱜᱮᱭᱟ ᱤᱥᱚᱨ ᱵᱟᱵᱟ, ᱵᱩᱫ ᱟᱹᱠᱤᱞ ᱠᱚ ᱟᱢᱮᱢ ᱫᱟᱱ ᱟᱞᱮᱭᱟ᱾ ᱮ ᱵᱟᱵᱟ, ᱟᱢᱟᱜ ᱛᱤᱨᱮᱞᱮ ᱡᱤᱢᱟᱹᱜ ᱠᱟᱱᱟ ᱤᱥᱚᱨ ᱵᱟᱵᱟ, ᱟᱞᱮ ᱢᱤᱢᱤᱫ ᱠᱚ ᱦᱚᱲ ᱦᱚᱯᱚᱱᱮᱢ ᱵᱷᱚᱨ ᱟᱞᱮᱭᱟ ᱤᱥᱚᱨ ᱵᱟᱵᱟ, ᱟᱨ ᱚᱱᱠᱟᱛᱮ ᱤᱥᱚᱨ ᱵᱟᱵᱟ ᱟᱞᱮ ᱵᱷᱟᱜᱮ ᱱᱚᱢᱩᱱᱟ ᱜᱤᱫᱽᱨᱟᱹ ᱞᱮ ᱦᱩᱭ ᱫᱟᱲᱮᱭᱟᱜᱼᱟ᱾ ᱮ ᱵᱟᱵᱟ, ᱟᱨ ᱚᱱᱠᱟ ᱞᱮᱠᱟᱛᱮ ᱟᱹᱰᱤ ᱞᱮᱠᱟᱱᱟᱜ ᱢᱩᱥᱠᱤᱞᱟᱜ ᱠᱚ ᱟᱞᱮᱭᱟᱜ ᱡᱤᱭᱚᱱ ᱨᱮ ᱦᱮᱡ ᱯᱟᱲᱟᱣ ᱤᱥᱚᱨ ᱵᱟᱵᱟ, ᱚᱱᱟ ᱠᱚᱨᱮ ᱟᱢ ᱛᱤᱸᱜᱩ ᱠᱮᱴᱮᱡ ᱞᱟᱹᱜᱤᱫ ᱫᱟᱲᱮ ᱮᱢᱟᱣ ᱞᱮᱭᱟ ᱤᱥᱚᱨ ᱵᱟᱵᱟ᱾ ᱢᱤᱢᱤᱫ ᱠᱚ ᱟᱢᱨᱮᱱ ᱥᱮᱵᱟ ᱛᱤᱱᱟᱹᱜ ᱦᱮᱱᱟᱜ ᱠᱚ ᱟᱢᱨᱮᱱ ᱜᱤᱫᱽᱨᱟᱹ ᱠᱚ ᱤᱥᱚᱨ ᱵᱟᱵᱟ, ᱥᱮᱵᱟ ᱠᱟᱭ ᱠᱚᱨᱮ ᱩᱱᱠᱩ ᱢᱤᱢᱤᱫ ᱠᱚ ᱜᱚᱲᱚ ᱟᱠᱚᱣᱟ ᱤᱥᱚᱨ ᱵᱟᱵᱟ, ᱡᱮᱢᱚᱱ ᱥᱟᱹᱨᱤ ᱯᱟᱹᱛᱭᱟᱹᱣ ᱥᱟᱞᱟᱜ ᱢᱤᱫ ᱢᱚᱱᱟᱱ ᱛᱮ ᱤᱥᱚᱨ ᱵᱟᱵᱟ ᱟᱢᱟᱜ ᱠᱟᱹᱢᱤ ᱨᱮᱠᱚ ᱞᱟᱦᱟ ᱪᱟᱞᱟᱜ᱾ ᱮ ᱵᱟᱵᱟ, ᱟᱨ ᱚᱱᱠᱟ ᱞᱮᱠᱟᱛᱮ ᱟᱢᱟᱜ ᱜᱮ ᱵᱟᱹᱲᱛᱤ ᱥᱟᱨᱦᱟᱣ ᱦᱩᱭ ᱠᱚᱜ ᱢᱟ᱾ ᱮ ᱵᱟᱵᱟ, ᱚᱱᱠᱟ ᱜᱮ ᱟᱨᱦᱚᱸᱧ ᱠᱚᱭ ᱫᱟ ᱤᱥᱚᱨ ᱵᱟᱵᱟ, ᱟᱞᱮ ᱱᱮᱯᱟᱞ ᱫᱤᱥᱚᱢ ᱨᱮ ᱵᱟᱵᱟ, ᱟᱹᱰᱤ ᱞᱮᱠᱟᱱᱟᱜ ᱛᱮ ᱱᱤᱭᱟᱹ ᱪᱟᱞᱟᱣᱮᱱ ᱫᱤᱱ ᱠᱚᱨᱮ ᱠᱷᱚᱱ ᱤᱥᱚᱨ ᱵᱟᱵᱟ ᱢᱤᱢᱤᱫ ᱱᱤᱭᱟᱹ ᱫᱟᱜ ᱠᱟᱨᱚᱱ ᱛᱮ ᱤᱥᱚᱨ ᱵᱟᱵᱟ ᱱᱤᱭᱟᱹ ᱢᱤᱢᱤᱫ ᱟᱹᱰᱤ ᱞᱮᱠᱟᱱᱟᱜ ᱦᱟᱞᱚᱛ, ᱟᱹᱰᱤ ᱢᱩᱥᱠᱤᱞ ᱨᱮ ᱦᱮᱱᱟᱜ ᱤᱥᱚᱨ ᱵᱟᱵᱟ, ᱥᱚᱢᱚᱥᱭᱟ ᱠᱚ ᱦᱮᱡ ᱯᱟᱲᱟᱣ ᱠᱟᱱᱟ ᱤᱥᱚᱨ ᱵᱟᱵᱟ᱾ ᱚᱱᱟ ᱢᱤᱢᱤᱫ ᱟᱨ ᱰᱩᱵᱟᱹ ᱫᱟᱜ ᱠᱷᱚᱡ ᱤᱥᱚᱨ ᱵᱟᱵᱟ ᱟᱢᱨᱮᱱ ᱜᱤᱫᱽᱨᱟᱹ ᱠᱚ ᱤᱥᱚᱨ ᱵᱟᱵᱟᱢ ᱚᱣᱟᱨ ᱠᱚᱣᱟ ᱵᱟᱵᱟ, ᱟᱨ ᱚᱱᱠᱟ ᱞᱮᱠᱟᱛᱮ ᱤᱥᱚᱨ ᱵᱟᱵᱟ ᱚᱱᱟ ᱢᱤᱢᱤᱫ ᱟᱜ ᱪᱷᱮᱛᱨᱚ ᱨᱮ ᱤᱥᱚᱨ ᱵᱟᱵᱟ ᱡᱮᱢᱚᱱ ᱢᱤᱢᱤᱫ ᱟᱜ ᱨᱟᱦᱟᱛ ᱞᱟᱹᱜᱤᱫ ᱤᱥᱚᱨ ᱵᱟᱵᱟ ᱜᱚᱲᱚ ᱥᱩᱵᱤᱫᱷᱟ ᱠᱚ ᱧᱟᱢ ᱫᱟᱲᱮᱭᱟᱜ ᱛᱮ ᱤᱥᱚᱨ ᱵᱟᱵᱟ ᱟᱢᱟᱜ ᱜᱮ ᱵᱟᱹᱲᱛᱤ ᱢᱚᱦᱤᱢᱟ ᱦᱩᱭ ᱠᱚᱜ ᱛᱟᱢ᱾ ᱮ ᱵᱟᱵᱟ, ᱛᱤᱱᱟᱹᱜ ᱟᱢᱨᱮᱱ ᱢᱤᱢᱤᱫ ᱠᱚ ᱛᱤᱱᱟᱹᱜ ᱠᱚ ᱦᱮᱱᱟᱜ ᱠᱚ ᱤᱥᱚᱨ ᱵᱟᱵᱟ, ᱚᱸᱰᱮ ᱠᱚ ᱠᱷᱟᱴᱟᱣ ᱠᱟᱱ, ᱩᱱᱠᱩ ᱨᱟᱦᱟᱛ ᱮᱢᱟ ᱠᱚ ᱞᱟᱹᱜᱤᱫ ᱤᱥᱚᱨ ᱵᱟᱵᱟ, ᱩᱱᱠᱩ ᱠᱚ ᱡᱮᱢᱚᱱ ᱥᱚᱢᱚᱭ ᱚᱠᱛᱮ ᱨᱮ ᱤᱥᱚᱨ ᱵᱟᱵᱟ ᱢᱚᱡᱽ ᱵᱮᱵᱚᱥᱛᱷᱟᱯᱚᱱ ᱠᱚ ᱮᱢᱟ ᱫᱟᱲᱮ ᱠᱚᱛᱮ, ᱜᱚᱲᱚ ᱫᱟᱲᱮ ᱠᱚᱛᱮ, ᱚᱱᱠᱟᱛᱮ ᱟᱢᱟᱜ ᱜᱮ ᱵᱟᱹᱲᱛᱤ ᱢᱚᱦᱤᱢᱟ ᱦᱩᱭᱩᱜᱼᱟ᱾ ᱮ ᱵᱟᱵᱟ, ᱟᱨᱦᱚᱸ ᱚᱱᱠᱟ ᱜᱮ ᱛᱤᱱᱟᱹᱜ ᱴᱷᱟᱶ ᱴᱷᱟᱶ ᱨᱮ ᱟᱨᱦᱚᱸ ᱚᱱᱠᱟ ᱰᱩᱵᱟᱹᱣ ᱠᱟᱱᱟ, ᱤᱥᱚᱨ ᱵᱟᱵᱟ ᱟᱢᱮᱢ ᱜᱚᱲᱚ ᱟᱠᱚᱣᱟ᱾ ᱟᱹᱰᱤ ᱞᱮᱠᱟᱱᱟᱜ ᱢᱤᱢᱤᱱᱟᱜ ᱢᱩᱥᱠᱤᱞ ᱠᱚ ᱦᱮᱡ ᱯᱟᱲᱟᱜᱼᱟ, ᱟᱨ ᱟᱹᱰᱤ ᱞᱮᱠᱟᱱᱟᱜ ᱛᱮ ᱪᱷᱟᱹᱛᱤ ᱯᱩᱨᱛᱤ ᱠᱚ ᱦᱩᱭ ᱠᱟᱱᱟ, ᱤᱥᱚᱨ ᱵᱟᱵᱟ ᱚᱱᱟ ᱨᱮ ᱡᱚᱛᱚ ᱟᱢᱮᱢ ᱵᱮᱵᱚᱥᱛᱷᱟᱭᱟ᱾ ᱤᱥᱚᱨ ᱵᱟᱵᱟ ᱟᱢᱟᱜ ᱛᱤᱨᱮ ᱡᱤᱢᱟᱹᱜ ᱠᱟᱱᱟ᱾ ᱤᱧ ᱦᱚᱸ ᱠᱚᱭ ᱡᱚᱝ ᱨᱮ ᱟᱹᱰᱤ ᱱᱤᱡᱚᱨ ᱜᱤᱧ ᱤᱥᱚᱨ ᱵᱟᱵᱟ, ᱟᱨ ᱚᱱᱠᱟ ᱞᱮᱠᱟᱛᱮ ᱤᱧ ᱦᱚᱸ ᱢᱤᱢᱤᱱᱟᱜ ᱠᱚᱭ ᱡᱚᱝ ᱠᱚᱨᱮ ᱟᱢᱮᱢ ᱛᱮᱭᱟᱨ ᱥᱟᱯᱲᱟᱣ ᱤᱧᱟ ᱤᱥᱚᱨ ᱵᱟᱵᱟ, ᱡᱮᱢᱚᱱ ᱟᱨᱦᱚᱸ ᱱᱚᱣᱟ ᱦᱤᱡᱩᱜ ᱠᱟᱱ ᱫᱤᱱ ᱨᱮ ᱟᱨᱦᱚᱸ ᱱᱚᱣᱟ ᱠᱷᱚᱡ ᱵᱟᱹᱲᱛᱤ ᱠᱚᱭ ᱫᱟᱲᱮᱭᱟᱜ ᱛᱮ, ᱟᱨ ᱚᱱᱠᱟ ᱞᱮᱠᱟᱛᱮ ᱟᱢᱟᱜ ᱜᱮ ᱵᱟᱹᱲᱛᱤ ᱢᱚᱦᱤᱢᱟ ᱦᱩᱭᱩᱜ ᱛᱟᱢᱟ᱾ ᱮ ᱵᱟᱵᱟ, ᱠᱚᱭ ᱡᱚᱝ ᱨᱮ ᱦᱟᱞᱦᱟ ᱟᱨ ᱡᱤᱨᱟᱹ ᱡᱚᱛᱚᱢ ᱵᱟᱰᱟᱭᱟ, ᱚᱠᱟ ᱠᱚᱫᱚ ᱵᱟᱹᱧ ᱠᱚᱭ ᱛᱤᱭᱳᱜ ᱞᱮᱫᱟ, ᱵᱟᱹᱧ ᱧᱩᱢ ᱛᱤᱭᱳᱜ ᱞᱮᱫᱟ, ᱚᱱᱟ ᱠᱚ ᱟᱢᱟᱜ ᱛᱤᱨᱤᱧ ᱡᱤᱢᱟᱹᱭᱮᱫᱟ᱾ ᱱᱤᱭᱟᱹ ᱠᱷᱟᱴᱚ ᱦᱚᱯᱚᱱ ᱠᱚᱭ ᱡᱚᱝ ᱮᱢ ᱟᱸᱡᱚᱢ ᱠᱟᱛᱤᱧᱟ, ᱥᱮᱨᱢᱟ ᱥᱮᱴᱮᱨ ᱠᱟᱹᱫᱤᱧᱟ ᱵᱟᱵᱟ, ᱛᱚᱭ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱭᱢᱟ ᱥᱟᱨᱦᱟᱣ᱾ ᱢᱚᱡᱽ ᱜᱮ ᱠᱚᱭ ᱠᱮᱫ ᱛᱟᱵᱚᱱᱟ, ᱤᱥᱚᱨᱮ ᱵᱷᱚᱨᱟᱢ ᱢᱟ᱾ ᱴᱷᱤᱠ ᱜᱮᱭᱟ, ᱫᱮᱞᱟ ᱚᱱᱠᱟ ᱜᱮ ᱟᱨᱦᱚᱸ ᱵᱚᱱ ᱠᱚᱭ ᱡᱚᱝᱟ ᱱᱤᱭᱟᱹ ᱚᱠᱛᱮ ᱨᱮ᱾ ᱱᱚᱰᱮ ᱵᱚᱱ ᱧᱮᱞ ᱞᱮᱠᱷᱟᱡ ᱡᱮ ᱟᱵᱚ ᱢᱟᱹᱥᱤ ᱨᱮ ᱯᱟᱹᱛᱭᱟᱹᱣ ᱟᱠᱟᱱ ᱛᱤᱱᱟᱹᱜ ᱵᱤᱥᱣᱟᱹᱥᱤ ᱢᱮᱱᱟᱜ ᱵᱚᱱ ᱥᱮ ᱢᱮᱱᱟᱜ ᱠᱚ ᱛᱟᱵᱚᱱ, ᱟᱵᱚ ᱮᱠᱮᱱ ᱧᱩᱛᱩᱢ ᱤᱥᱟᱹᱭ ᱫᱚ ᱡᱟᱛᱮ ᱵᱟᱵᱚᱱ ᱛᱟᱦᱮᱱ, ᱵᱤᱪᱠᱚᱢ ᱟᱵᱚᱣᱟᱜ ᱵᱮᱵᱚᱦᱟᱨ ᱠᱚᱛᱮ ᱥᱟᱹᱨᱤ ᱤᱥᱚᱨ ᱵᱚᱱ ᱥᱮᱵᱟᱣᱟᱭ ᱠᱟᱱ, ᱚᱱᱟ ᱡᱟᱛᱮ ᱟᱵᱚᱣᱟᱜ ᱵᱮᱵᱚᱦᱟᱨ ᱠᱚᱛᱮ ᱦᱚᱸ ᱧᱮᱞᱚᱜ, ᱚᱱᱠᱟ ᱡᱟᱛᱮ ᱦᱩᱭ ᱫᱟᱲᱮᱭᱟᱜ, ᱚᱱᱟ ᱞᱟᱹᱜᱤᱫ ᱤᱥᱚᱨ ᱵᱟᱵᱟ ᱴᱷᱮᱱ ᱵᱚᱱ ᱠᱚᱭ ᱡᱚᱝᱟ᱾ ᱫᱚᱥᱟᱨᱟᱜ ᱚᱱᱠᱟ ᱜᱮᱵᱚᱱ ᱠᱚᱭ ᱡᱚᱝᱟ ᱡᱮ ᱥᱚᱢᱟᱡᱽ ᱨᱮ ᱦᱚᱲ ᱠᱚᱣᱟᱜ ᱢᱚᱱᱮ ᱨᱮ ᱡᱮᱢᱚᱱ ᱥᱟᱹᱨᱤ ᱤᱥᱚᱨ ᱵᱟᱵᱚᱛ ᱩᱱᱠᱩ ᱵᱟᱰᱟᱭ ᱥᱟᱱᱟ ᱛᱟᱦᱮᱱ ᱛᱟᱠᱚ, ᱚᱱᱟ ᱞᱟᱹᱜᱤᱫ ᱵᱚᱱ ᱠᱚᱭ ᱡᱚᱝᱟ᱾ ᱛᱮᱥᱟᱨᱟᱜ ᱵᱚᱱ ᱠᱚᱭ ᱡᱚᱝᱟ ᱚᱱᱠᱟ ᱜᱮ ᱡᱮ ᱡᱚᱛᱚ ᱵᱤᱥᱣᱟᱹᱥᱤ ᱠᱚᱣᱟᱜ ᱜᱷᱟᱨᱚᱸᱡᱽ ᱨᱮ ᱠᱚᱭ ᱡᱚᱝ ᱨᱮᱭᱟᱜ ᱥᱚᱢᱚᱭ ᱟᱨ ᱡᱟᱭᱜᱟ ᱛᱟᱦᱮᱱ ᱛᱟᱠᱚ, ᱚᱱᱟ ᱞᱟᱹᱜᱤᱫ ᱵᱚᱱ ᱠᱚᱭ ᱡᱚᱝᱟ᱾ ᱚᱱᱟ ᱵᱚᱱ ᱠᱚᱭ ᱡᱚᱝᱟ ᱚᱱᱠᱟ ᱡᱮ ᱦᱚᱲ ᱦᱚᱯᱚᱱ ᱠᱚ ᱡᱮᱢᱚᱱ ᱵᱩᱫ ᱟᱹᱠᱤᱞ ᱥᱮᱫ ᱛᱮᱠᱚ ᱞᱟᱦᱟ ᱫᱟᱲᱮᱭᱟᱜ᱾ ᱚᱱᱠᱟ ᱜᱮ ᱢᱚᱬᱮᱭᱟᱜ ᱦᱚᱸᱵᱚᱱ ᱠᱚᱭ ᱡᱚᱝᱟ ᱡᱮ ᱥᱚᱢᱟᱡᱽ ᱛᱟᱞᱟᱨᱮ ᱵᱤᱥᱣᱟᱹᱥᱤ ᱠᱚ ᱡᱮᱢᱚᱱ ᱱᱤᱯᱷᱩᱴ ᱡᱤᱭᱚᱱ ᱨᱮᱭᱟᱜ ᱱᱚᱢᱩᱱᱟ ᱠᱚ ᱵᱚᱱ ᱫᱚᱦᱚ ᱫᱟᱲᱮᱭᱟᱜ ᱥᱮ ᱛᱟᱦᱮᱱ ᱛᱟᱵᱚᱱ᱾ ᱟᱨ ᱤᱱᱠᱟ ᱜᱮᱵᱚᱱ ᱠᱚᱭ ᱡᱚᱝᱟ ᱛᱩᱨᱩᱭᱟᱜ ᱡᱮ ᱟᱵᱚ ᱥᱚᱢᱟᱡᱽ ᱨᱮ ᱤᱥᱟᱹᱭ ᱟᱨ ᱦᱤᱱᱫᱤᱱ ᱵᱚᱭᱦᱟ ᱠᱚ ᱛᱟᱞᱟᱨᱮ ᱫᱷᱚᱨᱚᱢ ᱱᱤᱭᱮᱛᱮ ᱡᱟᱛᱮ ᱡᱟᱦᱟᱱ ᱵᱷᱤᱱᱟᱹ ᱵᱷᱤᱱᱤ ᱵᱟᱝ ᱦᱩᱭᱩᱜ, ᱚᱱᱟ ᱞᱟᱹᱜᱤᱫ ᱦᱚᱸᱵᱚᱱ ᱠᱚᱭ ᱡᱚᱝᱟ᱾ ᱟᱨ ᱮᱭᱟᱭᱟᱜ ᱵᱚᱱ ᱠᱚᱭ ᱡᱚᱝᱟ ᱡᱮ ᱵᱷᱟᱨᱚᱛ ᱫᱤᱥᱚᱢ ᱨᱮ ᱟᱭᱢᱟ ᱡᱟᱭᱜᱟ ᱨᱮ ᱯᱨᱟᱭᱢᱟᱨᱤ ᱥᱠᱩᱞ ᱠᱚᱨᱮ ᱜᱤᱫᱽᱨᱟᱹ ᱠᱚ ᱚᱠᱟ ᱯᱟᱲᱦᱟᱜ ᱠᱟᱱ, ᱠᱞᱟᱥ ᱥᱮᱫ ᱛᱮᱠᱚ ᱞᱟᱦᱟᱜ ᱠᱟᱱᱟ, ᱢᱮᱱᱠᱷᱟᱱ ᱩᱱᱠᱩᱣᱟᱜ ᱚᱞᱚᱜ ᱯᱟᱲᱦᱟᱜ ᱫᱚ ᱢᱚᱸᱡᱽ ᱛᱮ ᱵᱟᱝ ᱦᱩᱭ ᱫᱟᱲᱮᱭᱟᱜ ᱥᱮ ᱢᱚᱸᱡᱽ ᱛᱮ ᱵᱟᱠᱚ ᱪᱮᱫ ᱫᱟᱲᱮᱭᱟᱜ ᱠᱟᱱᱟ᱾ ᱟᱫᱚ ᱤᱥᱥᱚᱨ ᱵᱟᱵᱟ ᱡᱮᱢᱚᱱ ᱟᱵᱚᱨᱮᱱ ᱜᱤᱫᱽᱨᱟᱹ ᱠᱚ ᱱᱤᱭᱟᱹ ᱚᱞᱚᱜ ᱯᱟᱲᱦᱟᱜ ᱮ ᱪᱮᱫ ᱟᱠᱚ ᱥᱮ ᱢᱚᱸᱡᱽ ᱛᱮᱠᱚ ᱞᱟᱦᱟ ᱫᱟᱲᱮᱭᱟᱜ, ᱚᱱᱟ ᱞᱟᱹᱜᱤᱫ ᱵᱚᱱ ᱠᱚᱭ ᱡᱚᱝᱟ᱾ ᱟᱫᱚ ᱫᱮᱞᱟ ᱡᱚᱛᱚ ᱦᱚᱲ ᱛᱮᱜᱮ ᱵᱚᱱ ᱠᱚᱭ ᱡᱚᱝᱟ᱾ ᱟᱨᱤᱧ ᱱᱮᱦᱚᱨᱚᱜᱼᱟ ᱢᱩᱪᱟᱹᱫ ᱨᱮ ᱟᱵᱚ ᱛᱟᱞᱟᱨᱮ ᱵᱷᱟᱨᱚᱛ ᱠᱷᱚᱱ ᱢᱮᱱᱟᱭ ᱛᱟᱵᱚᱱᱟ ᱢᱟᱱᱚᱛᱟᱱ ᱤᱥᱥᱚᱨ ᱨᱮᱱ ᱠᱟᱹᱢᱲᱤ ᱢᱮᱨᱤ ᱢᱟᱨᱰᱤ, ᱩᱱᱤ ᱥᱟᱶᱛᱮ ᱟᱵᱚ ᱫᱚ ᱟᱢᱮᱱ ᱵᱚᱱ ᱨᱚᱲᱟ᱾ ᱟᱫᱚ ᱫᱮᱞᱟ ᱡᱚᱛᱚ ᱦᱚᱲ ᱱᱤᱭᱟᱹ ᱵᱚᱱ ᱧᱮᱞᱮᱫ ᱠᱟᱱ, ᱱᱤᱭᱟᱹ ᱵᱚᱱ ᱠᱚᱭ ᱡᱚᱝ᱾ ᱯᱨᱚᱵᱷᱩ, ᱟᱭᱢᱟ ᱥᱟᱨᱦᱟᱣ ᱮᱢᱟᱢ ᱠᱟᱱᱟ ᱯᱨᱚᱵᱷᱩ᱾ ᱜᱤᱫᱽᱨᱟᱹ ᱠᱚ ᱥᱟᱶ ᱠᱚ ᱡᱚᱲᱟᱣ ᱧᱮᱞᱚᱜ ᱠᱟᱱᱟ᱾ ᱥᱚᱢᱟᱡᱽ ᱛᱟᱞᱟᱨᱮ ᱵᱤᱥᱣᱟᱥ ᱡᱤᱭᱚᱱ ᱨᱮᱭᱟᱜ ᱞᱮᱠᱟᱛᱮ ᱯᱨᱚᱵᱷᱩ ᱞᱮ ᱪᱟᱞᱟᱣ ᱫᱟᱲᱮᱭᱟᱜ ᱥᱚᱢᱟᱡᱽ ᱨᱮ ᱥᱚᱢᱟᱡᱽ ᱛᱟᱞᱟᱨᱮ ᱡᱤᱭᱚᱱ ᱠᱟᱨᱚᱱ ᱛᱮ ᱵᱷᱤᱱᱟᱹ ᱵᱷᱤᱱᱟᱹ ᱟᱞᱚ ᱢᱚᱱᱮ ᱨᱮ ᱡᱮᱢᱚᱱ ᱥᱟᱹᱨᱤ ᱵᱟᱵᱟᱣᱟᱜ ᱠᱟᱛᱷᱟ ᱵᱟᱰᱟᱭ ᱢᱟ, ᱧᱟᱢᱚᱜ ᱛᱟᱠᱚ ᱢᱟ ᱯᱨᱚᱵᱷᱩ᱾ ᱦᱮ ᱥᱮᱨᱢᱟ ᱥᱚᱢᱟᱡᱽ ᱨᱮ, ᱩᱱᱠᱩᱣᱟᱜ ᱜᱷᱟᱨᱚᱸᱡᱽ ᱨᱮ, ᱟᱢ ᱜᱮ ᱱᱚᱣᱟ ᱫᱤᱥᱚᱢ ᱨᱮ ᱟᱭᱢᱟ ᱡᱟᱭᱜᱟ ᱨᱮ ᱯᱨᱟᱭᱢᱟᱨᱤ ᱥᱠᱩᱞ ᱨᱮ ᱠᱞᱟᱥ ᱥᱮᱱᱴᱟᱨ ᱨᱮ ᱵᱟᱵᱟ, ᱟᱢ ᱜᱮ ᱜᱚᱲᱚ ᱟᱞᱮ ᱢᱮ᱾ ᱫᱤᱥᱚᱢ ᱵᱷᱟᱨᱚᱛ ᱫᱤᱥᱚᱢ ᱡᱮᱢᱚᱱ ᱜᱤᱫᱽᱨᱟᱹ ᱠᱚ ᱡᱮᱢᱚᱱ ᱟᱹᱠᱤᱞ ᱥᱟᱞᱟᱜ ᱛᱮᱠᱚ ᱞᱟᱦᱟ ᱫᱟᱲᱮᱭᱟᱜ᱾ ᱟᱞᱮ ᱨᱮᱱ ᱦᱚᱲ ᱦᱚᱯᱚᱱ ᱞᱟᱹᱜᱤᱫ ᱞᱮ ᱠᱚᱭ ᱡᱚᱝ ᱠᱟᱛᱮ ᱟᱞᱮ ᱨᱮᱱ ᱦᱚᱲ ᱦᱚᱯᱚᱱ ᱥᱮᱨᱢᱟ ᱵᱟᱵᱟ, ᱵᱩᱫ ᱟᱹᱠᱤᱞ ᱥᱟᱞᱟᱜ ᱞᱟᱦᱟᱜ ᱞᱟᱹᱜᱤᱫ ᱯᱨᱚᱵᱷᱩ ᱟᱢ ᱜᱮ ᱜᱚᱲᱚ ᱦᱚᱨ ᱞᱮ ᱫᱚᱦᱚᱭ ᱛᱟᱢᱟ᱾ ᱜᱚᱲᱚ ᱟᱞᱮᱭᱟ ᱡᱮᱢᱚᱱ ᱟᱞᱮ ᱥᱟᱱᱛᱟᱲ ᱡᱩᱜᱽ ᱟᱨ ᱢᱟᱱᱚᱛᱟᱱ ᱥᱟᱞᱟᱜ ᱛᱮ ᱢᱟ ᱵᱟᱵᱟ ᱜᱩᱱᱢᱟᱱ ᱢᱟᱨᱟᱝ ᱠᱷᱚᱱ ᱞᱮ ᱱᱚᱣᱟ ᱦᱟᱯᱛᱟ ᱨᱮ ᱟᱢ ᱜᱮ ᱜᱚᱲᱚ ᱟᱨ ᱵᱷᱚᱨ ᱫᱮ ᱯᱨᱚᱵᱷᱩ, ᱟᱨᱦᱚᱸ ᱞᱮ ᱠᱚᱭ ᱡᱚᱝ ᱠᱟᱱ ᱡᱚᱛᱚ ᱯᱟᱹᱨᱥᱤ ᱜᱷᱟᱨᱚᱸᱡᱽ ᱨᱮᱱ ᱢᱤᱫᱴᱮᱱ ᱠᱚᱭ ᱡᱚᱝ ᱨᱮᱭᱟᱜ ᱟᱹᱛ ᱚᱯᱥᱚᱨ ᱥᱮ ᱢᱤᱫᱴᱮᱱ ᱡᱟᱭᱜᱟ ᱢᱟ ᱵᱟᱵᱟ, ᱟᱢ ᱴᱷᱮᱱ ᱡᱤᱢᱟᱹ ᱥᱟᱱᱟᱢ ᱠᱚᱫᱚ ᱵᱟᱵᱟ ᱟᱢ ᱜᱮ ᱞᱟᱲ ᱪᱟᱲ ᱦᱩᱭᱩᱜ ᱟᱨ ᱢᱟᱱ ᱦᱩᱭᱩᱜ ᱛᱟᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱟᱭᱟ ᱟᱨ ᱢᱟᱭᱟ ᱛᱮ ᱯᱮᱨᱮᱡ ᱠᱟᱹᱱᱤᱡ ᱪᱚᱴ ᱥᱮᱨᱢᱟ ᱨᱮᱱ ᱡᱤᱣᱮᱫ ᱤᱥᱚᱨ ᱵᱟᱵᱟ, ᱜᱩᱱ ᱢᱟᱱᱟᱣ ᱡᱚᱦᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱮᱱᱛᱮ ᱟᱢ ᱫᱚ ᱱᱤᱛ ᱦᱟᱹᱵᱤᱡ ᱡᱤᱣᱮᱫ ᱮᱢ ᱫᱚᱦᱚ ᱟᱠᱟᱫ ᱞᱮᱭᱟ ᱤᱥᱚᱨ ᱵᱟᱵᱟ᱾ ᱟᱨ ᱮ ᱯᱨᱚᱵᱷᱩ, ᱱᱚᱜᱼᱚᱭ ᱟᱢ ᱨᱮᱱ ᱜᱩᱛᱤ ᱠᱚ ᱤᱥᱚᱨ ᱵᱟᱵᱟ, ᱢᱤᱫᱴᱷᱮᱡ ᱯᱨᱚᱵᱷᱩ ᱡᱩᱢ ᱦᱚᱛᱮ ᱛᱮ ᱤᱥᱚᱨ ᱵᱟᱵᱟ, ᱟᱢ ᱫᱚ ᱠᱚᱭ ᱡᱚᱝ ᱨᱮᱭᱟᱜ ᱟᱹᱛ ᱚᱯᱥᱚᱨᱮᱢ ᱮᱢ ᱟᱠᱟᱫ ᱞᱮᱭᱟ ᱤᱥᱚᱨ ᱵᱟᱵᱟ, ᱚᱱᱟᱛᱮ ᱟᱹᱰᱤ ᱟᱸᱴ ᱞᱮ ᱥᱟᱨᱦᱟᱣᱟᱫ ᱢᱮ ᱠᱟᱱᱟ᱾ ᱥᱟᱱᱟᱢ ᱫᱟᱲᱮᱭᱟᱱ ᱤᱥᱚᱨ ᱵᱟᱵᱟ, ᱵᱟᱹᱲᱛᱤ ᱠᱟᱭᱛᱮ ᱞᱮ ᱥᱟᱨᱦᱟᱣᱟᱫ ᱢᱮ ᱠᱟᱱᱟ ᱯᱨᱚᱵᱷᱩ, ᱵᱤᱱ ᱫᱟᱢ ᱛᱮ ᱥᱟᱦᱮᱫ ᱮᱢ ᱮᱢ ᱟᱠᱟᱫ ᱞᱮᱭᱟ ᱤᱥᱚᱨ ᱵᱟᱵᱟ᱾ ᱟᱨ ᱮ ᱯᱨᱚᱵᱷᱩ, ᱟᱢᱟᱜ ᱡᱤᱣᱮᱫ ᱥᱟᱦᱮᱫ ᱟᱞᱮ ᱠᱷᱚᱡ ᱵᱟᱢ ᱦᱟᱛᱟᱣ ᱨᱩᱣᱟᱹᱲ ᱠᱟᱫᱟ ᱯᱨᱚᱵᱷᱩ᱾ ᱟᱨ ᱱᱚᱜᱼᱚᱭ ᱡᱤᱣᱮᱫ ᱠᱚ ᱛᱟᱞᱟᱨᱮ ᱡᱤᱣᱮᱫ ᱢᱮᱱᱟᱜ ᱞᱮᱭᱟ ᱤᱥᱚᱨ ᱵᱟᱵᱟ, ᱚᱱᱟ ᱤᱭᱟᱹᱛᱮ ᱟᱹᱰᱤ ᱥᱟᱨᱦᱟᱣ ᱟᱨ ᱢᱟᱱ ᱥᱟᱵᱟᱥᱤ ᱦᱩᱭᱩᱜ ᱛᱟᱢ ᱢᱟ ᱤᱥᱚᱨ ᱵᱟᱵᱟ᱾ ᱡᱩᱫᱤ ᱟᱞᱮ ᱵᱮᱲᱦᱟᱭ ᱛᱮᱞᱮ ᱵᱮᱸᱜᱮᱫ ᱟᱹᱪᱩᱨ ᱞᱮᱠᱷᱟᱱ ᱤᱥᱚᱨ ᱵᱟᱵᱟ, ᱛᱮᱦᱮᱧ ᱦᱚᱸ ᱤᱥᱚᱨ ᱵᱟᱵᱟ ᱦᱟᱥᱯᱟᱛᱟᱞ ᱨᱮ ᱟᱭᱢᱟ ᱦᱚᱲ ᱠᱚ ᱢᱮᱱᱟᱜ ᱠᱚᱣᱟ ᱯᱨᱚᱵᱷᱩ, ᱟᱨ ᱠᱤᱨᱤᱧ ᱛᱮᱠᱚ ᱥᱟᱦᱮᱫ ᱮᱫᱟ ᱤᱥᱚᱨ ᱵᱟᱵᱟ᱾ ᱢᱮᱱᱠᱷᱟᱱ ᱮ ᱯᱨᱚᱵᱷᱩ, ᱟᱢ ᱫᱚ ᱟᱢᱟᱜ ᱡᱤᱣᱮᱫ ᱥᱟᱦᱮᱫ ᱟᱞᱮ ᱠᱷᱚᱡ ᱵᱟᱢ ᱦᱟᱛᱟᱣ ᱨᱩᱣᱟᱹᱲ ᱠᱟᱫᱟ ᱯᱨᱚᱵᱷᱩ᱾ ᱟᱨ ᱱᱚᱜᱼᱚᱭ ᱱᱤᱛ ᱦᱟᱹᱵᱤᱡ ᱱᱤᱯᱷᱩᱴ ᱦᱚᱲᱢᱚ ᱥᱟᱞᱟᱜ ᱢᱮᱱᱟᱜ ᱞᱮᱭᱟ ᱤᱥᱚᱨ ᱵᱟᱵᱟ, ᱚᱱᱟᱛᱮ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱦᱩᱭᱩᱜ ᱛᱟᱢ ᱢᱟ᱾ ᱥᱟᱱᱟᱢ ᱫᱟᱲᱮᱭᱟᱱ ᱤᱥᱚᱨ ᱵᱟᱵᱟ, ᱠᱚᱭ ᱡᱚᱝ ᱠᱟᱱᱟᱞᱮ ᱤᱥᱚᱨ ᱵᱟᱵᱟ, ᱚᱠᱟ ᱠᱚ ᱠᱚᱭ ᱡᱚᱝ ᱱᱮᱦᱚᱨ ᱞᱮ ᱫᱚᱦᱚ ᱟᱠᱟᱫ ᱤᱥᱚᱨ ᱵᱟᱵᱟ, ᱮ ᱯᱨᱚᱵᱷᱩ, ᱥᱟᱹᱨᱤᱜᱮ ᱤᱥᱚᱨ ᱵᱟᱵᱟ, ᱟᱞᱮ ᱫᱚ ᱮ ᱯᱨᱚᱵᱷᱩ ᱟᱢ ᱞᱮ ᱵᱟᱰᱟᱭ ᱟᱠᱟᱫ ᱢᱮᱭᱟ ᱤᱥᱚᱨ ᱵᱟᱵᱟ, ᱢᱮᱱᱠᱷᱟᱱ ᱟᱞᱮ ᱠᱚᱨᱮ ᱤᱥᱚᱨ ᱵᱟᱵᱟ ᱚᱱᱠᱟᱱᱟᱜ ᱟᱭᱢᱟ ᱞᱮᱠᱟᱱᱟᱜ ᱜᱩᱱ ᱠᱚ ᱢᱮᱱᱟᱜᱼᱟ, ᱚᱠᱟ ᱫᱚ ᱤᱥᱚᱨ ᱵᱟᱵᱟ ᱟᱢ ᱵᱟᱢ ᱠᱩᱥᱤᱭᱟᱜ ᱠᱟᱱᱟ ᱯᱨᱚᱵᱷᱩ᱾ ᱦᱟᱞᱮᱞᱩᱭᱟ ᱤᱥᱚᱨ ᱵᱟᱵᱟ, ᱟᱞᱮ ᱫᱷᱟᱹᱨᱛᱤ ᱨᱮᱱ ᱢᱟᱱᱣᱟ ᱠᱚ ᱤᱥᱚᱨ ᱵᱟᱵᱟ, ᱥᱟᱹᱨᱤᱭᱟᱜ ᱛᱮᱫ ᱛᱮ ᱤᱥᱚᱨ ᱵᱟᱵᱟ ᱵᱟᱰᱟᱭ ᱩᱨᱩᱢ ᱦᱚᱪᱚ ᱞᱮᱢ ᱤᱥᱚᱨ ᱵᱟᱵᱟ᱾ ᱮ ᱯᱨᱚᱵᱷᱩ, ᱚᱠᱟ ᱟᱢ ᱵᱟᱢ ᱠᱩᱥᱤᱭᱟᱜ ᱠᱟᱱ ᱤᱥᱚᱨ ᱵᱟᱵᱟ, ᱚᱠᱟ ᱜᱩᱱ ᱠᱚ ᱡᱩᱫᱤ ᱟᱞᱮ ᱨᱮ ᱢᱮᱱᱟᱜ ᱠᱷᱟᱡ ᱤᱥᱚᱨ ᱵᱟᱵᱟ, ᱚᱱᱟ ᱠᱚ ᱚᱪᱚᱜ ᱜᱤᱰᱤ ᱠᱟᱜ ᱢᱮ ᱤᱥᱚᱨ ᱵᱟᱵᱟ᱾ ᱚᱠᱟ ᱞᱮᱠᱟᱛᱮ ᱤᱥᱚᱨ ᱵᱟᱵᱟ ᱢᱤᱫᱴᱟᱜ ᱠᱚ ᱤᱥᱚᱨ ᱵᱟᱵᱟ ᱟᱞᱮ ᱦᱚᱛᱮ ᱛᱮᱠᱚ ᱛᱟᱹᱠᱤᱡᱚᱜ ᱠᱟᱱ, ᱮ ᱯᱨᱚᱵᱷᱩ, ᱚᱱᱠᱟᱱᱟᱜ ᱜᱩᱱ ᱠᱚ ᱮ ᱯᱨᱚᱵᱷᱩ ᱟᱞᱮ ᱠᱷᱚᱡ ᱟᱢᱜᱮ ᱥᱟᱦᱟᱲ ᱠᱟᱜ ᱢᱮ ᱤᱥᱚᱨ ᱵᱟᱵᱟ᱾ ᱟᱨ ᱥᱟᱹᱨᱤᱭᱟᱜ ᱤᱥᱚᱨ ᱵᱟᱵᱟ ᱢᱟᱹᱥᱤ ᱯᱟᱸᱡᱟ ᱠᱚ ᱤᱥᱚᱨ ᱵᱟᱵᱟ ᱟᱢᱜᱮ ᱵᱮᱱᱟᱣ ᱞᱮᱢ ᱤᱥᱚᱨ ᱵᱟᱵᱟ᱾ ᱦᱟᱞᱮᱞᱩᱭᱟ ᱤᱥᱚᱨ ᱵᱟᱵᱟ, ᱥᱟᱨᱦᱟᱣ ᱟᱨ ᱥᱟᱵᱟᱥᱤ ᱟᱢᱟᱜ ᱜᱮ ᱦᱩᱭᱩᱜ ᱛᱟᱢᱟ ᱯᱨᱚᱵᱷᱩ᱾ ᱤᱥᱚᱨ ᱵᱟᱵᱟ, ᱵᱟᱹᱲᱛᱤ ᱠᱟᱭᱛᱮ ᱟᱨᱦᱚᱸ ᱞᱮ ᱥᱟᱨᱦᱟᱣ ᱮᱫ ᱢᱮ ᱠᱟᱱᱟ ᱯᱨᱚᱵᱷᱩ᱾ ᱥᱟᱹᱨᱤᱜᱮ ᱤᱥᱚᱨ ᱵᱟᱵᱟ, ᱟᱞᱮ ᱦᱚᱲ ᱦᱚᱯᱚᱱ ᱠᱚᱫᱚ ᱤᱥᱚᱨ ᱵᱟᱵᱟ ᱵᱩᱫ ᱟᱹᱠᱤᱞ ᱛᱮ ᱟᱹᱰᱤ ᱜᱮᱞᱮ ᱠᱷᱟᱴᱚ ᱜᱮᱭᱟ ᱤᱥᱚᱨ ᱵᱟᱵᱟ᱾ ᱮ ᱯᱨᱚᱵᱷᱩ, ᱚᱱᱟ ᱞᱟᱹᱜᱤᱫ ᱛᱮ ᱟᱢ ᱥᱩᱨ ᱨᱮᱞᱮ ᱦᱤᱡᱩᱜ ᱠᱟᱱᱟ ᱯᱨᱚᱵᱷᱩ᱾ ᱢᱤᱫ ᱜᱷᱟᱹᱲᱤ ᱠᱷᱟᱡ ᱜᱮ ᱤᱥᱚᱨ ᱵᱟᱵᱟ ᱟᱞᱮ ᱫᱚ ᱟᱢ ᱨᱮᱭᱟᱜ ᱞᱮ ᱠᱟᱹᱭ ᱫᱟ ᱤᱥᱚᱨ ᱵᱟᱵᱟ, ᱟᱨ ᱟᱢ ᱞᱮ ᱦᱤᱲᱤᱧᱮᱫ ᱢᱮ ᱠᱟᱱᱟ᱾ ᱟᱨ ᱟᱢ ᱴᱷᱮᱡ ᱦᱤᱡᱩᱜ ᱨᱮᱭᱟᱜ ᱥᱚᱢᱚᱭ ᱦᱚᱸ ᱤᱥᱚᱨ ᱵᱟᱵᱟ ᱟᱨ ᱟᱹᱛ ᱚᱯᱥᱚᱨ ᱦᱚᱸ ᱤᱥᱚᱨ ᱵᱟᱵᱟ ᱵᱟᱞᱮ ᱧᱟᱢ ᱩᱰᱩᱠ ᱫᱟᱲᱮᱭᱟᱜ ᱠᱟᱱᱟ ᱯᱨᱚᱵᱷᱩ᱾ ᱫᱷᱟᱹᱨᱛᱤ ᱨᱮᱭᱟᱜ ᱩᱡᱟᱹᱲᱟᱜ ᱠᱚᱛᱮ ᱞᱮ ᱮᱥᱮᱫ ᱟᱹᱪᱩᱨᱚᱜ ᱠᱟᱱᱟ ᱯᱨᱚᱵᱷᱩ᱾ ᱮ ᱥᱚᱱᱚᱛ ᱤᱥᱚᱨ ᱵᱟᱵᱟ, ᱚᱱᱟ ᱞᱟᱹᱜᱤᱫ ᱛᱮ ᱮ ᱯᱨᱚᱵᱷᱩ ᱟᱢ ᱫᱚ ᱛᱤᱥ ᱦᱚᱸ ᱟᱞᱮ ᱤᱥᱚᱨ ᱵᱟᱵᱟ ᱥᱟᱹᱡᱟᱹᱭ ᱫᱚ ᱵᱟᱢ ᱮᱢᱟᱣᱟᱞᱮ ᱠᱟᱱᱟ, ᱵᱤᱪᱠᱚᱢ ᱠᱟᱥᱛᱟᱣ ᱤᱥᱚᱨ ᱮᱢᱟᱣᱟᱞᱮ ᱠᱟᱱᱟ᱾ ᱮ ᱯᱨᱚᱵᱷᱩ, ᱡᱩᱫᱤ ᱚᱱᱠᱟ ᱜᱮ ᱟᱞᱮᱭᱟᱜ ᱢᱚᱱᱮ ᱠᱚᱨᱮ ᱚᱱᱠᱟᱱᱟᱜ ᱢᱮᱱᱟᱜ, ᱟᱨ ᱤᱥᱚᱨ ᱵᱟᱵᱟ ᱟᱢ ᱴᱷᱮᱡ ᱦᱤᱡᱩᱜ ᱨᱮᱭᱟᱜ ᱤᱥᱚᱨ ᱵᱟᱵᱟ ᱚᱠᱟ ᱥᱚᱢᱚᱭ ᱵᱟᱞᱮ ᱧᱟᱢ ᱫᱟᱲᱮᱭᱟᱜ ᱠᱟᱱ, ᱫᱮ ᱫᱟᱭᱟ ᱠᱟᱛᱮ ᱤᱥᱚᱨ ᱵᱟᱵᱟ ᱫᱟᱭᱟᱣᱟᱞᱮ ᱢᱮ ᱟᱨ ᱢᱟᱭᱟᱣᱟᱞᱮ ᱢᱮ, ᱡᱮᱢᱚᱱ ᱯᱨᱚᱵᱷᱩ ᱟᱢ ᱴᱷᱮᱡ ᱥᱩᱨᱩᱜ ᱞᱟᱹᱜᱤᱫ ᱥᱚᱢᱚᱭ ᱞᱮ ᱩᱰᱩᱠ ᱫᱟᱲᱮᱭᱟᱜ, ᱟᱨ ᱮ ᱯᱨᱚᱵᱷᱩ ᱟᱢ ᱥᱩᱨ ᱨᱮ ᱡᱟᱣ ᱜᱮᱞᱮ ᱛᱟᱦᱮᱸ ᱫᱟᱲᱮᱭᱟᱜ ᱯᱨᱚᱵᱷᱩ, ᱟᱨ ᱚᱱᱠᱟ ᱞᱮᱠᱟᱛᱮ ᱟᱢ ᱨᱮᱱ ᱥᱟᱹᱨᱤ ᱦᱚᱲ ᱠᱚᱞᱮ ᱧᱩᱢ ᱫᱟᱲᱮᱭᱟᱜ ᱛᱮ ᱤᱥᱚᱨ ᱵᱟᱵᱟ ᱟᱢ ᱞᱮ ᱥᱟᱨᱦᱟᱣ ᱟᱨ ᱞᱮ ᱥᱟᱵᱟᱥᱤ ᱫᱟᱲᱮᱭᱟᱢ ᱢᱟ᱾ ᱥᱚᱱᱚᱛ ᱤᱥᱚᱨ ᱵᱟᱵᱟ, ᱠᱚᱭᱡᱚᱝ ᱠᱟᱱᱟᱞᱮ ᱱᱤᱭᱟᱹ ᱠᱚ ᱚᱠᱛᱮ ᱨᱮ ᱥᱟᱹᱨᱤᱜᱮ ᱯᱨᱚᱵᱷᱩ ᱟᱞᱮᱭᱟᱜ ᱥᱚᱢᱟᱡᱽ ᱨᱮ ᱤᱥᱚᱨ ᱵᱟᱵᱟ ᱟᱹᱰᱤ ᱛᱮᱫ ᱜᱮ ᱤᱥᱟᱹᱭ ᱟᱨ ᱵᱤᱫᱤᱱ ᱨᱮᱭᱟᱜ ᱵᱷᱤᱱᱟᱹ ᱵᱷᱤᱱᱤ ᱫᱚ ᱦᱩᱭᱩᱜ ᱠᱟᱱᱟ ᱤᱥᱚᱨ ᱵᱟᱵᱟ᱾ ᱮ ᱯᱨᱚᱵᱷᱩ, ᱟᱢᱮᱢ ᱧᱮᱞᱮᱫ ᱠᱟᱱ ᱜᱮᱭᱟ ᱟᱨᱮᱢ ᱵᱟᱰᱟᱭᱮᱫ ᱠᱟᱱ ᱜᱮᱭᱟ ᱤᱥᱚᱨ ᱵᱟᱵᱟ, ᱚᱱᱠᱟᱱᱟᱜ ᱢᱚᱱᱮ ᱠᱚ ᱮᱢᱟᱣᱟᱞᱮ ᱢᱮ ᱤᱥᱚᱨ ᱵᱟᱵᱟ, ᱡᱮᱢᱚᱱ ᱮ ᱯᱨᱚᱵᱷᱩ ᱟᱢ ᱵᱟᱠᱚ ᱵᱟᱰᱟᱭ ᱠᱟᱜ ᱢᱮ ᱦᱚᱲ ᱠᱚ ᱤᱥᱚᱨ ᱵᱟᱵᱟ, ᱯᱨᱚᱵᱷᱩ ᱟᱞᱮᱭᱟᱜ ᱜᱩᱱ ᱠᱚ ᱵᱮᱣᱦᱟᱨ ᱠᱚᱛᱮ ᱤᱥᱚᱨ ᱵᱟᱵᱟ ᱩᱱᱠᱩ ᱡᱮᱢᱚᱱ ᱤᱥᱚᱨ ᱵᱟᱵᱟ ᱟᱢᱟᱜ ᱵᱷᱟᱹᱜᱤ ᱥᱚᱢᱵᱟᱫ ᱤᱥᱚᱨ ᱵᱟᱵᱟ ᱟᱞᱮᱭᱟᱜ ᱵᱮᱣᱦᱟᱨ ᱠᱚᱛᱮ ᱞᱮ ᱟᱨ ᱞᱮ ᱥᱚᱫᱚᱨ ᱫᱟᱲᱮᱭᱟᱠᱚ ᱤᱥᱚᱨ ᱵᱟᱵᱟ᱾ ᱛᱤᱱᱟᱹᱜ ᱧᱩᱛ ᱨᱮ ᱢᱮᱱᱟᱜ ᱠᱚ ᱩᱱᱠᱩ ᱠᱚᱦᱚᱸ ᱤᱥᱚᱨ ᱵᱟᱵᱟ ᱡᱮᱢᱚᱱ ᱟᱢ ᱠᱚ ᱩᱨᱩᱢ ᱫᱟᱲᱮᱭᱟᱢ ᱤᱥᱚᱨ ᱵᱟᱵᱟ, ᱚᱱᱠᱟᱱᱟᱜ ᱢᱚᱱᱮ ᱠᱚ ᱮᱢᱟᱣᱟᱞᱮ ᱢᱮ ᱥᱮ ᱚᱱᱠᱟᱱᱟᱜ ᱵᱮᱵᱷᱟᱨ ᱠᱚ ᱜᱩᱱ ᱯᱩᱱ ᱠᱚᱛᱮ ᱯᱮᱨᱮᱡ ᱞᱮᱢ ᱤᱥᱚᱨ ᱵᱟᱵᱟ᱾ ᱡᱮᱢᱚᱱ ᱯᱨᱚᱵᱷᱩ ᱟᱞᱮᱭᱟᱜ ᱜᱩᱱ ᱯᱩᱱ ᱧᱮᱞᱛᱮ ᱤᱥᱚᱨ ᱵᱟᱵᱟ ᱧᱩᱛ ᱨᱮ ᱦᱚᱲ ᱠᱚ ᱯᱨᱚᱵᱷᱩ ᱟᱢ ᱥᱮᱫ ᱠᱚ ᱟᱹᱭᱩᱨᱚᱜ ᱤᱥᱚᱨ ᱵᱟᱵᱟ᱾ ᱦᱟᱞᱮᱞᱩᱭᱟ᱾ ᱥᱟᱱᱟᱢ ᱫᱟᱲᱮᱭᱟᱱ ᱤᱥᱚᱨ ᱵᱟᱵᱟ, ᱟᱨᱦᱚᱸ ᱞᱮ ᱠᱚᱭ ᱡᱚᱝ ᱠᱟᱱᱟ ᱱᱤᱭᱟᱹ ᱠᱚ ᱚᱠᱛᱮ ᱨᱮ ᱯᱨᱚᱵᱷᱩ, ᱥᱟᱹᱨᱤᱜᱮ ᱤᱥᱚᱨ ᱵᱟᱵᱟ, ᱟᱞᱮᱭᱟᱜ ᱜᱷᱟᱨᱚᱸᱡᱽ ᱠᱚᱨᱮ ᱥᱮ ᱯᱨᱚᱵᱷᱩ ᱟᱞᱮᱭᱟᱜ ᱥᱚᱢᱟᱡᱽ ᱠᱚᱨᱮ ᱤᱥᱚᱨ ᱵᱟᱵᱟ, ᱵᱷᱟᱜᱮ ᱡᱤᱭᱚᱱ ᱠᱷᱮᱢᱟᱣ ᱞᱟᱹᱜᱤᱫ ᱟᱢᱜᱮ ᱤᱥᱚᱨ ᱵᱟᱵᱟ ᱫᱤᱞ ᱟᱨ ᱫᱟᱲᱮ ᱮᱢᱟᱣᱟᱞᱮ ᱢᱮ ᱤᱥᱚᱨ ᱵᱟᱵᱟ᱾ ᱟᱨᱦᱚᱸ ᱮ ᱯᱨᱚᱵᱷᱩ, ᱥᱟᱹᱨᱤᱜᱮ ᱟᱭᱢᱟ ᱥᱠᱩᱞ ᱠᱚ ᱟᱞᱮᱭᱟᱜ ᱫᱤᱥᱚᱢ ᱨᱮ ᱪᱟᱞᱟᱜ ᱠᱟᱱᱟ, ᱢᱮᱱᱠᱷᱟᱱ ᱮ ᱤᱥᱚᱨ ᱵᱟᱵᱟ ᱟᱞᱮᱨᱮᱱ ᱜᱤᱫᱽᱨᱟᱹ ᱠᱚ ᱤᱥᱚᱨ ᱵᱟᱵᱟ ᱵᱩᱫ ᱟᱹᱠᱤᱞ ᱥᱮᱫ ᱞᱮᱠᱟᱛᱮ ᱟᱹᱰᱤ ᱠᱚ ᱠᱷᱟᱴᱚ ᱜᱮᱭᱟ ᱯᱨᱚᱵᱷᱩ᱾ ᱮ ᱤᱥᱚᱨ ᱵᱟᱵᱟ, ᱟᱞᱮ ᱵᱟᱰᱟᱭᱟ ᱟᱢ ᱫᱚ ᱵᱩᱫ ᱟᱹᱠᱤᱞ ᱨᱮᱱ ᱵᱩᱢᱵᱩᱠ ᱠᱟᱱᱟᱢ, ᱟᱢᱜᱮ ᱤᱥᱚᱨ ᱵᱟᱵᱟ ᱵᱩᱫ ᱟᱹᱠᱤᱞ ᱮᱢᱚᱜ ᱤᱡ ᱫᱚ᱾ ᱮ ᱯᱨᱚᱵᱷᱩ ᱫᱮ, ᱟᱢᱜᱮ ᱤᱥᱚᱨ ᱵᱟᱵᱟ ᱟᱞᱮᱨᱮᱱ ᱜᱤᱫᱽᱨᱟᱹ ᱯᱤᱫᱽᱨᱟᱹ ᱠᱚ ᱤᱥᱚᱨ ᱵᱟᱵᱟ ᱵᱷᱚᱨ ᱟᱠᱚ ᱢᱮ, ᱟᱨ ᱵᱩᱫ ᱟᱹᱠᱤᱞ ᱛᱮ ᱟᱢᱜᱮ ᱦᱟᱨᱟ ᱵᱩᱨᱩ ᱠᱚᱢ ᱤᱥᱚᱨ ᱵᱟᱵᱟ᱾ ᱮ ᱯᱨᱚᱵᱷᱩ, ᱡᱮᱢᱚᱱ ᱦᱤᱡᱩᱜ ᱠᱟᱱ ᱫᱤᱱ ᱨᱮ ᱤᱥᱚᱨ ᱵᱟᱵᱟ ᱵᱷᱟᱜᱤ ᱜᱤᱫᱽᱨᱟᱹ ᱠᱚ ᱦᱩᱭ ᱞᱮᱱ ᱨᱮ ᱩᱱᱠᱩ ᱦᱚᱛᱮ ᱛᱮᱦᱚᱸ ᱟᱢᱟᱜ ᱢᱟᱨᱟᱝ ᱢᱟᱨᱟᱝ ᱠᱟᱹᱢᱤ ᱠᱚ ᱥᱚᱫᱚᱨᱚᱜ ᱛᱟᱢᱟ ᱤᱥᱚᱨ ᱵᱟᱵᱟ᱾ ᱡᱚᱛᱚᱣᱟᱜ ᱞᱟᱹᱜᱤᱫ ᱤᱥᱚᱨ ᱵᱟᱵᱟ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ᱾ ᱮ ᱥᱚᱱᱚᱛ ᱤᱥᱚᱨ ᱵᱟᱵᱟ, ᱛᱤᱱᱟᱹᱜ ᱤᱥᱚᱨ ᱵᱟᱵᱟ ᱠᱚᱭ ᱡᱚᱝ ᱫᱚᱦᱚ ᱟᱠᱟᱫ ᱚᱱᱟ ᱠᱚ ᱡᱚᱛᱚ ᱟᱢᱟᱜ ᱛᱤ ᱨᱮᱞᱮ ᱡᱤᱢᱟᱹᱭᱮᱫᱟ ᱤᱥᱚᱨ ᱵᱟᱵᱟ᱾ ᱮ ᱯᱨᱚᱵᱷᱩ, ᱟᱢ ᱫᱚ ᱠᱚᱠᱚᱭ ᱠᱷᱚᱱ ᱞᱟᱦᱟᱨᱮ ᱡᱚᱛᱚ ᱡᱟᱹᱨᱩᱲᱟᱜ ᱮᱢ ᱵᱟᱰᱟᱭ ᱜᱮᱛᱟᱞᱮᱭᱟ ᱤᱥᱚᱨ ᱵᱟᱵᱟ᱾ ᱢᱮᱱᱠᱷᱟᱱ ᱮ ᱯᱨᱚᱵᱷᱩ, ᱟᱞᱮ ᱠᱟᱹᱭ ᱜᱤᱫᱽᱨᱟᱹ ᱠᱚᱣᱟᱜ ᱢᱚᱪᱟ ᱠᱷᱚᱱ ᱢᱤᱫ ᱵᱟᱨᱭᱟ ᱠᱟᱛᱷᱟ ᱦᱚᱸ ᱟᱸᱡᱚᱢ ᱥᱟᱱᱟᱭᱮᱫ ᱢᱮᱭᱟ ᱤᱥᱚᱨ ᱵᱟᱵᱟ᱾ ᱢᱮᱱᱠᱷᱟᱱ ᱟᱞᱮ ᱚᱠᱟ ᱞᱮᱠᱟ ᱞᱮ ᱠᱚᱭᱮᱫᱟ ᱤᱥᱚᱨ ᱵᱟᱵᱟ, ᱚᱱᱠᱟ ᱫᱚ ᱵᱟᱝ᱾ ᱟᱢ ᱚᱠᱟ ᱞᱮᱠᱟᱢ ᱢᱮᱱ ᱡᱚᱝ ᱠᱟᱱᱟ ᱟᱞᱮ ᱦᱚᱛᱮᱛᱮ, ᱟᱞᱮᱭᱟᱜ ᱥᱚᱢᱟᱡᱽ ᱦᱚᱛᱮᱛᱮ, ᱟᱞᱮᱭᱟᱜ ᱜᱷᱟᱨᱚᱸᱡᱽ ᱦᱚᱛᱮᱛᱮ ᱟᱨ ᱟᱞᱮᱨᱮᱱ ᱜᱤᱫᱽᱨᱟᱹ ᱠᱚ ᱦᱚᱛᱮᱛᱮ, ᱚᱱᱠᱟ ᱜᱮ ᱵᱟᱲᱮ ᱯᱩᱨᱟᱹᱣ ᱢᱮ᱾ ᱱᱤᱭᱟᱹ ᱦᱩᱰᱤᱧ ᱠᱚᱭ ᱡᱚᱝ ᱟᱞᱮᱨᱮᱱ ᱵᱟᱵᱟ ᱥᱮ ᱯᱨᱚᱵᱷᱩ ᱡᱤᱥᱩ ᱢᱟᱥᱤᱭᱟᱜ ᱫᱩᱞᱟᱹᱲ ᱧᱩᱛᱩᱢ ᱛᱮ᱾ ᱟᱢᱮᱱ᱾ ᱟᱢᱮᱱ᱾ ᱟᱭᱢᱟ ᱥᱟᱨᱦᱟᱣ, ᱟᱭᱢᱟ ᱥᱟᱨᱦᱟᱣ᱾ ᱤᱥᱚᱨᱮ ᱵᱷᱚᱨᱟᱢ ᱢᱟ᱾ ᱫᱮᱞᱟ ᱚᱱᱠᱟ ᱜᱮ ᱟᱨᱦᱚᱸ ᱵᱚᱱ ᱠᱚᱭ ᱡᱚᱝᱟ᱾ ᱟᱨ ᱚᱱᱟ ᱫᱚ ᱦᱩᱭᱩᱜ ᱠᱟᱱᱟ, ᱱᱚᱰᱮ ᱵᱚᱱ ᱧᱮᱞᱮᱫ ᱠᱟᱱᱟ, ᱥᱠᱨᱤᱱ ᱨᱮ ᱢᱮᱱᱟᱜᱼᱟ, ᱡᱮ ᱦᱚᱲ ᱠᱚ ᱡᱮᱢᱚᱱ ᱟᱸᱫᱷᱟ ᱯᱟᱹᱛᱭᱟᱹᱣ ᱠᱷᱚᱱ ᱠᱚ ᱥᱟᱹᱫᱷᱤᱱᱚᱜ᱾ ᱫᱚᱥᱟᱨᱟᱜ ᱵᱚᱱ ᱠᱚᱭ ᱡᱚᱝᱟ ᱡᱮ ᱜᱤᱫᱽᱨᱟᱹ ᱠᱚ ᱫᱷᱚᱨᱚᱢ ᱰᱟᱦᱟᱨ ᱨᱮᱠᱚ ᱛᱟᱲᱟᱢ ᱟᱨ ᱜᱚᱜᱚ ᱵᱟᱵᱟᱣᱟᱜ ᱦᱩᱠᱩᱢ ᱠᱚ ᱵᱟᱛᱟᱣ᱾ ᱱᱤᱭᱟᱹ ᱟᱹᱰᱤ ᱡᱟᱹᱨᱩᱲ ᱜᱮᱭᱟ, ᱤᱥᱚᱨ ᱴᱷᱮᱱ ᱵᱚᱱ ᱠᱚᱭᱟ᱾ ᱛᱮᱥᱟᱨᱟᱜ ᱵᱚᱱ ᱠᱚᱭᱟ ᱡᱮ ᱟᱵᱚ ᱦᱚᱲ ᱦᱚᱯᱚᱱ ᱠᱚ ᱡᱮᱢᱚᱱ ᱨᱩᱣᱟᱹ ᱦᱟᱹᱥᱩ ᱠᱷᱚᱱ ᱠᱚ ᱪᱷᱟᱰᱟᱣ ᱟᱨ ᱜᱤᱫᱽᱨᱟᱹ ᱠᱚ ᱫᱟᱲᱮ ᱡᱚᱢᱟᱜ ᱠᱚ ᱧᱟᱢ᱾ ᱚᱱᱟ ᱵᱚᱱ ᱠᱚᱭᱟ ᱡᱮ ᱟᱛᱳ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ ᱵᱟᱝ ᱠᱟᱛᱮ ᱫᱩᱞᱟᱹᱲ ᱛᱮᱠᱚ ᱛᱟᱦᱮᱱ᱾ ᱢᱚᱬᱮᱭᱟᱜ ᱵᱚᱱ ᱠᱚᱭ ᱡᱚᱝᱟ ᱚᱱᱠᱟᱜᱮ ᱡᱮ ᱦᱟᱺᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱦᱩᱭᱩᱜ ᱠᱟᱱᱟ᱾ ᱤᱥᱥᱚᱨ ᱵᱟᱵᱟ ᱡᱮᱢᱚᱱ ᱱᱚᱣᱟ ᱠᱷᱚᱱ ᱟᱵᱚᱣᱟᱜ ᱥᱚᱢᱟᱡᱽ ᱮ ᱵᱟᱧᱪᱟᱣ ᱟᱨ ᱦᱚᱲ ᱠᱚ ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜᱼᱟ, ᱚᱱᱟ ᱠᱷᱚᱱ ᱠᱚ ᱥᱟᱦᱟᱲᱚᱜ ᱥᱮ ᱠᱚ ᱥᱟᱹᱫᱷᱤᱱᱚᱜ, ᱚᱱᱟ ᱞᱟᱹᱜᱤᱫ ᱵᱚᱱ ᱠᱚᱭ ᱡᱚᱝᱟ᱾ ᱤᱱᱟᱹ ᱥᱟᱶᱛᱮ ᱟᱨᱦᱚᱸ ᱵᱚᱱ ᱠᱚᱭ ᱡᱚᱝᱟ ᱛᱩᱨᱩᱭᱟᱜ ᱨᱮ ᱡᱮ ᱤᱥᱟᱹᱭ ᱦᱚᱲ ᱠᱚ ᱟᱠᱚᱣᱟᱜ ST ᱦᱩᱭᱩᱜ ᱨᱮᱭᱟᱜ ᱦᱚᱠ ᱠᱷᱚᱱ ᱵᱮᱦᱚᱠ ᱠᱚ ᱞᱟᱹᱜᱤᱫ ᱚᱠᱟ ᱨᱟᱡᱽᱱᱤᱛᱤ ᱪᱟᱞᱟᱜ ᱠᱟᱱ, ᱤᱥᱥᱚᱨ ᱚᱱᱟ ᱠᱷᱚᱱᱮ ᱵᱟᱧᱪᱟᱣ ᱵᱚᱱ᱾ ᱱᱤᱭᱟᱹ ᱟᱹᱰᱤ ᱛᱮ ᱟᱹᱰᱤ ᱡᱟᱹᱨᱩᱲᱟᱜ ᱠᱟᱱᱟ, ᱵᱚᱱ ᱠᱚᱭᱟ᱾ ᱟᱨ ᱤᱱᱟᱹ ᱛᱟᱭᱱᱚᱢ ᱮᱭᱟᱭᱟᱜ ᱨᱮᱵᱚᱱ ᱠᱚᱭ ᱡᱚᱝᱟ ᱡᱮ ᱡᱷᱟᱲᱠᱷᱚᱸᱰ ᱨᱮ ᱱᱚᱵᱷᱮᱢᱵᱚᱨ ᱨᱮ ᱤᱞᱮᱠᱥᱚᱱ ᱢᱮᱱᱟᱜᱼᱟ, ᱚᱱᱟ ᱡᱮᱢᱚᱱ ᱢᱚᱡᱽ ᱛᱮ ᱦᱩᱭᱩᱜ, ᱚᱱᱟ ᱞᱟᱹᱜᱤᱫ ᱵᱚᱱ ᱠᱚᱭᱟ᱾ ᱟᱫᱚ ᱫᱮᱞᱟ ᱡᱚᱛᱚ ᱦᱚᱲ ᱛᱮᱜᱮ ᱵᱚᱱ ᱠᱚᱭᱟ᱾ ᱟᱨ ᱤᱧ ᱱᱮᱦᱚᱨᱚᱜᱼᱟ ᱢᱩᱪᱟᱹᱫ ᱨᱮ ᱟᱵᱚ ᱵᱟᱝᱞᱟᱫᱮᱥ ᱠᱷᱚᱱ ᱢᱮᱱᱟᱭ ᱛᱟᱵᱚᱱᱟ ᱢᱟᱱᱚᱛᱟᱱ ᱥᱟᱜᱱᱮᱱ ᱠᱤᱥᱠᱩ, ᱩᱱᱤ ᱥᱟᱶᱛᱮ ᱟᱵᱚ ᱫᱚ ᱟᱢᱮᱱ ᱵᱚᱱ ᱨᱚᱲ ᱠᱮᱫ ᱜᱮ᱾ ᱟᱫᱚ ᱴᱷᱤᱠ ᱜᱮᱭᱟ, ᱫᱮᱞᱟ ᱡᱚᱛᱚ ᱦᱚᱲ ᱛᱮᱵᱚᱱ ᱠᱚᱭ ᱡᱚᱝᱟ᱾ ᱵᱟᱵᱟ, ᱟᱨ ᱢᱤᱫ ᱫᱚᱢ ᱟᱢ ᱴᱷᱮᱱ ᱞᱮ ᱦᱤᱡᱩᱜ ᱠᱟᱱᱟ, ᱟᱢ ᱨᱮᱱ ᱵᱟᱹᱵᱩ ᱜᱤᱫᱽᱨᱟᱹ ᱠᱚ᱾ ᱟᱨ ᱱᱤᱭᱟᱹ ᱚᱠᱛᱮ ᱨᱮ ᱱᱚᱣᱟ ᱡᱟᱭᱜᱟ ᱨᱮᱞᱮ ᱟᱨ ᱞᱮ ᱠᱚᱭᱮᱜ ᱠᱟᱱᱟ ᱵᱟᱵᱟ, ᱟᱞᱮ ᱨᱮᱱ ᱦᱚᱯᱚᱱ ᱟᱹᱰᱤ ᱡᱟᱹᱨᱩᱲᱟ᱾ ᱜᱤᱫᱽᱨᱟᱹ ᱠᱚ ᱡᱚᱠᱷᱚᱱ ᱰᱟᱦᱟᱨ ᱨᱮᱠᱚ ᱛᱟᱲᱟᱢ ᱜᱤᱫᱽᱨᱟᱹ ᱠᱚ ᱨᱮ ᱵᱟᱵᱟ, ᱟᱢ ᱜᱤᱫᱽᱨᱟᱹ ᱫᱷᱚᱨᱚᱢ ᱰᱟᱦᱟᱨ ᱨᱮ ᱟᱨ ᱠᱷᱨᱤᱥᱴᱚ ᱵᱟᱝ ᱠᱟᱛᱮ ᱫᱩᱞᱟᱹᱲ ᱛᱟᱦᱮᱱ ᱵᱟᱵᱟ᱾ ᱡᱟᱦᱮᱨ ᱨᱮ ᱠᱟᱹᱣᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱠᱚ ᱦᱩᱭᱩᱜ ᱠᱟᱱᱟ᱾ ᱠᱚᱭ ᱠᱟᱱᱟ ᱡᱮᱢᱚᱱ ᱱᱚᱣᱟ ᱠᱷᱚᱱ ᱥᱚᱢᱟᱡᱽ ᱵᱟᱧᱪᱟᱣ ᱟᱭᱢᱟ ᱨᱚᱠᱚᱢᱟᱜ ᱢᱮᱱᱟᱜᱼᱟ᱾ ᱫᱟᱲᱮ ᱡᱮᱢᱚᱱ ᱞᱮ ᱧᱟᱢ ᱫᱟᱲᱮᱭᱟᱜ, ᱱᱚᱝᱠᱟ ᱞᱮᱠᱟᱛᱮ ᱡᱮᱢᱚᱱ ᱟᱞᱮᱭᱟᱜ ᱯᱨᱚᱵᱷᱩ ᱡᱤ, ᱵᱤᱥᱮᱥ ᱠᱟᱭᱛᱮ ᱚᱱᱠᱟ ᱜᱮ ᱚᱠᱟ ᱤᱞᱮᱠᱥᱚᱱ ᱢᱮᱱᱟᱜᱼᱟ, ᱡᱚᱛᱚ ᱥᱮᱫ ᱞᱮᱠᱟᱛᱮ ᱞᱮ ᱞᱟᱦᱟ ᱚᱱᱟ ᱨᱮ ᱯᱨᱚᱵᱷᱩ ᱡᱤ ᱟᱢ ᱜᱚᱲᱚ ᱢᱮ᱾ ᱯᱟᱹᱨᱣᱟᱹ, ᱟᱭᱢᱟ ᱨᱚᱠᱚᱢᱟᱜ ᱱᱚᱣᱟ ᱱᱮᱥᱟ ᱡᱤᱱᱤᱥ ᱛᱮ ᱩᱛᱱᱟᱹᱣ ᱠᱟᱛᱮ ᱦᱤᱡᱩᱜ ᱟᱨ ᱚᱸᱰᱮ ᱨᱮᱱᱟᱜ ᱚᱠᱟ ᱡᱟᱭᱜᱟ ᱢᱚᱡᱽ ᱥᱚᱢᱟᱡᱽ ᱠᱟᱱ, ᱚᱱᱟ ᱡᱟᱛᱮ ᱢᱚᱡᱽ ᱜᱮ ᱦᱟᱺᱰᱤ ᱯᱟᱹᱣᱨᱟᱹ ᱠᱟᱨᱚᱱ ᱛᱮ ᱟᱭᱢᱟ ᱵᱟᱹᱲᱤᱡ ᱫᱚᱥᱟ ᱨᱮ ᱢᱮᱱᱟᱜᱼᱟ᱾ ᱵᱟᱵᱟ, ᱜᱚᱲᱚ ᱢᱮ ᱯᱨᱚᱵᱷᱩ᱾ ᱟᱞᱮᱭᱟᱜ ᱥᱟᱱᱛᱟᱲ ᱥᱚᱢᱟᱡᱽ ᱯᱨᱚᱵᱷᱩ, ᱦᱟᱺᱰᱤ ᱯᱟᱹᱣᱨᱟᱹ ᱠᱷᱚᱱ ᱵᱟᱹᱲᱤᱡᱟᱜ ᱠᱷᱚᱱ ᱵᱟᱧᱪᱟᱣ᱾ ᱥᱟᱹᱭ ᱦᱚᱲ ᱠᱚ ᱚᱠᱟᱴᱟᱜ ᱯᱨᱚᱵᱷᱩ ᱡᱤ ᱥᱟᱱᱛᱟᱲ ᱥᱚᱢᱟᱡᱽ ᱨᱮ ᱦᱟᱞᱮᱞᱩᱭᱟ ᱵᱟᱵᱟ, ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ᱾ ᱥᱟᱹᱨᱤᱜᱮ ᱟᱢᱟᱜ ᱫᱟᱭᱟ ᱫᱩᱞᱟᱹᱲ ᱟᱥᱟᱱ ᱜᱮ ᱵᱟᱵᱟ, ᱟᱢᱨᱮᱱ ᱜᱤᱫᱽᱨᱟᱹ ᱠᱚ ᱛᱟᱞᱟᱨᱮ ᱛᱮᱦᱮᱧ ᱡᱩᱢ ᱨᱮ ᱪᱮᱫ ᱞᱮᱠᱟᱛᱮ ᱯᱨᱚᱵᱷᱩ ᱜᱚ ᱵᱟᱝᱞᱟᱫᱮᱥ, ᱵᱷᱟᱨᱚᱛ ᱮᱵᱚᱝ ᱱᱮᱯᱟᱞ ᱯᱨᱚᱵᱷᱩ ᱞᱮ ᱡᱟᱣᱨᱟ ᱢᱤᱫ ᱟᱠᱟᱱᱟ ᱯᱨᱚᱵᱷᱩ, ᱟᱢᱨᱮᱱ ᱜᱤᱫᱽᱨᱟᱹ ᱠᱚ ᱠᱟᱱᱟᱞᱮ᱾ ᱟᱭᱢᱟ ᱥᱟᱨᱦᱟᱣ ᱯᱨᱚᱵᱷᱩ ᱜᱚ, ᱟᱞᱮ ᱢᱤᱫ ᱡᱟᱭᱜᱟ ᱵᱟᱹᱱᱩᱜ ᱞᱮ ᱨᱮᱦᱚᱸ ᱯᱨᱚᱵᱷᱩ ᱜᱚ, ᱱᱤᱭᱟᱹ ᱡᱩᱢ ᱥᱮᱫ ᱞᱮᱠᱟᱛᱮ ᱯᱨᱚᱵᱷᱩ ᱢᱤᱫ ᱟᱠᱟᱫ ᱞᱮ, ᱚᱱᱟᱛᱮ ᱟᱭᱢᱟ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ ᱜᱚ᱾ ᱛᱚ ᱡᱤᱣᱮᱫ ᱤᱥᱚᱨ ᱵᱟᱵᱟ, ᱟᱞᱮᱭᱟᱜ ᱚᱠᱟᱴᱟᱜ ᱟᱦᱟᱠᱟᱣ ᱢᱮᱱᱟᱜ, ᱛᱮᱛᱟᱝ ᱢᱮᱱᱟᱜ ᱯᱨᱚᱵᱷᱩ ᱜᱚ, ᱱᱤᱭᱟᱹ ᱟᱞᱮ ᱯᱮ ᱫᱤᱥᱚᱢ ᱯᱨᱚᱵᱷᱩ ᱜᱚ, ᱥᱟᱱᱛᱟᱞ ᱠᱚ ᱢᱮᱱᱟᱜ ᱠᱚ ᱯᱨᱚᱵᱷᱩ, ᱥᱟᱹᱨᱤᱜᱮ ᱯᱨᱚᱵᱷᱩ ᱜᱚ, ᱟᱹᱰᱤ ᱱᱤᱡᱚᱨ ᱚᱵᱚᱥᱛᱷᱟ ᱨᱮ ᱢᱮᱱᱟᱜ ᱞᱮᱭᱟ ᱯᱨᱚᱵᱷᱩ ᱜᱚ᱾ ᱱᱤᱭᱟᱹ ᱠᱷᱚᱱ ᱡᱮᱢᱚᱱ ᱞᱮ ᱥᱟᱹᱫᱷᱤᱱᱚᱜ ᱯᱨᱚᱵᱷᱩ, ᱚᱱᱟ ᱞᱟᱹᱜᱤᱫ ᱞᱮ ᱡᱟᱣᱨᱟ ᱢᱤᱫᱚᱜ ᱠᱟᱱᱟ ᱡᱟᱣ ᱚᱠᱛᱮ ᱯᱨᱚᱵᱷᱩ, ᱚᱱᱟᱛᱮ ᱟᱭᱢᱟ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱛᱮᱦᱮᱧ ᱟᱢ ᱴᱷᱮᱱ ᱞᱮ ᱡᱤᱢᱟᱹᱜ ᱠᱟᱱᱟ ᱯᱨᱚᱵᱷᱩ, ᱟᱢ ᱨᱮᱱ ᱜᱤᱫᱽᱨᱟᱹ ᱠᱚ ᱠᱟᱱᱟᱞᱮ ᱯᱨᱚᱵᱷᱩ, ᱥᱟᱹᱨᱤᱜᱮ ᱟᱞᱮᱭᱟᱜ ᱡᱤᱭᱚᱱ ᱨᱮ ᱪᱟᱞᱟᱜ ᱚᱠᱛᱮ ᱯᱨᱚᱵᱷᱩ ᱟᱢ ᱞᱮ ᱵᱮᱢᱟᱱᱚᱛ ᱠᱟᱜ ᱢᱮᱭᱟ, ᱢᱚᱱ ᱫᱩᱠ ᱦᱚᱪᱚ ᱠᱟᱜ ᱢᱮ ᱞᱮ ᱵᱟᱵᱟ, ᱟᱢ ᱚᱠᱟᱴᱟᱜ ᱵᱟᱢ ᱠᱩᱥᱤᱭᱟᱜᱼᱟ ᱚᱱᱟ ᱠᱚᱞᱮ ᱪᱤᱠᱟᱹᱣ ᱠᱟᱜᱼᱟ ᱯᱨᱚᱵᱷᱩ ᱜᱚ᱾ ᱚᱱᱟᱛᱮ ᱱᱤᱭᱟᱹ ᱚᱠᱛᱮ ᱞᱮ ᱥᱩᱯᱨᱩᱫᱚᱜ ᱠᱟᱱᱟ, ᱫᱮ ᱯᱨᱚᱵᱷᱩ ᱤᱠᱟᱹ ᱠᱟᱞᱮ ᱢᱮ, ᱥᱚᱱᱚᱛ ᱢᱟᱭᱟᱢ ᱛᱮ ᱥᱟᱯᱷᱟ ᱞᱮᱢ, ᱟᱹᱨᱩᱵ ᱞᱮᱢ ᱯᱨᱚᱵᱷᱩ ᱜᱚ, ᱥᱚᱱᱚᱛ ᱞᱮᱢ ᱯᱨᱚᱵᱷᱩ, ᱟᱞᱮ ᱠᱚᱭ ᱡᱚᱝ ᱟᱸᱡᱚᱢ ᱛᱟᱞᱮ ᱢᱮ ᱯᱨᱚᱵᱷᱩ, ᱦᱟᱞᱮᱞᱩᱭᱟ᱾ ᱵᱤᱥᱮᱥ ᱠᱟᱭᱛᱮ ᱞᱮ ᱠᱚᱭ ᱡᱚᱝᱟ ᱯᱨᱚᱵᱷᱩ, ᱱᱤᱭᱟᱹ ᱚᱠᱛᱮ ᱯᱨᱚᱵᱷᱩ ᱜᱚ, ᱯᱨᱚᱵᱷᱩ ᱟᱞᱮ ᱥᱟᱱᱛᱟᱞ ᱠᱚ ᱛᱟᱞᱟᱨᱮ, ᱦᱚᱲ ᱦᱚᱯᱚᱱ ᱠᱚ ᱛᱟᱞᱟᱨᱮ ᱯᱨᱚᱵᱷᱩ ᱚᱠᱟᱴᱟᱜ ᱟᱸᱫᱷᱟ ᱯᱟᱹᱛᱭᱟᱹᱣ ᱢᱮᱱᱟᱜ ᱯᱨᱚᱵᱷᱩ ᱜᱚ, ᱥᱟᱹᱨᱤᱜᱮ ᱱᱤᱭᱟᱹ ᱠᱚ ᱯᱨᱚᱵᱷᱩ ᱜᱚ ᱟᱞᱮ ᱟᱛᱳ ᱠᱚᱨᱮ ᱯᱨᱚᱵᱷᱩ ᱟᱹᱰᱤ ᱟᱸᱴ ᱧᱮᱞᱚᱜᱚᱜ ᱠᱟᱱᱟ ᱯᱨᱚᱵᱷᱩ ᱜᱚ᱾ ᱯᱨᱚᱵᱷᱩ ᱜᱚ ᱱᱟᱥᱮ ᱠᱚ ᱨᱩᱣᱟᱹᱜ ᱠᱟᱱ ᱠᱷᱟᱡ ᱜᱮ ᱯᱨᱚᱵᱷᱩ ᱜᱚ ᱥᱟᱹᱨᱤᱜᱮ ᱟᱢ ᱴᱷᱮᱱ ᱵᱟᱝ ᱦᱮᱡ ᱠᱟᱛᱮ ᱯᱨᱚᱵᱷᱩ ᱟᱞᱮ ᱥᱟᱱᱛᱟᱞ ᱠᱚ ᱛᱟᱞᱟ ᱫᱚ ᱮᱴᱟᱜ ᱥᱮᱫ ᱞᱮ ᱜᱮᱢᱮᱨ ᱠᱟᱱᱟ ᱯᱨᱚᱵᱷᱩ ᱜᱚ᱾ ᱥᱟᱹᱨᱤᱜᱮ ᱟᱸᱫᱷᱟ ᱯᱟᱹᱛᱭᱟᱹᱣ ᱞᱮ ᱵᱚᱞᱚᱜ ᱠᱟᱱᱟ ᱯᱨᱚᱵᱷᱩ ᱜᱚ᱾ ᱚᱸᱰᱮ ᱠᱷᱚᱱ ᱟᱢ ᱠᱷᱚᱱ ᱞᱮ ᱵᱷᱮᱜᱟᱨᱚᱜ ᱠᱟᱱᱟ ᱯᱨᱚᱵᱷᱩ ᱜᱚ᱾ ᱱᱤᱭᱟᱹ ᱪᱮᱦᱟᱣᱱᱟ ᱮᱢᱟ ᱞᱮᱢ ᱯᱨᱚᱵᱷᱩ᱾ ᱡᱤᱣᱮᱫ ᱤᱥᱥᱚᱨ ᱵᱟᱵᱟ ᱟᱢ ᱢᱮᱱᱟᱢᱟ ᱯᱨᱚᱵᱷᱩ ᱜᱚ᱾ ᱥᱟᱱᱟᱢ ᱠᱚᱨᱮᱱ ᱫᱟᱲᱮᱭᱟᱱᱤᱡ ᱯᱨᱚᱵᱷᱩ ᱜᱚ᱾ ᱡᱮᱢᱚᱱ ᱟᱢ ᱞᱮ ᱴᱮᱦᱟᱴ ᱞᱮ ᱛᱟᱦᱮᱱ, ᱟᱢ ᱨᱮ ᱡᱩᱠᱛᱚ ᱞᱮ ᱛᱟᱦᱮᱱ ᱯᱨᱚᱵᱷᱩ, ᱚᱱᱟ ᱵᱷᱚᱨ ᱟᱥᱤᱨᱵᱟᱫ ᱮᱢᱟ ᱞᱮᱢ ᱯᱨᱚᱵᱷᱩ ᱜᱚ᱾ ᱡᱮᱢᱚᱱ ᱟᱸᱫᱷᱟ ᱯᱟᱹᱛᱭᱟᱹᱣ ᱠᱷᱚᱱ ᱟᱞᱮ ᱥᱟᱹᱫᱷᱤᱱᱚᱜ ᱯᱨᱚᱵᱷᱩ, ᱦᱟᱞᱮᱞᱩᱭᱟ᱾ ᱡᱮᱢᱚᱱ ᱟᱢ ᱞᱮ ᱡᱩᱠᱛᱚ ᱚᱱᱟ ᱵᱷᱚᱨ ᱟᱥᱤᱨᱵᱟᱫ ᱮᱢᱟ ᱞᱮᱢ ᱯᱨᱚᱵᱷᱩ ᱜᱚ᱾ ᱱᱚᱣᱟ ᱚᱠᱛᱮ ᱵᱤᱥᱮᱥ ᱠᱟᱛᱮ ᱞᱮ ᱠᱚᱭ ᱡᱚᱝᱟ ᱯᱨᱚᱵᱷᱩ ᱜᱚ, ᱟᱞᱮ ᱜᱤᱫᱽᱨᱟᱹ ᱠᱚ ᱛᱤᱱᱟᱹᱜ ᱢᱮᱱᱟᱜ ᱠᱚ ᱯᱨᱚᱵᱷᱩ ᱠᱚ ᱛᱟᱞᱟᱨᱮ ᱯᱨᱚᱵᱷᱩ ᱜᱚ, ᱱᱤᱭᱟᱹ ᱯᱨᱚᱵᱷᱩ ᱜᱚ ᱥᱟᱹᱨᱤᱜᱮ ᱯᱨᱚᱵᱷᱩ ᱟᱭᱢᱟ ᱥᱚᱢᱚᱭ ᱞᱮ ᱧᱮᱞ ᱮᱫᱟ ᱱᱤᱭᱟᱹ ᱚᱠᱛᱮ ᱯᱨᱚᱵᱷᱩ ᱜᱚ ᱥᱟᱹᱨᱤᱜᱮ ᱜᱚᱜᱚ ᱵᱟᱵᱟ ᱜᱚᱵᱚᱞ ᱨᱮ ᱵᱟᱹᱱᱩᱜ ᱞᱮᱭᱟ ᱯᱨᱚᱵᱷᱩ ᱜᱚ᱾ ᱳ ᱯᱨᱚᱵᱷᱩ ᱜᱚᱜᱚ ᱵᱟᱵᱟ ᱚᱵᱷᱟᱵ ᱫᱚ ᱡᱤᱭᱚᱱ ᱞᱮ ᱠᱷᱮᱢᱟᱣ ᱠᱟᱱᱟ ᱯᱨᱚᱵᱷᱩ ᱜᱚ᱾ ᱟᱨ ᱚᱱᱠᱟ ᱞᱮᱠᱟᱛᱮ ᱟᱢᱟᱜ ᱚᱠᱟᱴᱟᱜ ᱦᱩᱠᱩᱢ ᱢᱮᱱᱟᱜ ᱚᱱᱟ ᱠᱷᱚᱱ ᱞᱮ ᱯᱨᱚᱵᱷᱩ ᱞᱮ ᱵᱷᱮᱜᱟᱨᱚᱜ ᱠᱟᱱᱟ ᱯᱨᱚᱵᱷᱩ ᱜᱚ᱾ ᱳ ᱡᱤᱣᱮᱫ ᱤᱥᱥᱚᱨ ᱵᱟᱵᱟ ᱱᱤᱭᱟᱹ ᱚᱠᱛᱮ ᱯᱨᱚᱵᱷᱩ ᱟᱢ ᱴᱷᱮᱱ ᱞᱮ ᱥᱩᱯᱨᱩᱫᱚᱜ ᱠᱟᱱᱟ, ᱠᱚᱭ ᱡᱚᱝ ᱟᱸᱡᱚᱢ ᱛᱟᱞᱮ ᱢᱮ ᱯᱨᱚᱵᱷᱩ ᱜᱚ᱾ ᱟᱞᱮ ᱨᱮᱱ ᱜᱤᱫᱽᱨᱟᱹ ᱚᱠᱚᱭ ᱠᱚ ᱦᱟᱨᱟᱜ ᱠᱟᱱ ᱯᱨᱚᱵᱷᱩ ᱜᱚ, ᱱᱩᱠᱩ ᱜᱤᱫᱽᱨᱟᱹ ᱡᱮᱢᱚᱱ ᱯᱨᱚᱵᱷᱩ ᱜᱚ ᱵᱟᱵᱟ ᱜᱚᱜᱚᱣᱟᱜ ᱜᱚᱵᱚᱞ ᱨᱮᱠᱚ ᱛᱟᱦᱮᱱ ᱯᱨᱚᱵᱷᱩ ᱜᱚ, ᱮᱵᱚᱝ ᱵᱟᱵᱟ ᱜᱚᱜᱚᱣᱟᱜ ᱠᱟᱛᱷᱟ ᱛᱟᱵᱮᱨ ᱨᱮᱠᱚ ᱛᱟᱦᱮᱱ ᱯᱨᱚᱵᱷᱩ ᱜᱚ, ᱚᱱᱟ ᱵᱷᱚᱨ ᱟᱥᱤᱨᱵᱟᱫ ᱮᱢᱟ ᱞᱮᱢ ᱯᱨᱚᱵᱷᱩ, ᱮᱢᱟ ᱠᱚᱢ ᱯᱨᱚᱵᱷᱩ ᱜᱚ, ᱦᱟᱞᱮᱞᱩᱭᱟ᱾ ᱳ ᱡᱤᱣᱮᱫ ᱤᱥᱥᱚᱨ ᱵᱟᱵᱟ, ᱠᱚᱭ ᱡᱚᱝ ᱟᱞᱮ ᱱᱚᱣᱟ ᱚᱠᱛᱮ ᱵᱤᱥᱮᱥ ᱠᱚᱨᱮ ᱯᱨᱚᱵᱷᱩ ᱜᱚ ᱟᱞᱮ ᱥᱟᱱᱛᱟᱞ ᱠᱚ ᱛᱟᱞᱟᱨᱮ ᱨᱩᱣᱟᱹ ᱦᱟᱹᱥᱩ ᱢᱮᱱᱟᱜᱼᱟ ᱯᱨᱚᱵᱷᱩ, ᱟᱭᱢᱟ ᱚᱠᱛᱚ ᱯᱨᱚᱵᱷᱩ ᱜᱚ᱾ ᱳ ᱯᱨᱚᱵᱷᱩ ᱱᱚᱣᱟ ᱨᱩᱣᱟᱹ ᱦᱟᱹᱥᱩ ᱠᱚ ᱠᱷᱚᱱ ᱦᱚᱸ ᱯᱨᱚᱵᱷᱩ ᱟᱢᱜᱮ ᱫᱮ ᱯᱨᱚᱵᱷᱩ ᱨᱩᱠᱷᱤᱭᱟᱹ ᱞᱮᱢ ᱯᱨᱚᱵᱷᱩ ᱜᱚ᱾ ᱢᱟᱨᱟᱝ ᱰᱟᱠᱛᱟᱨ ᱠᱟᱱᱟᱢ ᱯᱨᱚᱵᱷᱩ ᱜᱚ, ᱰᱟᱠᱛᱟᱨ ᱠᱚᱨᱮ ᱢᱚᱦᱟ ᱪᱤᱠᱤᱛᱥᱚᱠ ᱠᱟᱱᱟᱢ ᱯᱨᱚᱵᱷᱩ ᱟᱢ ᱯᱨᱚᱵᱷᱩ ᱜᱚ᱾ ᱯᱨᱚᱵᱷᱩ ᱟᱢ ᱴᱷᱮᱱ ᱫᱚ ᱟᱣᱥᱟᱱ ᱢᱮᱱᱟᱜᱼᱟ, ᱟᱢ ᱴᱷᱮᱱ ᱫᱚ ᱵᱩᱜᱤ ᱢᱮᱱᱟᱜᱼᱟ ᱯᱨᱚᱵᱷᱩ ᱜᱚ᱾ ᱟᱢᱟᱜ ᱥᱚᱥᱛᱚ ᱞᱮ ᱧᱮᱞ ᱟᱠᱟᱫᱼᱟ ᱯᱨᱚᱵᱷᱩ, ᱦᱟᱞᱮᱞᱩᱭᱟ᱾ ᱚᱠᱚᱭ ᱚᱥᱩᱥᱛᱷᱚ ᱦᱚᱲ ᱯᱨᱚᱵᱷᱩ ᱟᱢ ᱴᱷᱮᱱ ᱠᱚ ᱦᱮᱡ ᱟᱠᱟᱱ, ᱩᱱᱠᱩ ᱮᱠᱮᱱ ᱛᱤ ᱵᱟᱠᱚ ᱨᱩᱣᱟᱹᱲ ᱠᱟᱱᱟ, ᱵᱩᱜᱤ ᱠᱟᱱᱟ ᱠᱚ ᱨᱩᱣᱟᱹᱲ ᱠᱟᱱᱟ ᱯᱨᱚᱵᱷᱩ ᱜᱚ᱾ ᱚᱱᱟᱛᱮ ᱯᱨᱚᱵᱷᱩ ᱱᱟᱥᱮ ᱫᱚ ᱡᱤᱥᱩ ᱢᱟᱹᱥᱤ ᱧᱩᱛᱩᱢ ᱛᱮᱧ ᱦᱩᱠᱩᱢᱮᱫ ᱠᱟᱱᱟ ᱯᱨᱚᱵᱷᱩ, ᱱᱚᱣᱟ ᱚᱠᱛᱮ ᱯᱨᱚᱵᱷᱩ ᱜᱚ ᱥᱟᱱᱛᱟᱞ ᱠᱚ ᱛᱟᱞᱟ ᱠᱷᱚᱱ ᱯᱨᱚᱵᱷᱩ ᱥᱟᱱᱟᱢ ᱞᱮᱠᱟᱱᱟᱜ ᱨᱩᱣᱟᱹ ᱦᱟᱹᱥᱩ ᱥᱟᱦᱟᱲᱚᱜ ᱢᱟ ᱯᱨᱚᱵᱷᱩ, ᱦᱟᱞᱮᱞᱩᱭᱟ᱾ ᱡᱤᱥᱩ ᱧᱩᱛᱩᱢ ᱛᱮ ᱥᱟᱦᱟᱲᱚᱜ ᱢᱟ ᱯᱨᱚᱵᱷᱩ ᱜᱚ᱾ ᱟᱨ ᱯᱨᱚᱵᱷᱩ ᱟᱢ ᱨᱮ ᱵᱟᱹᱲᱛᱤ ᱯᱟᱹᱛᱭᱟᱹᱣ, ᱵᱟᱹᱲᱛᱤ ᱯᱟᱹᱛᱭᱟᱹᱣ ᱡᱮᱢᱚᱱ ᱥᱟᱦᱟᱲᱚᱜ ᱛᱟᱞᱮ ᱯᱨᱚᱵᱷᱩ, ᱚᱱᱟ ᱵᱷᱚᱨ ᱟᱥᱤᱨᱵᱟᱫ ᱮᱢᱟ ᱞᱮᱢ ᱯᱨᱚᱵᱷᱩ ᱜᱚ᱾ ᱡᱮᱢᱚᱱ ᱮᱴᱟᱜ ᱥᱮᱫ ᱟᱞᱚ ᱞᱮ ᱜᱮᱢᱮᱨ ᱪᱟᱞᱟᱜ, ᱟᱢ ᱨᱮ ᱴᱮᱦᱟᱴ ᱞᱮ ᱛᱟᱦᱮᱸ ᱫᱟᱲᱮᱭᱟᱜ, ᱚᱱᱟ ᱵᱷᱚᱨ ᱟᱥᱤᱨᱵᱟᱫ ᱮᱢᱟ ᱞᱮᱢ ᱵᱟᱵᱟ᱾ ᱳ ᱡᱤᱣᱮᱫ ᱤᱥᱥᱚᱨ ᱵᱟᱵᱟ, ᱟᱞᱮ ᱞᱮ ᱧᱮᱞᱟ ᱯᱨᱚᱵᱷᱩ ᱜᱚ, ᱟᱞᱮ ᱥᱚᱢᱟᱡᱽ ᱠᱚᱨᱮ ᱯᱨᱚᱵᱷᱩ ᱜᱚ, ᱳ ᱡᱤᱣᱮᱫ ᱤᱥᱚᱨ ᱵᱟᱵᱟ, ᱟᱹᱰᱤ ᱠᱟᱡᱟᱠ ᱦᱤᱥᱠᱟᱹ ᱠᱚᱫᱚ ᱵᱚᱞᱚ ᱟᱠᱟᱱᱟ ᱯᱨᱚᱵᱷᱩ ᱜᱚ᱾ ᱳ ᱯᱨᱚᱵᱷᱩ, ᱦᱤᱥᱠᱟᱹ ᱠᱟᱠᱷᱟᱱ ᱛᱮ ᱯᱨᱚᱵᱷᱩ ᱜᱚ, ᱢᱟᱱᱫᱤᱨ ᱠᱚ ᱨᱟᱹᱯᱩᱫᱚᱜ ᱠᱟᱱᱟ ᱯᱨᱚᱵᱷᱩ ᱜᱚ᱾ ᱦᱤᱥᱠᱟᱹ ᱠᱟᱠᱷᱟᱱ ᱛᱮ ᱯᱨᱚᱵᱷᱩ ᱜᱚ, ᱵᱷᱤᱱᱟᱹ ᱵᱷᱤᱱᱤ ᱛᱮᱭᱟᱨᱚᱜ ᱠᱟᱱᱟ ᱯᱨᱚᱵᱷᱩ ᱜᱚ᱾ ᱳ ᱡᱤᱣᱮᱫ ᱤᱥᱚᱨ ᱵᱟᱵᱟ, ᱱᱚᱣᱟ ᱞᱟᱹᱜᱤᱫ ᱟᱢ ᱴᱷᱮᱱ ᱞᱮ ᱱᱮᱦᱚᱨᱚᱜ ᱠᱟᱱᱟ ᱯᱨᱚᱵᱷᱩ ᱜᱚ᱾ ᱟᱞᱮ ᱥᱟᱱᱛᱟᱞ ᱥᱚᱢᱟᱡᱽ ᱠᱚ ᱯᱨᱚᱵᱷᱩ ᱫᱮ ᱨᱩᱠᱷᱤᱭᱟᱹᱭ ᱢᱮ ᱯᱨᱚᱵᱷᱩ ᱜᱚ᱾ ᱳ ᱯᱨᱚᱵᱷᱩ, ᱟᱢ ᱚᱠᱟᱢ ᱪᱮᱫ ᱟᱠᱟᱫ ᱞᱮ ᱟᱢᱟᱜ ᱥᱚᱱᱚᱛ ᱥᱟᱥᱛᱨᱚ ᱠᱟᱛᱷᱟ ᱠᱚᱛᱮ ᱯᱨᱚᱵᱷᱩ ᱜᱚ, ᱡᱮ ᱯᱨᱚᱵᱷᱩ ᱟᱞᱮ ᱫᱚ ᱡᱮᱢᱚᱱ ᱫᱩᱯᱩᱞᱟᱹᱲ ᱛᱟᱦᱮᱱ, ᱟᱢ ᱨᱮᱱ ᱪᱮᱞᱟ ᱠᱚᱢ ᱪᱮᱫ ᱟᱫ ᱠᱚ ᱛᱟᱦᱮᱱᱟ ᱯᱨᱚᱵᱷᱩ ᱜᱚ, ᱡᱮᱢᱚᱱ ᱫᱩᱯᱩᱞᱟᱹᱲ ᱛᱟᱦᱮᱱ᱾ ᱮ ᱯᱨᱚᱵᱷᱩ, ᱱᱚᱣᱟ ᱫᱩᱯᱩᱞᱟᱹᱲ ᱟᱞᱮ ᱛᱟᱞᱮ ᱜᱟᱨᱢᱟᱣ ᱛᱟᱞᱮ ᱢᱮ ᱯᱨᱚᱵᱷᱩ ᱜᱚ᱾ ᱳ ᱡᱤᱣᱮᱫ ᱤᱥᱚᱨ ᱵᱟᱵᱟ, ᱡᱮᱢᱚᱱ ᱟᱞᱮ ᱥᱟᱱᱛᱟᱞ ᱠᱚ ᱛᱟᱞᱟᱨᱮ ᱵᱷᱤᱱᱟᱹ ᱵᱷᱤᱱᱤ ᱡᱮᱱᱚ ᱟᱞᱚ ᱦᱩᱭᱩᱜᱚᱜ ᱯᱨᱚᱵᱷᱩ ᱜᱚ, ᱡᱮᱢᱚᱱ ᱢᱤᱫ ᱫᱩᱞᱟᱹᱲ ᱨᱮ ᱟᱢ ᱨᱮ ᱡᱚᱯᱲᱟᱣ ᱞᱮ ᱛᱟᱦᱮᱸ ᱫᱟᱲᱮᱭᱟᱜ ᱯᱨᱚᱵᱷᱩ ᱜᱚ, ᱚᱱᱟ ᱵᱷᱚᱨ ᱟᱥᱤᱨᱵᱟᱫᱽ ᱮᱢᱟ ᱞᱮᱢ ᱯᱨᱚᱵᱷᱩ ᱜᱚ᱾ ᱡᱟᱦᱟᱸ ᱨᱮᱜᱮ ᱯᱨᱚᱵᱷᱩ ᱨᱟᱹᱜᱟᱹᱣ ᱟᱛᱮ ᱢᱤᱫ ᱥᱟᱶ ᱛᱮᱞᱮ ᱛᱟᱦᱮᱸ ᱫᱟᱲᱮᱭᱟᱜ ᱯᱨᱚᱵᱷᱩ ᱜᱚ, ᱚᱱᱟ ᱵᱷᱚᱨ ᱟᱥᱤᱨᱵᱟᱫᱽ ᱟᱞᱮ ᱥᱟᱱᱛᱟᱞ ᱠᱚ ᱛᱟᱞᱟᱨᱮ ᱮᱢ ᱢᱮ ᱯᱨᱚᱵᱷᱩ ᱜᱚ᱾ ᱟᱞᱮ ᱵᱟᱝᱞᱟᱫᱮᱥ, ᱤᱱᱰᱤᱭᱟ ᱮᱵᱚᱝ ᱱᱮᱯᱟᱞ ᱨᱮ ᱛᱤᱱᱟᱹᱜ ᱦᱚᱲ ᱦᱚᱯᱚᱱ ᱢᱮᱱᱟᱜ ᱞᱮ ᱯᱨᱚᱵᱷᱩ ᱜᱚ, ᱦᱚᱲ ᱥᱚᱢᱟᱡᱽ ᱠᱚ ᱢᱮᱱᱟᱜ, ᱦᱚᱲ ᱟᱛᱳ ᱠᱚ ᱢᱮᱱᱟᱜ ᱯᱨᱚᱵᱷᱩ ᱜᱚ, ᱡᱚᱛᱚ ᱟᱛᱳ ᱨᱮ ᱯᱨᱚᱵᱷᱩ ᱱᱤᱭᱟᱹ ᱚᱠᱛᱮ ᱜᱷᱳᱥᱚᱱᱟᱭᱮᱫ ᱠᱟᱱᱟ ᱯᱨᱚᱵᱷᱩ ᱜᱚ, ᱱᱟᱥᱟᱨᱮᱛ ᱫᱚ ᱡᱤᱥᱩ ᱢᱟᱹᱥᱤ ᱧᱩᱛᱩᱢ ᱛᱮ ᱯᱨᱚᱵᱷᱩ ᱜᱚ, ᱟᱢᱟᱜ ᱫᱩᱞᱟᱹᱲ ᱵᱟᱢᱵᱤᱨ ᱢᱮ ᱯᱨᱚᱵᱷᱩ ᱜᱚ, ᱥᱟᱱᱟᱢ ᱞᱮᱠᱟᱱᱟᱜ ᱦᱤᱥ ᱚᱪᱚᱜ ᱢᱟᱨᱟᱣ ᱢᱟ ᱯᱨᱚᱵᱷᱩ, ᱦᱟᱞᱮᱞᱩᱭᱟ᱾ ᱠᱚᱭ ᱛᱟᱞᱮ ᱢᱮ᱾ ᱡᱤᱣᱮᱫ ᱤᱥᱚᱨ ᱵᱟᱵᱟ ᱠᱟᱱᱟᱢ ᱯᱨᱚᱵᱷᱩ ᱜᱚ, ᱠᱚᱭ ᱡᱚᱝ ᱟᱸᱡᱚᱢ ᱤᱥᱚᱨ ᱵᱟᱵᱟ ᱠᱟᱱᱟᱢ ᱯᱨᱚᱵᱷᱩ ᱜᱚ᱾ ᱳ ᱯᱨᱚᱵᱷᱩ, ᱚᱠᱚᱭ ᱦᱚᱸ ᱵᱟᱢᱤᱨ ᱪᱷᱤᱠ ᱫᱤ ᱠᱚᱣᱟ ᱯᱨᱚᱵᱷᱩ, ᱟᱢ ᱴᱷᱮᱱ ᱠᱚ ᱦᱮᱡ ᱟᱠᱟᱱ ᱯᱨᱚᱵᱷᱩ ᱜᱚ, ᱛᱮᱦᱮᱧ ᱟᱞᱮ ᱢᱟᱱᱫᱤᱨ ᱠᱚᱨᱮ ᱟᱢᱟᱜ ᱫᱩᱞᱟᱹᱲ ᱞᱮ ᱠᱷᱚᱡᱚᱜᱚᱜ ᱠᱟᱱᱟ ᱯᱨᱚᱵᱷᱩ, ᱟᱢᱟᱜ ᱫᱩᱞᱟᱹᱲ ᱵᱟᱢᱵᱤᱨ ᱢᱮ ᱯᱨᱚᱵᱷᱩ ᱜᱚ, ᱡᱮᱢᱚᱱ ᱟᱞᱮ ᱛᱟᱞᱟᱨᱮ ᱡᱮᱢᱚᱱ ᱫᱩᱞᱟᱹᱲ ᱛᱟᱦᱮᱱ ᱛᱟᱞᱮ᱾ ᱟᱨ ᱚᱱᱠᱟ ᱞᱮᱠᱟᱛᱮ ᱯᱨᱚᱵᱷᱩ ᱟᱢ ᱞᱮ ᱥᱟᱨᱦᱟᱣ ᱢᱮ, ᱟᱢ ᱞᱮ ᱥᱟᱹᱦᱱᱟᱹᱥ ᱢᱮ ᱯᱨᱚᱵᱷᱩ ᱜᱚ, ᱢᱤᱫ ᱛᱩᱝᱜᱤ ᱛᱮ ᱯᱨᱚᱵᱷᱩ ᱟᱢ ᱴᱷᱮᱱ ᱥᱟᱨᱦᱟᱣ ᱪᱟᱞᱟᱣ ᱠᱚ ᱯᱨᱚᱵᱷᱩ, ᱦᱟᱞᱮᱞᱩᱭᱟ᱾ ᱚᱱᱟ ᱵᱷᱚᱨ ᱟᱥᱤᱨᱵᱟᱫᱽ ᱮᱢᱟ ᱞᱮᱢ ᱯᱨᱚᱵᱷᱩ ᱟᱞᱮ ᱢᱟᱱᱫᱤᱨ ᱠᱚᱨᱮ᱾ ᱳ ᱯᱨᱚᱵᱷᱩ, ᱟᱞᱮ ᱞᱮ ᱧᱮᱞᱟ ᱯᱨᱚᱵᱷᱩ, ᱟᱞᱮ ᱢᱟᱱᱫᱤᱨ ᱠᱚᱨᱮ, ᱮ ᱯᱨᱚᱵᱷᱩ ᱜᱚ, ᱥᱟᱹᱨᱤ ᱜᱮᱞᱮ ᱤᱥᱟᱹᱭ ᱠᱟᱱ ᱜᱮᱭᱟ, ᱮᱱᱠᱷᱟᱱ ᱯᱨᱚᱵᱷᱩ ᱜᱚ, ᱤᱥᱟᱹᱭ ᱨᱮᱭᱟᱜ ᱚᱠᱟᱴᱟᱜ ᱯᱨᱚᱵᱷᱩ ᱜᱚ ᱱᱟᱢᱩᱱᱟ, ᱚᱱᱟ ᱠᱚ ᱵᱟᱝ ᱧᱮᱞᱚᱜᱚᱜ ᱠᱟᱱᱟ ᱯᱨᱚᱵᱷᱩ ᱜᱚ᱾ ᱛᱤᱦᱤᱧ ᱦᱚᱸ ᱯᱨᱚᱵᱷᱩ ᱜᱚ, ᱦᱟᱺᱰᱤ ᱯᱟᱹᱣᱨᱟᱹ ᱞᱮ ᱡᱚᱵᱮᱣ ᱠᱟᱱᱟ ᱯᱨᱚᱵᱷᱩ ᱜᱚ᱾ ᱛᱤᱦᱤᱧ ᱦᱚᱸ ᱯᱨᱚᱵᱷᱩ ᱜᱚ, ᱛᱤᱦᱤᱧ ᱚᱱᱟ ᱧᱩ ᱵᱩᱵᱩᱞᱟᱜ ᱨᱮ ᱢᱮᱱᱟᱜ ᱞᱮᱭᱟ ᱯᱨᱚᱵᱷᱩ ᱜᱚ᱾ ᱳ ᱯᱨᱚᱵᱷᱩ, ᱱᱤᱭᱟᱹ ᱠᱷᱚᱱ ᱯᱨᱚᱵᱷᱩ ᱜᱚ, ᱟᱞᱮ ᱱᱤᱡᱮ ᱛᱮᱫᱚ ᱵᱟᱞᱮ ᱫᱟᱲᱮᱭᱟᱜ ᱠᱟᱱᱟ ᱯᱨᱚᱵᱷᱩ ᱜᱚ᱾ ᱚᱱᱟᱛᱮ ᱟᱢᱟᱜ ᱜᱚᱲᱚ ᱞᱮ ᱠᱷᱚᱡᱚᱜᱚᱜ ᱠᱟᱱᱟ, ᱟᱢᱟᱜ ᱡᱤᱣᱤ ᱨᱮᱭᱟᱜ ᱜᱚᱲᱚ ᱞᱮ ᱠᱷᱚᱡᱚᱜᱚᱜ ᱠᱟᱱᱟ ᱯᱨᱚᱵᱷᱩ ᱜᱚ᱾ ᱟᱞᱮ ᱢᱟᱱᱫᱤᱨ ᱨᱮ ᱱᱚᱣᱟ ᱠᱚ ᱨᱮᱭᱟᱜ ᱵᱟᱹᱲᱤᱡᱟᱜ ᱯᱨᱚᱵᱷᱩ ᱛᱮ ᱧᱮᱞ ᱦᱚᱪᱚ ᱞᱮᱢ ᱯᱨᱚᱵᱷᱩ ᱜᱚ, ᱟᱢᱟᱜ ᱠᱟᱹᱴᱩᱵ ᱛᱮ ᱧᱮᱞ ᱦᱚᱪᱚ ᱞᱮᱢ ᱯᱨᱚᱵᱷᱩ ᱜᱚ᱾ ᱳ ᱡᱤᱣᱮᱫ ᱤᱥᱚᱨ, ᱟᱞᱮ ᱚᱱᱛᱚᱨ ᱨᱮ ᱨᱚᱲ ᱢᱮ ᱯᱨᱚᱵᱷᱩ ᱜᱚ, ᱡᱮᱢᱚᱱ ᱯᱨᱚᱵᱷᱩ ᱚᱸᱰᱮ ᱠᱷᱚᱱ ᱞᱮ ᱥᱟᱦᱟᱨ ᱫᱟᱲᱮᱭᱟᱜ, ᱚᱸᱰᱮ ᱠᱷᱚᱱ ᱞᱮ ᱵᱷᱮᱜᱟᱨ ᱫᱟᱲᱮᱭᱟᱜ ᱯᱨᱚᱵᱷᱩ ᱜᱚ, ᱚᱱᱟ ᱵᱷᱚᱨ ᱟᱥᱤᱨᱵᱟᱫᱽ ᱮᱢᱟ ᱞᱮᱢ ᱯᱨᱚᱵᱷᱩ ᱜᱚ᱾ ᱳ ᱡᱤᱣᱮᱫ ᱤᱥᱚᱨ, ᱟᱭᱢᱟ ᱤᱥᱟᱹᱭ ᱜᱷᱟᱨᱚᱸᱡᱽ ᱨᱮᱦᱚᱸ ᱯᱨᱚᱵᱷᱩ ᱱᱚᱣᱟ ᱠᱚ ᱧᱮᱞᱚᱜᱚᱜ ᱠᱟᱱᱟ ᱯᱨᱚᱵᱷᱩ ᱜᱚ᱾ ᱟᱨ ᱥᱟᱹᱨᱤᱜᱮ ᱱᱚᱣᱟ ᱠᱚ ᱠᱟᱠᱷᱟᱱ ᱛᱮ ᱥᱚᱭᱛᱟᱱ ᱫᱚ ᱯᱨᱚᱵᱷᱩ ᱜᱚᱭ ᱥᱩᱡᱩᱜ ᱮ ᱧᱟᱢ ᱧᱟᱢ ᱮᱫᱟ ᱯᱨᱚᱵᱷᱩ ᱜᱚ, ᱟᱞᱮ ᱟᱡ ᱥᱮᱫ ᱜᱮᱢᱮᱨ ᱞᱮ ᱞᱟᱹᱜᱤᱫ ᱯᱨᱚᱵᱷᱩ ᱜᱚ᱾ ᱳ ᱯᱨᱚᱵᱷᱩ, ᱱᱚᱣᱟ ᱚᱠᱛᱮ ᱯᱨᱚᱵᱷᱩ ᱜᱚᱧ ᱜᱷᱳᱥᱚᱱᱟᱭᱮᱫ ᱠᱟᱱᱟ, ᱫᱷᱚᱢᱚᱠ ᱫᱮ ᱠᱟᱹᱱᱟᱹᱧ ᱩᱱᱤ ᱵᱟᱹᱲᱤᱡ ᱡᱤᱱ ᱥᱚᱭᱛᱟᱱ ᱯᱨᱚᱵᱷᱩ ᱜᱚ᱾ ᱳ ᱯᱨᱚᱵᱷᱩ ᱜᱚ, ᱫᱷᱚᱢᱚᱠᱮᱫ ᱠᱟᱹᱱᱟᱹᱧ ᱯᱨᱚᱵᱷᱩ, ᱚᱱᱟ ᱠᱚ ᱧᱩ ᱵᱩᱞᱟᱜ ᱠᱚ ᱯᱨᱚᱵᱷᱩ ᱜᱚ, ᱱᱟᱥᱮ ᱛᱮ ᱡᱤᱥᱩ ᱢᱟᱹᱥᱤ ᱧᱩᱛᱩᱢ ᱛᱮ ᱟᱞᱮᱭᱟᱜ ᱢᱟᱱᱰᱤᱨ ᱠᱷᱚᱱ, ᱟᱞᱮᱭᱟᱜ ᱜᱷᱟᱨᱚᱸᱡᱽ ᱠᱷᱚᱱ ᱯᱨᱚᱵᱷᱩ ᱜᱚ ᱥᱟᱦᱟᱨ ᱢᱮ ᱯᱨᱚᱵᱷᱩ ᱜᱚ᱾ ᱡᱮᱢᱚᱱ ᱧᱩ ᱵᱩᱞᱟᱜ ᱥᱟᱦᱟᱨᱚᱜ ᱛᱮ ᱯᱨᱚᱵᱷᱩ ᱜᱚ, ᱥᱚᱱᱚᱛ ᱥᱮᱫ ᱞᱮᱠᱟᱛᱮ ᱯᱨᱚᱵᱷᱩ ᱟᱢ ᱴᱷᱮᱱ ᱞᱮ ᱥᱩᱨ ᱫᱟᱲᱮᱭᱟᱜ ᱯᱨᱚᱵᱷᱩ ᱜᱚ, ᱚᱱᱟ ᱵᱷᱚᱨ ᱟᱥᱤᱨᱵᱟᱫᱽ ᱮᱢᱟᱞᱮᱢ ᱯᱨᱚᱵᱷᱩ ᱜᱚ᱾ ᱳ ᱡᱤᱣᱮᱫ ᱤᱥᱚᱨ ᱵᱟᱵᱟ, ᱠᱚᱭ ᱡᱚᱝ ᱟᱞᱮ ᱱᱚᱣᱟ ᱚᱠᱛᱮ, ᱳ ᱯᱨᱚᱵᱷᱩ ᱜᱚ, ᱛᱤᱦᱤᱧ ᱱᱤᱭᱟᱹ ᱵᱟᱝᱞᱟ ᱫᱤᱥᱚᱢ, ᱤᱱᱰᱤᱭᱟ ᱮᱵᱚᱝ ᱱᱮᱯᱟᱞ ᱨᱮ ᱯᱨᱚᱵᱷᱩ ᱜᱚ ᱨᱟᱡᱽᱱᱤᱛᱤ ᱠᱚ ᱢᱮᱱᱟᱜ ᱠᱚ ᱯᱨᱚᱵᱷᱩ ᱜᱚ, ᱟᱨ ᱥᱟᱹᱨᱤᱜᱮ ᱱᱤᱭᱟᱹ ᱨᱟᱡᱽᱱᱤᱛᱤ ᱨᱮ ᱯᱨᱚᱵᱷᱩ ᱟᱞᱮ ᱦᱚᱲ ᱦᱚᱯᱚᱱᱟᱜ ᱠᱳᱱᱳ ᱢᱩᱞᱞᱚ ᱵᱟᱹᱱᱩᱜᱼᱟ ᱯᱨᱚᱵᱷᱩ ᱜᱚ, ᱠᱳᱱᱳ ᱜᱩᱨᱩᱛᱛᱚ ᱵᱟᱹᱱᱩᱜᱼᱟ ᱯᱨᱚᱵᱷᱩ ᱜᱚ᱾ ᱱᱤᱭᱟᱹ ᱠᱚ ᱠᱟᱠᱷᱟᱱ ᱛᱮ ᱯᱨᱚᱵᱷᱩ ᱟᱹᱰᱤ ᱟᱸᱴ ᱞᱮ ᱯᱨᱚᱵᱷᱩ ᱜᱚ ᱞᱮ ᱱᱤᱡᱚᱨᱚᱜ ᱠᱟᱱᱟ ᱯᱨᱚᱵᱷᱩ, ᱦᱟᱞᱮᱞᱩᱭᱟ᱾ ᱟᱞᱮ ᱛᱟᱞᱟᱨᱮ ᱯᱨᱚᱵᱷᱩ ᱜᱚ ᱥᱟᱹᱨᱤᱜᱮ ᱟᱹᱰᱤ ᱟᱸᱴ ᱫᱩᱠ, ᱟᱹᱰᱤ ᱟᱸᱴ ᱵᱷᱟᱵᱽᱱᱟ, ᱟᱹᱰᱤ ᱟᱸᱴ ᱢᱩᱥᱠᱤᱞ ᱦᱮᱡ ᱯᱟᱲᱟᱜ ᱠᱟᱱᱟ ᱯᱨᱚᱵᱷᱩ ᱜᱚ᱾ ᱚᱱᱟᱛᱮ ᱯᱨᱚᱵᱷᱩ ᱟᱢ ᱴᱷᱮᱱ ᱱᱮᱦᱚᱨᱚᱜ ᱠᱟᱱᱟ ᱯᱨᱚᱵᱷᱩ ᱜᱚ, ᱱᱤᱭᱟᱹ ᱚᱠᱛᱮ ᱫᱮ ᱯᱨᱚᱵᱷᱩ ᱟᱞᱮᱭᱟᱜ ᱠᱚᱭ ᱡᱚᱝ ᱟᱸᱡᱚᱢ ᱛᱟᱞᱮ ᱢᱮ ᱵᱟᱵᱟ᱾ ᱳ ᱵᱟᱵᱟ, ᱱᱤᱭᱟᱹ ᱫᱤᱥᱚᱢ ᱨᱮᱞᱮ ᱛᱟᱦᱮᱱ ᱠᱟᱱ ᱯᱨᱚᱵᱷᱩ ᱜᱚ, ᱫᱤᱥᱚᱢ ᱨᱮᱭᱟᱜ ᱨᱟᱡᱽᱱᱤᱛᱤ ᱨᱮ ᱯᱨᱚᱵᱷᱩ ᱜᱚ ᱡᱮᱱᱚ ᱯᱨᱚᱵᱷᱩ ᱜᱚ ᱟᱞᱮ ᱦᱚᱸ ᱢᱤᱫᱴᱮᱱ ᱯᱨᱚᱵᱷᱩ ᱜᱩᱨᱩᱛᱛᱚ ᱡᱮᱱᱚ ᱛᱟᱦᱮᱱ ᱛᱟᱞᱮ ᱯᱨᱚᱵᱷᱩ ᱜᱚ, ᱡᱮᱢᱚᱱ ᱠᱟᱹᱴᱤᱡ ᱱᱤᱡᱚᱨ ᱢᱚᱱ ᱛᱮ ᱡᱮᱱᱚ ᱟᱞᱚ ᱠᱚ ᱧᱮᱞ ᱞᱮ ᱯᱨᱚᱵᱷᱩ ᱜᱚ, ᱡᱮᱢᱚᱱ ᱯᱨᱚᱵᱷᱩ ᱞᱮ ᱢᱤᱫᱴᱮᱱ ᱵᱳᱭᱥᱚᱢᱚᱛᱟ ᱡᱮᱱᱚ ᱟᱞᱚ ᱛᱟᱦᱮᱱ ᱯᱨᱚᱵᱷᱩ ᱜᱚ, ᱡᱮᱢᱚᱱ ᱢᱤᱫ ᱛᱮ ᱯᱨᱚᱵᱷᱩ ᱟᱢ ᱴᱷᱮᱱ ᱞᱮ ᱛᱟᱦᱮᱸ ᱫᱟᱲᱮᱭᱟᱜ ᱚᱱᱠᱟᱱ ᱵᱷᱚᱨ ᱟᱥᱤᱨᱵᱟᱫᱽ ᱮᱢ ᱞᱮ ᱯᱨᱚᱵᱷᱩ ᱜᱚ᱾ ᱚᱱᱟ ᱵᱳᱭᱥᱚᱢᱚ ᱢᱮᱱᱟᱜ ᱨᱩᱯᱩᱫ ᱜᱤᱰᱤ ᱠᱟᱜ ᱢᱮ ᱯᱨᱚᱵᱷᱩ, ᱱᱟᱥᱮ ᱫᱚ ᱡᱤᱥᱩ ᱢᱟᱹᱥᱤ ᱧᱩᱛᱩᱢ ᱛᱮ, ᱡᱮᱢᱚᱱ ᱠᱚ ᱧᱮᱞ ᱴᱷᱤᱠ ᱞᱮ ᱯᱨᱚᱵᱷᱩ, ᱟᱢ ᱨᱮᱱ ᱠᱚ ᱠᱟᱱᱟᱞᱮ ᱯᱨᱚᱵᱷᱩ, ᱦᱟᱞᱮᱞᱩᱭᱟ᱾ ᱵᱤᱥᱮᱥ ᱠᱚᱨᱮ ᱱᱤᱭᱟᱹ ᱚᱠᱛᱮᱧ ᱠᱚᱭ ᱡᱚᱝᱟ ᱯᱨᱚᱵᱷᱩ ᱜᱚ, ᱡᱷᱟᱲᱠᱷᱚᱸᱰ ᱨᱮ ᱱᱚᱵᱷᱮᱢᱵᱚᱨ ᱨᱮ ᱯᱨᱚᱵᱷᱩ ᱤᱞᱮᱠᱥᱚᱱ ᱢᱮᱱᱟᱜᱼᱟ᱾ ᱳ ᱯᱨᱚᱵᱷᱩ ᱜᱚ, ᱵᱟᱹᱧ ᱵᱟᱰᱟᱭᱟ ᱯᱨᱚᱵᱷᱩ ᱜᱚ, ᱟᱢᱟᱜ ᱪᱮᱫ ᱞᱮᱠᱟ ᱠᱩᱥᱤ ᱯᱨᱚᱵᱷᱩ ᱜᱚ᱾ ᱳ ᱡᱤᱣᱮᱫ ᱤᱥᱚᱨ ᱵᱟᱵᱟ, ᱟᱞᱮ ᱞᱮ ᱱᱮᱦᱚᱨᱚᱜ ᱠᱟᱱᱟ, ᱠᱚᱭ ᱡᱚᱝᱟᱜ ᱠᱟᱱᱟᱞᱮ ᱯᱨᱚᱵᱷᱩ ᱜᱚ, ᱱᱤᱭᱟᱹ ᱡᱷᱟᱲᱠᱷᱚᱸᱰ ᱨᱮ ᱯᱨᱚᱵᱷᱩ ᱚᱠᱟᱴᱟᱜ ᱤᱞᱮᱠᱥᱚᱱ ᱢᱮᱱᱟᱜ, ᱟᱢᱟᱜ ᱛᱤ ᱞᱮ ᱡᱤᱢᱟᱹᱭᱮᱫᱟ ᱯᱨᱚᱵᱷᱩ ᱜᱚ᱾ ᱱᱟᱥᱮ ᱛᱚ ᱡᱤᱥᱩ ᱢᱟᱹᱥᱤ ᱧᱩᱛᱩᱢ ᱛᱮ ᱟᱢ ᱚᱠᱚᱭᱴᱟᱜ ᱩᱯᱚᱡᱩᱠᱛᱚ, ᱟᱢ ᱚᱠᱚᱭᱴᱟᱜ ᱯᱨᱚᱵᱷᱩ ᱜᱚ ᱢᱚᱱᱳᱱᱤᱛ ᱟᱠᱟᱫᱮ ᱯᱨᱚᱵᱷᱩ ᱜᱚ, ᱩᱱᱤ ᱡᱮᱢᱚᱱᱮ ᱛᱤᱸᱜᱩᱜ ᱯᱨᱚᱵᱷᱩ ᱜᱚ, ᱟᱨ ᱩᱱᱤ ᱜᱮ ᱯᱨᱚᱵᱷᱩ ᱜᱚ ᱡᱮᱢᱚᱱᱮ ᱯᱚᱨᱤᱪᱟᱞᱚᱱᱟᱭ, ᱚᱱᱠᱟᱱ ᱠᱚ ᱯᱨᱚᱵᱷᱩ ᱫᱮ ᱱᱤᱡᱩᱠᱛᱚ ᱠᱚᱢ ᱯᱨᱚᱵᱷᱩ ᱜᱚ, ᱟᱢ ᱥᱮᱫ ᱞᱮᱠᱟᱛᱮ, ᱟᱢ ᱥᱮᱫ ᱞᱮᱠᱟᱛᱮ ᱠᱚ ᱱᱤᱡᱩᱠᱛᱚᱜ ᱛᱮ ᱯᱨᱚᱵᱷᱩ ᱜᱚ, ᱡᱮᱢᱚᱱ ᱯᱨᱚᱵᱷᱩ ᱟᱞᱮ ᱥᱟᱱᱛᱟᱞ ᱠᱚ ᱛᱟᱞᱟ ᱢᱤᱫᱴᱮᱱ ᱵᱷᱟᱹᱞᱟᱹᱭ ᱫᱚ ᱦᱩᱭᱩᱜᱚᱜ ᱯᱨᱚᱵᱷᱩ ᱜᱚ, ᱡᱮᱢᱚᱱ ᱢᱚᱡᱽ ᱥᱟᱥᱚᱱ, ᱯᱨᱚᱵᱷᱩ ᱜᱚ, ᱢᱚᱡᱽ ᱯᱚᱨᱤᱪᱟᱞᱚᱱᱟ ᱞᱮ ᱧᱟᱢ ᱫᱟᱲᱮᱭᱟᱜ ᱛᱮ ᱯᱨᱚᱵᱷᱩ ᱟᱢ ᱞᱮ ᱥᱟᱨᱦᱟᱣ ᱫᱟᱲᱮᱭᱟᱜᱼᱟ ᱯᱨᱚᱵᱷᱩ ᱜᱚ᱾ ᱦᱟᱞᱮᱞᱩᱭᱟ᱾ ᱟᱭᱢᱟ ᱠᱚᱭ ᱡᱚᱝ ᱵᱤᱥᱚᱭ ᱠᱚ ᱢᱮᱱᱟᱜ ᱛᱟᱞᱮᱭᱟ ᱯᱨᱚᱵᱷᱩ ᱜᱚ, ᱟᱞᱮ ᱥᱟᱱᱛᱟᱞ ᱠᱚ ᱞᱟᱹᱜᱤᱫ ᱯᱨᱚᱵᱷᱩ ᱜᱚ ᱱᱤᱡᱚᱨ ᱜᱮᱭᱟᱞᱮ, ᱚᱱᱟᱛᱮ ᱟᱢ ᱴᱷᱮᱱ ᱱᱮᱦᱚᱨᱚᱜ ᱠᱟᱱᱟ ᱯᱨᱚᱵᱷᱩ, ᱱᱚᱣᱟ ᱚᱠᱛᱮ ᱡᱟᱣᱰᱤ ᱜᱤᱫᱽᱨᱟᱹ ᱞᱮ ᱡᱟᱣᱨᱟ ᱢᱤᱫ ᱠᱟᱱᱟ ᱟᱢ ᱨᱮᱱ ᱯᱨᱚᱵᱷᱩ ᱜᱚ, ᱵᱟᱹᱯᱩᱲᱤᱡ ᱜᱤᱫᱽᱨᱟᱹ ᱠᱟᱱ ᱛᱟᱢᱟᱞᱮ ᱵᱟᱵᱟ, ᱟᱢ ᱴᱷᱮᱱ ᱱᱮᱦᱚᱨᱚᱜ ᱠᱟᱱᱟ ᱯᱨᱚᱵᱷᱩ ᱜᱚ, ᱟᱞᱮᱭᱟᱜ ᱠᱚᱭ ᱡᱚᱝ ᱠᱚ ᱟᱸᱡᱚᱢ ᱛᱟᱞᱮ ᱢᱮ ᱯᱨᱚᱵᱷᱩ ᱜᱚ᱾ ᱚᱠᱛᱮ ᱱᱟᱹᱯᱤᱛ ᱨᱮ ᱯᱨᱚᱵᱷᱩ ᱱᱚᱣᱟ ᱠᱚᱭ ᱡᱚᱝ ᱨᱮᱭᱟᱜ ᱨᱚᱲ ᱨᱩᱣᱟᱹᱲ ᱫᱮ ᱯᱨᱚᱵᱷᱩ ᱮᱢᱟᱞᱮᱢ ᱯᱨᱚᱵᱷᱩ, ᱟᱞᱮ ᱡᱮᱢᱚᱱ ᱚᱱᱛᱚᱨ ᱢᱚᱱ ᱥᱮᱫ ᱠᱷᱚᱱ ᱯᱨᱚᱵᱷᱩ ᱜᱚ ᱨᱟᱹᱥᱠᱟᱹ ᱥᱟᱞᱟᱜ ᱯᱨᱚᱵᱷᱩ ᱟᱢ ᱞᱮ ᱥᱟᱨᱦᱟᱣ ᱫᱟᱲᱮᱭᱟᱢ ᱯᱨᱚᱵᱷᱩ ᱜᱚ, ᱚᱱᱟ ᱠᱚᱭ ᱡᱚᱝ ᱟᱸᱡᱚᱢ ᱛᱟᱞᱮ ᱢᱮ ᱵᱟᱵᱟ, ᱦᱟᱞᱮᱞᱩᱭᱟ᱾ ᱥᱚᱸᱜᱮ ᱛᱟᱦᱮᱱ ᱢᱮ, ᱠᱚᱭ ᱡᱚᱝ ᱟᱸᱡᱚᱢ ᱢᱮ, ᱠᱚᱭ ᱠᱮᱫᱟᱞᱮ ᱚᱱᱟ ᱥᱟᱶᱛᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱭᱢᱟ ᱥᱟᱨᱦᱟᱣ ᱢᱚᱦᱟᱥᱚᱭ, ᱢᱚᱡᱽ ᱜᱮᱢ ᱠᱚᱭ ᱠᱮᱫ ᱛᱟᱵᱚᱱᱟ ᱚᱱᱟ ᱤᱭᱟᱹᱛᱮ᱾ ᱟᱫᱚ ᱱᱤᱛᱚᱜ ᱱᱤᱭᱟᱹ ᱥᱚᱢᱚᱭ ᱟᱨᱦᱚᱸ ᱵᱷᱟᱨ ᱮ ᱮᱢ ᱦᱚᱪᱚ ᱟᱠᱟᱱ ᱟᱵᱚᱨᱮᱱ ᱤᱢᱟᱱᱩᱭᱮᱞ ᱢᱚᱦᱟᱥᱚᱭ ᱱᱤᱭᱟᱹ ᱥᱚᱢᱚᱭ ᱮᱢᱟᱭ ᱠᱟᱱᱟ᱾ ᱴᱷᱤᱠ ᱜᱮᱭᱟ, ᱟᱭᱢᱟ ᱥᱟᱨᱦᱟᱣ᱾ ᱟᱹᱰᱤ ᱢᱚᱡᱽ ᱟᱹᱭᱩᱨ ᱠᱮᱫ ᱧᱩᱛᱩᱢ ᱛᱮ᱾ ᱟᱨ ᱢᱤᱫᱴᱮᱡ ᱠᱚᱭᱡᱚᱝ ᱱᱮᱦᱚᱨ ᱢᱮᱱᱟᱜ ᱛᱟᱵᱚᱱᱟ ᱱᱤᱭᱟᱹ ᱚᱠᱛᱮ ᱨᱮ᱾ ᱡᱩᱫᱤ ᱡᱟᱦᱟᱸᱭ ᱴᱷᱮᱡ ᱵᱮᱠᱛᱤᱜᱚᱛᱚ ᱥᱮ ᱢᱟᱱᱰᱤ ᱥᱮᱫ ᱠᱷᱚᱱ ᱥᱮ ᱥᱚᱢᱟᱡᱽ ᱨᱮ ᱥᱮ ᱫᱤᱥᱚᱢ ᱥᱮᱫ ᱠᱷᱚᱱ ᱚᱱᱠᱟᱱᱟᱜ ᱠᱚᱭᱡᱚᱝ ᱨᱮᱭᱟᱜ ᱱᱮᱦᱚᱨ ᱛᱮ ᱵᱤᱥᱚᱭ ᱢᱮᱱᱟᱜ ᱛᱟᱵᱚᱱ ᱠᱷᱟᱱ, ᱛᱟᱦᱞᱮ ᱱᱤᱭᱟᱹ ᱚᱠᱛᱮ ᱨᱮᱵᱚᱱ ᱞᱟᱹᱭ ᱥᱚᱫᱚᱨᱟ ᱟᱨ ᱚᱱᱟ ᱨᱮ ᱵᱚᱱ ᱠᱚᱭᱡᱚᱝ ᱫᱟᱲᱮᱭᱟᱜᱼᱟ᱾ ᱡᱩᱫᱤ ᱱᱚᱝᱠᱟᱱᱟᱜ ᱠᱚᱭᱡᱚᱝ ᱱᱮᱦᱚᱨ ᱡᱩᱫᱤ ᱛᱟᱦᱮᱸ ᱞᱮᱱ ᱛᱟᱵᱚᱱ ᱠᱷᱟᱱ᱾ ᱡᱚᱦᱟᱨ ᱵᱟᱝᱞᱟᱫᱮᱥ ᱫᱤᱥᱚᱢ ᱞᱟᱹᱜᱤᱫ, ᱵᱟᱝᱞᱟᱫᱮᱥ ᱫᱤᱥᱚᱢ ᱨᱮᱭᱟᱜ ᱯᱚᱞᱤᱴᱤᱠᱟᱞ ᱥᱤᱪᱩᱭᱮᱥᱚᱱ ᱞᱟᱹᱜᱤᱫ ᱵᱚᱱ ᱠᱚᱭ ᱡᱚᱝᱟ᱾ ᱡᱩᱫᱤᱭᱳ ᱤᱱᱴᱟᱨᱤᱢ ᱜᱚᱵᱷᱚᱨᱱᱢᱮᱱᱴ ᱪᱟᱞᱟᱣᱮᱫ ᱠᱟᱱᱟᱭ ᱱᱚᱣᱟ ᱫᱤᱥᱚᱢ, ᱢᱮᱱᱠᱷᱟᱱ ᱮᱱᱦᱚᱸ ᱞᱚ ᱮᱱᱰ ᱚᱨᱰᱟᱨ, ᱟᱭᱤᱱ ᱥᱨᱤᱝᱠᱷᱚᱞᱟ, ᱱᱚᱣᱟ ᱫᱚ ᱱᱤᱛᱚᱜ ᱵᱟᱝ ᱡᱩᱛ ᱩᱛᱟᱹᱨ ᱠᱟᱱᱟ᱾ ᱱᱤᱨᱟᱯᱚᱛᱛᱟᱦᱤᱱᱚᱛᱟ, ᱥᱤᱠᱩᱨᱤᱴᱤ ᱫᱚ ᱩᱱᱟᱹᱜ ᱵᱟᱝ ᱵᱩᱡᱷᱟᱹᱜ ᱠᱟᱱᱟ᱾ ᱟᱫᱚ ᱚᱱᱟᱛᱮ ᱡᱮᱢᱚᱱ ᱱᱚᱣᱟ ᱫᱤᱥᱚᱢ ᱞᱚ ᱮᱱᱰ ᱚᱨᱰᱟᱨ ᱡᱮᱢᱚᱱ ᱢᱚᱡᱽ ᱛᱮ ᱱᱤᱛ ᱦᱚᱸ ᱛᱷᱟᱱᱟ ᱠᱚᱨᱮ ᱯᱩᱞᱤᱥ ᱠᱚ ᱟᱹᱰᱤ ᱮᱠᱴᱤᱵᱷᱞᱤ ᱫᱚ ᱵᱟᱠᱚ ᱠᱟᱹᱢᱤ ᱠᱟᱱᱟ, ᱥᱮ ᱟᱨᱦᱚᱸ ᱮᱴᱟᱜ ᱡᱟᱭᱜᱟ ᱠᱚᱨᱮ᱾ ᱡᱚᱛᱚ ᱠᱚ ᱡᱚᱦᱟᱨ, ᱡᱤᱥᱩ ᱧᱩᱛᱩᱢ ᱛᱮ᱾ ᱦᱮᱞᱳ, ᱟᱨ ᱢᱤᱫ ᱦᱚᱲ ᱚᱠᱚᱭᱴᱟᱜ ᱪᱚᱭ ᱢᱮᱱᱮᱫ ᱛᱟᱦᱮᱱᱟ᱾ ᱟᱸᱡᱚᱢᱚᱜ ᱠᱟᱱᱟ? ᱡᱤᱥᱩ ᱢᱟᱹᱥᱤ ᱧᱩᱛᱩᱢ ᱛᱮ ᱡᱚᱦᱟᱨ᱾ ᱟᱸᱡᱚᱢ, ᱟᱸᱡᱚᱢ᱾ ᱟᱹᱰᱤ ᱡᱚᱦᱟᱨ ᱟᱨ ᱥᱟᱨᱦᱟᱣ ᱱᱚᱣᱟ ᱠᱚᱭ ᱡᱚᱝ ᱥᱮ ᱱᱚᱣᱟ ᱱᱚᱝᱠᱟ ᱡᱩᱢ ᱦᱚᱛᱮ ᱛᱮ ᱠᱚᱭ ᱡᱚᱝ ᱞᱟᱜᱟᱫ ᱪᱤᱭᱚᱨ ᱞᱟᱜᱟᱫ ᱢᱚᱠᱟ ᱟᱨ ᱚᱠᱛᱚ ᱧᱟᱢ ᱠᱮᱫᱟ᱾ ᱤᱧ ᱢᱮᱨᱤ ᱢᱩᱨᱢᱩ ᱱᱮᱯᱟᱞ ᱠᱷᱚᱱ᱾ ᱟᱨ ᱠᱚᱭ ᱡᱚᱝ ᱵᱤᱥᱚᱭ ᱫᱚ ᱱᱤᱭᱟᱹ ᱜᱮ ᱵᱚᱞᱮ, ᱤᱥᱮ ᱫᱚ ᱦᱩᱭᱱᱟ ᱡᱟᱹᱱᱤᱡ 2 ᱦᱟᱯᱛᱟ ᱜᱟᱱ ᱞᱚᱜᱽᱵᱷᱚᱜᱽ, ᱱᱤᱭᱟᱹ ᱚᱠᱟᱴᱟᱜ ᱟᱞᱮ ᱮᱨᱤᱭᱟ ᱨᱮ, ᱵᱤᱥᱮᱥ ᱠᱟᱨᱛᱮ ᱢᱟᱹᱥᱤ ᱵᱚᱭᱦᱟ ᱠᱚ ᱥᱟᱛᱟᱣᱚᱴ ᱛᱷᱚᱲᱟ ᱥᱩᱨᱩ ᱧᱚᱜ ᱟᱠᱟᱱᱟ᱾ ᱟᱨ ᱪᱟᱞᱟᱣᱮᱱ ᱵᱟᱨ ᱥᱟᱱᱤᱪᱟᱨ ᱞᱟᱦᱟᱨᱮ ᱚᱸᱰᱮ ᱜᱮ ᱵᱤᱥᱣᱟᱹᱥ ᱠᱟᱱ ᱛᱟᱦᱮᱸ ᱟᱠᱚ᱾ ᱟᱫᱚ ᱚᱸᱰᱮ ᱦᱚᱸ ᱞᱟᱹᱴᱩ ᱢᱟᱪᱷᱟ ᱧᱚᱜ ᱛᱷᱚᱲᱮ ᱡᱷᱚᱲᱚᱯ ᱦᱩᱭ ᱧᱚᱜ ᱮᱱᱟ ᱚᱸᱰᱮᱱ ᱠᱚ ᱥᱚᱸᱜᱮ᱾ ᱟᱫᱚ ᱱᱚᱛᱮ ᱢᱟ ᱥᱟᱱᱤᱪᱟᱨ ᱞᱮ ᱜᱤᱨᱡᱟᱹᱜᱼᱟ, ᱟᱫᱚ ᱥᱟᱱᱤᱪᱟᱨ ᱜᱤᱨᱡᱟᱹ ᱚᱸᱰᱮ ᱠᱷᱚᱱ ᱜᱮ ᱦᱮᱡ ᱟᱠᱟᱱ ᱛᱟᱦᱮᱸ ᱟᱠᱚ ᱯᱟᱥᱴᱚᱨ ᱜᱮ ᱛᱮ ᱜᱤᱨᱡᱟᱹ ᱤᱭᱟᱹ ᱞᱟᱜᱟᱫ᱾ ᱟᱫᱚ ᱚᱸᱰᱮ ᱫᱚᱠᱚ ᱪᱮᱫ ᱞᱮᱠᱟ ᱠᱮᱫ ᱠᱚᱣᱟ, ᱩᱱᱠᱩ ᱠᱚᱫᱚ ᱠᱚ ᱥᱟᱵ ᱠᱮᱫ ᱠᱚᱣᱟ᱾ ᱤᱱᱟᱹ ᱠᱟᱛᱮ ᱞᱚᱠᱚᱞ ᱛᱮ ᱚᱠᱚᱭᱴᱟᱜ ᱜᱚᱵᱷᱚᱨᱢᱮᱱᱴ, ᱦᱳᱭ, ᱩᱱᱤ ᱦᱚᱸ ᱦᱚᱦᱚ ᱠᱟᱛᱮ ᱥᱟᱵ ᱮᱱᱠᱷᱟᱱ, ᱚᱱᱠᱟ ᱦᱩᱭᱮᱱ ᱠᱷᱟᱱ ᱩᱱᱤ ᱦᱚᱸᱭ ᱦᱮᱡ ᱮᱱᱟ, ᱚᱱᱟ ᱥᱟᱱᱛᱤ ᱦᱩᱭᱩᱜ ᱢᱮᱱ ᱠᱟᱛᱮ, ᱮᱱᱛᱮ ᱡᱟᱦᱟᱸᱴᱟᱜ ᱵᱟᱝ ᱮᱱᱦᱚᱸ ᱩᱱᱤᱭᱟᱜ ᱩᱯᱚᱥᱛᱷᱤᱛᱤ ᱦᱮᱡ ᱠᱟᱛᱮ ᱩᱱᱤ ᱜᱮ ᱩᱞᱴᱟᱹᱣ ᱛᱮᱠᱚ ᱵᱟᱲᱟ ᱚᱫᱷᱭᱚᱠᱥ, ᱩᱱᱤ ᱠᱚ ᱛᱷᱟᱯᱟ ᱛᱩᱯᱩ ᱵᱟᱲᱟ ᱠᱮᱫᱮᱭᱟ᱾ ᱟᱫᱚ ᱱᱤᱭᱟᱹ ᱜᱮ ᱠᱚᱭ ᱡᱚᱝ ᱨᱮ ᱫᱤᱥᱟᱹ ᱫᱚ ᱡᱮᱢᱚᱱ ᱵᱤᱥᱣᱟᱹᱥ ᱨᱮ ᱥᱛᱷᱤᱨ ᱛᱟᱦᱮᱱ ᱟᱨ ᱠᱮᱴᱮᱡ ᱛᱟᱦᱮᱱ, ᱟᱨ ᱯᱨᱚᱵᱷᱩ ᱚᱠᱟᱴᱟᱜ ᱢᱚᱦᱤᱢᱟ ᱱᱮᱯᱟᱞ ᱫᱤᱥᱚᱢ ᱠᱷᱚᱱᱮ ᱠᱷᱚᱡᱚᱜ ᱠᱟᱱ, ᱚᱱᱟ ᱫᱚ ᱡᱮᱢᱚᱱ ᱵᱟᱲᱦᱟᱣ ᱪᱟᱞᱟᱜ᱾ ᱱᱤᱭᱟᱹ ᱜᱮ ᱠᱚᱭ ᱡᱚᱝ ᱨᱮᱭᱟᱜ ᱵᱤᱥᱚᱭ ᱫᱚ, ᱦᱚᱨᱮᱠ ᱥᱟᱛᱟᱣᱚᱴ ᱨᱮ ᱥᱛᱷᱤᱨᱛᱟ, ᱵᱤᱥᱣᱟᱹᱥ ᱨᱮ ᱠᱮᱴᱮᱡ ᱛᱟᱦᱮᱱ᱾ ᱟᱪᱪᱷᱟ, ᱛᱷᱚᱲᱟ ᱜᱟᱱ ᱤᱧ ᱨᱚᱲ ᱠᱮᱭᱟ᱾ ᱟᱸᱡᱚᱢᱚᱜ ᱠᱟᱱᱟ ᱵᱟᱝ? ᱦᱮᱞᱳ᱾ ᱦᱮᱸ, ᱟᱸᱡᱚᱢᱚᱜ ᱠᱟᱱᱟ᱾ ᱟᱪᱪᱷᱟ, ᱤᱧᱟᱹᱜ ᱜᱷᱟᱨᱚᱸᱡᱽ ᱥᱮᱫ ᱠᱷᱚᱱ ᱤᱥᱚᱨᱤᱧ ᱥᱟᱨᱦᱟᱣ ᱫᱮ ᱠᱟᱱᱟ᱾ ᱮᱱᱛᱮ ᱤᱧ ᱨᱮᱱ ᱠᱩᱲᱤ ᱜᱤᱫᱽᱨᱟᱹ ᱫᱚ ᱤᱱᱰᱤᱭᱟ ᱨᱮ ᱯᱟᱲᱦᱟᱣ ᱨᱮᱱᱟᱜ ᱢᱤᱫᱴᱮᱱ ᱟᱹᱲᱟᱹ ᱮ ᱧᱟᱢ ᱟᱠᱟᱫᱟ᱾ ᱟᱨ ᱟᱯᱮ ᱜᱮ ᱡᱚᱛᱚ ᱠᱚ ᱡᱚᱦᱟᱨᱤᱧ ᱮᱢᱟᱯᱮ ᱠᱟᱱᱟ᱾ ᱟᱯᱮ ᱴᱷᱮᱱ ᱢᱤᱫᱴᱮᱱ ᱱᱮᱦᱚᱨ ᱛᱟᱦᱮᱸ ᱠᱟᱱᱟ ᱡᱮ ᱵᱷᱤᱥᱟ ᱱᱤᱭᱮ ᱢᱤᱫᱴᱮᱱ ᱚᱥᱩᱵᱤᱫᱷᱟ ᱛᱟᱦᱮᱸ ᱠᱟᱱᱟ ᱵᱟᱝᱞᱟᱫᱮᱥ ᱫᱚ, ᱟᱹᱰᱤ ᱥᱚᱢᱚᱥᱥᱟ᱾ ᱤᱱᱰᱤᱭᱟᱱ ᱜᱚᱵᱷᱚᱨᱱᱢᱮᱱᱴ ᱛᱷᱚᱲᱟ ᱨᱮᱥᱴᱨᱤᱠᱥᱚᱱ ᱮ ᱫᱚᱦᱚ ᱞᱮᱫᱟ᱾ ᱟᱨ ᱟᱭᱢᱟ ᱦᱚᱲ ᱫᱚ ᱱᱤᱛ ᱦᱚᱸ ᱵᱷᱤᱥᱟ ᱵᱟᱠᱚ ᱧᱟᱢ ᱟᱠᱟᱫᱟ ᱯᱟᱲᱦᱟᱜ ᱞᱟᱹᱜᱤᱫ᱾ ᱢᱮᱱᱠᱷᱟᱱ ᱤᱧ ᱨᱮᱱ ᱠᱩᱲᱤ ᱜᱤᱫᱽᱨᱟᱹᱭ ᱧᱟᱢ ᱠᱮᱫᱟ, ᱱᱚᱣᱟᱛᱮ ᱟᱹᱰᱤ ᱤᱥᱚᱨᱤᱧ ᱥᱟᱨᱦᱟᱣ ᱫᱮ ᱠᱟᱱᱟ᱾ ᱟᱫᱚ ᱢᱤᱫᱴᱮᱱ ᱢᱩᱥᱠᱤᱞᱟᱜ ᱫᱚ ᱦᱩᱭ ᱠᱟᱱ ᱛᱟᱭᱟ, ᱱᱤᱛ ᱫᱚ ᱥᱮᱱ ᱠᱟᱛᱮ ᱟᱭᱢᱟ ᱫᱮᱨᱤ ᱧᱚᱜ ᱮ ᱪᱟᱞᱟᱣ ᱮᱱᱟ, ᱟᱭᱢᱟ ᱮᱥᱟᱭᱤᱱᱢᱮᱱᱴ ᱠᱚ ᱧᱟᱢ ᱮᱫᱟ, ᱟᱹᱰᱤ ᱢᱩᱥᱠᱤᱞ ᱦᱩᱭᱩᱜ ᱠᱟᱱ ᱛᱟᱭᱟ᱾ ᱟᱨ ᱡᱚᱢ ᱨᱮ ᱟᱹᱰᱤ ᱥᱚᱢᱚᱥᱥᱟ, ᱠᱟᱨᱚᱱ ᱯᱩᱱᱮ ᱮᱞᱟᱠᱟ ᱡᱚᱢ ᱥᱚᱸᱜᱮ ᱵᱟᱝᱞᱟᱫᱮᱥ ᱨᱮᱱ ᱡᱚᱢ ᱫᱚ ᱵᱟᱝ ᱡᱩᱨᱤᱜ ᱠᱟᱱᱟ᱾ ᱟᱫᱚ ᱡᱮᱢᱚᱱ ᱤᱥᱚᱨᱮ ᱜᱚᱲᱚᱣᱟᱭ, ᱱᱚᱣᱟ ᱠᱚ ᱡᱮᱢᱚᱱ ᱠᱳᱯ ᱟᱯ ᱫᱟᱲᱮᱭᱟᱜ ᱟᱨᱠᱤ᱾ ᱱᱚᱣᱟ ᱡᱮᱢᱚᱱ ᱫᱤᱥᱟᱹᱭ ᱯᱮ᱾ ᱴᱷᱤᱠ ᱜᱮᱭᱟ, ᱟᱨ ᱡᱩᱫᱤ ᱢᱮᱱᱟᱜ ᱠᱷᱟᱱ᱾ ᱴᱷᱤᱠ ᱜᱮᱭᱟ, ᱵᱟᱹᱱᱩᱜ ᱠᱷᱟᱡ ᱱᱚᱣᱟ ᱯᱮᱭᱟ ᱵᱤᱥᱚᱭ ᱵᱟᱵᱚᱫ ᱵᱚᱱ ᱠᱚᱭ ᱡᱚᱝᱟ᱾ ᱚᱠᱟᱴᱟᱜ ᱫᱚ ᱯᱟᱹᱦᱤᱞ ᱨᱮ ᱵᱟᱝᱞᱟ ᱫᱤᱥᱚᱢ ᱨᱮ ᱢᱤᱫᱴᱮᱡ ᱯᱚᱞᱤᱴᱤᱠᱟᱞ ᱤᱥᱩᱥ ᱪᱟᱞᱟᱜ ᱠᱟᱱᱟ᱾ ᱟᱨ ᱟᱹᱰᱤ ᱥᱟᱹᱨᱤᱜᱮ ᱫᱤᱥᱚᱢ ᱫᱚ ᱟᱹᱰᱤ ᱯᱨᱚᱥᱟᱥᱚᱱᱤᱠ ᱚᱠᱟᱴᱟᱜ ᱥᱟᱥᱚᱱ ᱢᱮᱱᱟᱜᱼᱟ, ᱚᱱᱟ ᱫᱚ ᱟᱹᱰᱤ ᱫᱚ ᱵᱟᱝ ᱠᱮᱴᱮᱡᱼᱟ ᱱᱤᱛᱚᱜ ᱦᱟᱹᱵᱤᱡ ᱦᱚᱸ᱾ ᱚᱱᱟ ᱦᱚᱸᱵᱚᱱ ᱡᱤᱢᱟᱹᱭᱟ ᱡᱮᱢᱚᱱ ᱥᱟᱱᱟᱢ ᱠᱚ ᱤᱥᱚᱨ ᱨᱮ ᱨᱩᱠᱷᱤᱭᱟᱹ ᱠᱚ᱾ ᱟᱨ ᱤᱱᱟᱹ ᱛᱟᱭᱚᱢ ᱟᱨ ᱢᱤᱫᱴᱮᱡ ᱚᱠᱟ ᱫᱚ ᱱᱮᱯᱟᱞ ᱥᱮᱫ ᱠᱷᱚᱱ ᱢᱤᱫ ᱢᱤᱥᱨᱟᱭ ᱢᱮᱱ ᱠᱮᱫ ᱛᱟᱵᱚᱱᱟ, ᱚᱸᱰᱮ ᱚᱱᱟ ᱥᱮᱢᱤᱱᱟᱨ ᱚᱠᱛᱮ ᱠᱚᱨᱮ ᱚᱠᱟᱴᱟᱜ ᱚᱸᱰᱮ ᱦᱚᱸ ᱢᱤᱫᱴᱮᱡ ᱯᱚᱞᱤᱴᱤᱠᱟᱞ ᱤᱥᱩ ᱞᱮᱠᱟ, ᱱᱚᱣᱟ ᱵᱚᱱ ᱫᱤᱥᱟᱹᱭᱟ᱾ ᱟᱨ ᱢᱤᱫᱴᱮᱡ ᱜᱷᱟᱨᱚᱸᱡᱽ ᱨᱮ ᱠᱚᱭ ᱡᱚᱝ, ᱚᱱᱟ ᱜᱷᱟᱨᱚᱸᱡᱽ ᱨᱮᱱ ᱥᱚᱦᱚ ᱱᱩᱭ ᱩᱱᱤ ᱜᱤᱫᱽᱨᱟᱹ, ᱚᱠᱚᱭ ᱢᱤᱫ ᱜᱤᱫᱽᱨᱟᱹ ᱫᱚ ᱤᱱᱰᱤᱭᱟ ᱨᱮ ᱯᱟᱲᱦᱟᱜ ᱠᱟᱱᱟ, ᱩᱱᱤ ᱦᱚᱸ ᱡᱮᱢᱚᱱ ᱯᱨᱚᱵᱷᱩᱭ ᱜᱚᱲᱚᱭᱟᱭ, ᱢᱚᱡᱽ ᱮ ᱦᱟᱨᱟ ᱨᱟᱠᱟᱵᱮ ᱟᱭᱟᱜ ᱫᱩᱞᱟᱹᱲ ᱥᱟᱞᱟᱜ᱾ ᱟᱫᱚ ᱫᱮᱞᱟ ᱵᱚᱱ ᱱᱚᱣᱟ ᱵᱤᱥᱚᱭ ᱛᱮᱵᱚᱱ ᱠᱚᱭ ᱡᱚᱝᱟ᱾ ᱟᱫᱚ ᱱᱤᱭᱟᱹ ᱚᱠᱛᱮ ᱨᱮ ᱤᱧ ᱟᱹᱰᱤ ᱟᱴᱠᱟᱨ ᱛᱮᱧ ᱱᱮᱦᱚᱨᱟᱭ ᱠᱟᱱᱟ ᱢᱟᱱᱚᱛᱟᱱ ᱯᱟᱥᱴᱚᱨ ᱥᱩᱥᱤᱞ ᱢᱟᱨᱟᱱᱰᱤ, ᱡᱮᱢᱚᱱ ᱱᱚᱣᱟ ᱠᱚ ᱯᱮᱭᱟ ᱵᱤᱥᱚᱭ ᱱᱤᱭᱮ ᱠᱚᱭ ᱡᱚᱝ ᱛᱟᱵᱚᱱ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱜᱩᱱ ᱢᱟᱱᱟᱣ ᱡᱚᱦᱟᱨ ᱠᱟᱱᱟᱞᱮ ᱟᱢ ᱫᱚ ᱯᱨᱚᱵᱷᱩ, ᱟᱞᱮ ᱨᱮᱱ ᱤᱥᱚᱨ ᱠᱟᱱᱟᱢ ᱟᱨ ᱱᱚᱣᱟ ᱟᱹᱭᱫᱟᱹᱨᱤᱢ ᱮᱢ ᱟᱠᱟᱫ ᱞᱮᱭᱟ ᱡᱮ ᱟᱢ ᱨᱮᱱ ᱜᱤᱫᱽᱨᱟᱹ ᱟᱢᱟᱜ ᱥᱤᱝᱦᱟᱥᱚᱱ ᱴᱷᱮᱱ ᱞᱮ ᱦᱮᱡ ᱫᱟᱲᱮᱭᱟᱜ ᱟᱨ ᱡᱤᱥᱩ ᱧᱩᱛᱩᱢ ᱛᱮ ᱟᱞᱮᱭᱟᱜ ᱱᱮᱦᱚᱨ ᱠᱚᱞᱮ ᱫᱚᱦᱚ ᱫᱟᱲᱮᱭᱟᱜ᱾ ᱚᱱᱟ ᱞᱟᱹᱜᱤᱫ ᱯᱨᱚᱵᱷᱩ ᱟᱢ ᱟᱹᱭᱫᱟᱹᱨᱤᱢ ᱮᱢ ᱟᱠᱟᱫ ᱞᱮᱭᱟ, ᱚᱱᱟ ᱤᱭᱟᱹᱛᱮ ᱟᱹᱰᱤ ᱟᱭᱢᱟ ᱥᱟᱨᱦᱟᱣ᱾ ᱠᱷᱟᱥ ᱠᱟᱭᱛᱮ ᱯᱨᱚᱵᱷᱩ ᱞᱮ ᱠᱚᱭᱮᱫ ᱠᱟᱱᱟ ᱵᱟᱝᱞᱟ ᱫᱤᱥᱚᱢ ᱞᱟᱹᱜᱤᱫ᱾ ᱪᱟᱞᱟᱣᱮᱱ ᱫᱤᱱ ᱠᱚᱨᱮ ᱟᱭᱢᱟ ᱢᱩᱥᱠᱤᱞᱟᱜ ᱞᱮ ᱧᱮᱞ ᱠᱮᱫᱟ ᱵᱟᱝᱞᱟ ᱫᱤᱥᱚᱢ ᱨᱮ, ᱟᱨ ᱱᱤᱛ ᱫᱷᱟᱹᱵᱤᱡ ᱚᱱᱟ ᱨᱮᱱᱟᱜ ᱢᱤᱫᱴᱮᱱ ᱥᱚᱢᱟᱫᱷᱟᱱ ᱥᱚᱞᱭᱩᱥᱚᱱ ᱫᱚ ᱯᱟᱥᱮᱡ ᱟᱹᱣᱨᱤ ᱦᱩᱭ ᱩᱛᱟᱹᱨᱚᱜᱼᱟ᱾ ᱟᱨ ᱚᱱᱟ ᱤᱭᱟᱹᱛᱮ ᱯᱨᱚᱵᱷᱩ ᱱᱚᱣᱟ ᱫᱤᱥᱚᱢ ᱟᱢᱟᱜ ᱛᱤ ᱨᱮᱞᱮ ᱡᱤᱢᱟᱹᱭᱮᱫᱟ᱾ ᱟᱨ ᱞᱮ ᱵᱟᱰᱟᱭᱟ ᱯᱨᱚᱵᱷᱩ, ᱮᱱᱛᱮ ᱟᱢ ᱫᱚ ᱜᱚᱴᱟ ᱫᱷᱟᱹᱨᱛᱤ ᱨᱮᱱ ᱢᱟᱹᱞᱤᱠ ᱠᱟᱱᱟᱢ᱾ ᱛᱮᱦᱮᱧ ᱪᱟᱦᱮ ᱦᱚᱲ ᱠᱚ ᱵᱟᱠᱚ ᱢᱟᱱᱟᱣᱮᱫ ᱢᱮ, ᱮᱱ ᱨᱮᱦᱚᱸ ᱯᱨᱚᱵᱷᱩ, ᱡᱚᱛᱚ ᱢᱟᱱᱣᱟ ᱠᱚᱨᱮᱱ ᱟᱢ ᱥᱤᱥᱤᱨᱡᱟᱹᱣᱤᱡ ᱠᱟᱱᱟᱢ᱾ ᱵᱟᱝᱞᱟ ᱫᱤᱥᱚᱢ ᱨᱮᱱ ᱛᱤᱱᱟᱹᱜ ᱦᱚᱲ ᱠᱚ ᱢᱮᱱᱟᱜ ᱠᱚ ᱛᱮᱦᱮᱧ, ᱮᱠᱮᱱ ᱥᱟᱱᱛᱟᱞ ᱡᱟᱹᱛ ᱫᱚ ᱵᱟᱝ, ᱡᱩᱫᱟᱹ ᱡᱩᱫᱟᱹ ᱡᱟᱹᱛ ᱨᱮᱱ ᱦᱚᱲ, ᱡᱩᱫᱟᱹ ᱡᱩᱫᱟᱹ ᱡᱟᱭᱜᱟ ᱨᱮᱱ ᱦᱚᱲ, ᱡᱚᱛᱚ ᱜᱮ ᱯᱨᱚᱵᱷᱩ ᱟᱢ ᱨᱮᱱ ᱜᱤᱫᱽᱨᱟᱹ ᱠᱟᱱᱟ ᱠᱚ᱾ ᱟᱨ ᱮᱠᱮᱱ ᱤᱱᱟᱹ ᱮᱥᱠᱟᱨ ᱫᱚ ᱵᱟᱝ, ᱪᱮᱫ ᱞᱮᱠᱟ ᱡᱮᱨᱮᱢᱤᱭᱟ ᱱᱟᱵᱤ ᱟᱢᱮᱢ ᱢᱮᱛᱟᱫᱮ ᱛᱟᱦᱮᱸ ᱠᱟᱱᱟ, ᱡᱟᱦᱟᱸ ᱱᱟᱝᱜᱽᱨᱟᱦᱟ ᱨᱮ ᱤᱧ ᱤᱫᱤᱭᱮᱫ ᱯᱮ, ᱚᱱᱟ ᱡᱟᱭᱜᱟ ᱞᱟᱹᱜᱤᱫ ᱟᱯᱮ ᱠᱚᱭ ᱯᱮ, ᱚᱸᱰᱮᱱᱟᱜ ᱥᱩᱞᱩᱠ ᱞᱟᱹᱜᱤᱫ, ᱥᱟᱞᱚᱢ ᱞᱟᱹᱜᱤᱫ ᱠᱚᱭ ᱯᱮ᱾ ᱮ ᱯᱨᱚᱵᱷᱩ, ᱞᱮ ᱠᱚᱭᱮᱫ ᱠᱟᱱᱟ, ᱵᱟᱝᱞᱟ ᱫᱤᱥᱚᱢ ᱨᱮᱭᱟᱜ ᱥᱩᱞᱩᱠ ᱞᱟᱹᱜᱤᱫ ᱞᱮ ᱠᱚᱭᱮᱫ ᱠᱟᱱᱟ᱾ ᱮ ᱵᱟᱵᱟ, ᱟᱢ ᱜᱮ ᱥᱩᱞᱩᱠ ᱨᱮᱱ ᱨᱟᱡᱽ ᱯᱨᱚᱵᱷᱩ, ᱵᱟᱝᱞᱟ ᱫᱤᱥᱚᱢ ᱨᱮ ᱥᱩᱞᱩᱠ ᱨᱮᱭᱟᱜ ᱨᱟᱡᱽ ᱮᱢ ᱟᱹᱜᱩᱭᱟ ᱯᱨᱚᱵᱷᱩ, ᱚᱱᱟ ᱞᱮ ᱱᱮᱦᱚᱨᱟᱢ ᱠᱟᱱᱟ᱾ ᱟᱨ ᱯᱨᱚᱵᱷᱩ, ᱚᱱᱟ ᱥᱟᱶᱛᱮ ᱞᱮ ᱠᱷᱚᱡᱚᱜ ᱠᱟᱱᱟ ᱡᱮᱢᱚᱱ ᱵᱟᱝᱞᱟ ᱫᱤᱥᱚᱢ ᱨᱮᱱ ᱦᱚᱲ ᱦᱚᱸ ᱟᱢ ᱠᱚ ᱵᱟᱰᱟᱭ ᱫᱟᱲᱮᱭᱟᱜ, ᱟᱢ ᱠᱚ ᱩᱨᱩᱢ ᱫᱟᱲᱮᱭᱟᱜ, ᱟᱨ ᱟᱢᱟᱜ ᱥᱟᱱᱟ ᱞᱮᱠᱟ ᱫᱷᱟᱨᱟᱛᱮ ᱡᱮᱢᱚᱱ ᱡᱤᱵᱚᱱ ᱠᱚ ᱠᱷᱮᱢᱟᱣ ᱫᱟᱲᱮᱭᱟᱜ᱾ ᱟᱨ ᱮᱠᱮᱱ ᱛᱤᱦᱤᱧ ᱯᱨᱚᱵᱷᱩ ᱵᱟᱝᱞᱟ ᱫᱤᱥᱚᱢ ᱢᱚᱛᱚ ᱫᱚ ᱵᱟᱝ, ᱡᱩᱫᱟᱹ ᱡᱩᱫᱟᱹ ᱡᱟᱭᱜᱟ ᱨᱮ, ᱵᱷᱟᱨᱚᱛ ᱫᱤᱥᱚᱢ ᱨᱮᱦᱚᱸ ᱥᱮ ᱱᱮᱯᱟᱞ ᱨᱮᱦᱚᱸ ᱯᱨᱚᱵᱷᱩ ᱨᱟᱡᱽᱱᱤᱛᱤ ᱱᱤᱭᱟᱹᱛᱮ ᱟᱭᱢᱟ ᱨᱚᱠᱚᱢᱟᱜ ᱡᱤᱱᱤᱥ, ᱱᱮᱜᱮᱴᱤᱵᱷ ᱡᱤᱱᱤᱥ ᱠᱚᱞᱮ ᱧᱮᱞᱮᱫ ᱠᱟᱱᱟ᱾ ᱮ ᱵᱟᱵᱟ, ᱟᱢ ᱠᱟᱱᱟᱢ ᱨᱟᱡᱽ ᱠᱚᱨᱮᱱ ᱨᱟᱡᱽ, ᱟᱢ ᱠᱟᱱᱟᱢ ᱯᱨᱚᱵᱷᱩ ᱠᱚᱨᱮᱱ ᱯᱨᱚᱵᱷᱩ᱾ ᱞᱮᱠᱟ ᱟᱢᱟᱜ ᱠᱚᱭ ᱨᱮ ᱯᱨᱚᱵᱷᱩ ᱟᱞᱮᱢ ᱪᱮᱫ ᱟᱠᱟᱫ ᱞᱮ, ᱟᱢᱟᱜ ᱨᱟᱡᱽ ᱵᱟᱲᱮ ᱟᱞᱮ ᱡᱟᱭᱜᱟ ᱨᱮ ᱦᱤᱡᱩᱜ ᱢᱮ, ᱟᱞᱮᱭᱟᱜ ᱡᱟᱭᱜᱟ ᱠᱚᱨᱮ ᱦᱤᱡᱩᱜ ᱢᱟ᱾ ᱮ ᱯᱨᱚᱵᱷᱩ, ᱞᱮ ᱱᱮᱦᱚᱨᱚᱜ ᱠᱟᱱᱟ, ᱟᱢᱟᱜ ᱨᱟᱡᱽ ᱡᱮᱢᱚᱱ ᱦᱤᱡᱩᱜ, ᱥᱩᱞᱩᱠ ᱨᱮᱭᱟᱜ ᱨᱟᱡᱽ ᱡᱮᱢᱚᱱ ᱦᱤᱡᱩᱜ᱾ ᱦᱮᱸ, ᱞᱮ ᱵᱟᱰᱟᱭ ᱜᱮᱭᱟ ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱ, ᱯᱩᱨᱟᱹᱯᱩᱨᱤ ᱥᱩᱞᱩᱠ ᱫᱚ ᱵᱟᱝ ᱦᱩᱭᱩᱜᱼᱟ, ᱮᱱᱛᱮ ᱥᱚᱭᱛᱟᱱᱟᱜ ᱨᱟᱡᱽ ᱦᱚᱸ ᱱᱚᱣᱟ ᱫᱷᱟᱹᱨᱛᱤ ᱨᱮ ᱢᱮᱱᱟᱜᱼᱟ᱾ ᱢᱮᱱᱠᱷᱟᱱ ᱮᱱ ᱨᱮᱦᱚᱸ ᱯᱨᱚᱵᱷᱩ ᱞᱮ ᱱᱮᱦᱚᱨᱚᱜ ᱠᱟᱱᱟ, ᱟᱢ ᱨᱮᱱ ᱜᱤᱫᱽᱨᱟᱹ ᱠᱚ ᱡᱟᱦᱟᱸ ᱡᱟᱭᱜᱟ ᱠᱚᱨᱮ ᱢᱮᱱᱟᱜ ᱞᱮ, ᱟᱭ ᱯᱨᱚᱵᱷᱩ, ᱥᱩᱞᱩᱠ ᱞᱟᱹᱜᱤᱫ ᱛᱮ ᱟᱢ ᱟᱞᱮ ᱡᱚᱛᱚ ᱠᱚᱢ ᱟᱹᱭᱩᱨ ᱞᱮᱭᱟᱢ, ᱜᱚᱲᱚ ᱟᱞᱮᱭᱟ᱾ ᱠᱷᱟᱥ ᱠᱟᱭᱛᱮ ᱱᱮᱯᱟᱞ ᱫᱤᱥᱚᱢ ᱨᱮᱭᱟᱜ ᱚᱠᱟ ᱜᱷᱚᱴᱚᱱᱟ ᱠᱚᱞᱮ ᱟᱸᱡᱚᱢ ᱠᱮᱫ, ᱚᱠᱟ ᱞᱮᱠᱟᱛᱮ, ᱪᱮᱫ ᱞᱮᱠᱟᱛᱮ ᱢᱟᱱᱰᱤᱨ ᱨᱮᱱ ᱟᱢ ᱨᱮᱱ ᱜᱤᱫᱽᱨᱟᱹ ᱠᱚᱠᱚ ᱥᱟᱱᱛᱟᱣ ᱦᱚᱪᱚ ᱟᱠᱟᱱ ᱟᱨ ᱵᱟᱹᱲᱤᱡᱟᱜ ᱠᱚᱞᱮ ᱟᱸᱡᱚᱢ ᱟᱠᱟᱫ, ᱮ ᱯᱨᱚᱵᱷᱩ, ᱱᱮᱯᱟᱞ ᱫᱤᱥᱚᱢ ᱦᱚᱸ ᱟᱢᱟᱜ ᱛᱤ ᱨᱮᱞᱮ ᱡᱤᱢᱟᱹᱭᱮᱫᱟ᱾ ᱯᱨᱚᱵᱷᱩ, ᱞᱮ ᱠᱷᱚᱡᱚᱜ ᱠᱟᱱᱟ ᱡᱮᱢᱚᱱ ᱚᱸᱰᱮᱱᱟᱜ ᱢᱟᱱᱰᱤᱨ ᱠᱚ ᱟᱢ ᱜᱮᱢ ᱨᱩᱠᱷᱤᱭᱟᱹᱭ ᱯᱨᱚᱵᱷᱩ᱾ ᱟᱨ ᱮᱠᱮᱱ ᱚᱱᱟ ᱢᱚᱛᱚ ᱫᱚ ᱵᱟᱝ ᱯᱨᱚᱵᱷᱩ, ᱟᱢ ᱨᱮᱱ ᱜᱤᱫᱽᱨᱟᱹ ᱠᱚ ᱫᱤᱞ ᱡᱮᱢᱚᱱ ᱮᱢ ᱮᱢᱟ ᱞᱮ, ᱩᱱᱠᱩ ᱡᱮᱢᱚᱱ ᱠᱚ ᱛᱤᱸᱜᱩ ᱠᱮᱴᱮᱡ ᱫᱟᱲᱮᱭᱟᱜ, ᱵᱳᱞᱰᱱᱮᱥ, ᱢᱤᱫ ᱨᱚᱠᱚᱢ ᱛᱮ ᱯᱨᱚᱵᱷᱩ ᱩᱱᱠᱩ ᱵᱳᱞᱰᱱᱮᱥ ᱥᱟᱞᱟᱜ ᱡᱮᱢᱚᱱ ᱩᱱᱠᱩ ᱠᱚ ᱛᱤᱸᱜᱩ ᱫᱟᱲᱮᱭᱟᱜ, ᱚᱱᱟ ᱞᱟᱹᱜᱤᱫ ᱞᱮ ᱠᱷᱚᱡᱚᱜ ᱠᱟᱱᱟ᱾ ᱟᱨ ᱮᱠᱮᱱ ᱱᱮᱯᱟᱞ ᱫᱤᱥᱚᱢ ᱫᱚ ᱵᱟᱝ ᱯᱨᱚᱵᱷᱩ, ᱡᱩᱫᱟᱹ ᱡᱩᱫᱟᱹ ᱡᱟᱭᱜᱟ ᱨᱮ ᱵᱷᱟᱨᱚᱛ ᱫᱤᱥᱚᱢ ᱨᱮᱦᱚᱸ ᱟᱭᱢᱟ ᱨᱚᱠᱚᱢᱟᱜ ᱥᱟᱱᱛᱟᱣ ᱠᱚᱞᱮ ᱧᱮᱞ ᱮᱫᱟ᱾ ᱮᱠᱮᱱ ᱥᱟᱱᱛᱟᱞ ᱠᱚ ᱛᱟᱞᱟ ᱨᱮᱫᱚ ᱵᱟᱝ, ᱜᱮᱨ ᱥᱟᱱᱛᱟᱞ ᱠᱚ ᱛᱟᱞᱟᱨᱮ ᱡᱩᱫᱟᱹ ᱡᱩᱫᱟᱹ ᱡᱟᱭᱜᱟ ᱨᱮ ᱫᱷᱚᱨᱚᱢ ᱱᱤᱭᱟᱹᱛᱮ ᱟᱭᱢᱟ ᱨᱚᱠᱚᱢᱟᱜ ᱠᱚᱪᱞᱚᱱ ᱦᱮᱡ ᱟᱠᱟᱱᱟ ᱪᱟᱞᱟᱣᱮᱱ ᱫᱤᱱ ᱠᱚᱨᱮ᱾ ᱮ ᱵᱟᱵᱟ, ᱞᱮ ᱠᱷᱚᱡᱚᱜ ᱠᱟᱱᱟ, ᱵᱟᱰᱟᱭ ᱜᱮᱭᱟᱞᱮ ᱯᱨᱚᱵᱷᱩ, ᱟᱢ ᱦᱚᱸᱢ ᱢᱮᱱ ᱟᱠᱟᱫᱟ ᱡᱮ ᱱᱚᱣᱟ ᱫᱷᱟᱹᱨᱛᱤ ᱨᱮ ᱟᱯᱮ ᱫᱚ ᱠᱚᱪᱞᱚᱱ ᱨᱮ ᱯᱮ ᱧᱟᱢ ᱫᱟᱲᱮᱭᱟᱜᱼᱟ, ᱢᱮᱱᱠᱷᱟᱱ ᱯᱨᱚᱵᱷᱩ, ᱟᱢᱮᱢ ᱠᱚᱭ ᱟᱠᱟᱫᱟ ᱡᱮ ᱱᱚᱣᱟ ᱫᱷᱟᱹᱨᱛᱤ ᱫᱚ ᱟᱢᱮᱢ ᱡᱤᱛᱟᱹᱣ ᱟᱠᱟᱫᱟ ᱯᱨᱚᱵᱷᱩ᱾ ᱮ ᱯᱨᱚᱵᱷᱩ, ᱚᱱᱟ ᱛᱮᱞᱮ ᱱᱮᱦᱚᱨᱚᱜ ᱠᱟᱱᱟ, ᱟᱢ ᱨᱮᱱ ᱛᱤᱱᱟᱹᱜ ᱜᱤᱫᱽᱨᱟᱹ ᱠᱚ ᱢᱮᱱᱟᱜ ᱞᱮ ᱯᱨᱚᱵᱷᱩ, ᱟᱞᱮ ᱡᱚᱛᱚ ᱠᱚ ᱫᱤᱞ ᱟᱨ ᱫᱟᱲᱮᱢ ᱮᱢᱟ ᱞᱮᱭᱟ, ᱡᱮᱢᱚᱱ ᱱᱚᱣᱟ ᱢᱩᱥᱠᱤᱞᱟᱜ ᱛᱟᱞᱟ ᱨᱮᱦᱚᱸ ᱟᱢᱟᱜ ᱠᱟᱹᱢᱤ ᱞᱟᱹᱜᱤᱫ ᱞᱮ ᱛᱤᱸᱜᱩ ᱠᱮᱴᱮᱡ ᱫᱟᱲᱮᱭᱟᱜ, ᱚᱱᱟ ᱞᱟᱹᱜᱤᱫ ᱯᱨᱚᱵᱷᱩᱢ ᱜᱚᱲᱚ ᱟᱞᱮᱭᱟ᱾ ᱥᱟᱨᱦᱟᱣ ᱢᱮ ᱠᱟᱱᱟᱞᱮ ᱵᱚᱭᱦᱟ ᱨᱩᱥᱮᱱ ᱨᱮᱱ ᱵᱤᱴᱤ ᱜᱤᱫᱽᱨᱟᱹ, ᱡᱟᱦᱟᱸᱭ ᱫᱚ ᱵᱷᱟᱨᱚᱛ ᱫᱤᱥᱚᱢ ᱨᱮ ᱯᱨᱚᱵᱷᱩ ᱦᱤᱡᱩᱜ ᱨᱮᱱᱟᱝ ᱚᱠᱟ ᱪᱟᱞᱟᱣᱮᱱ ᱫᱤᱱ ᱠᱚᱨᱮ ᱞᱮ ᱠᱚᱭ ᱠᱮᱫ, ᱵᱷᱤᱥᱟ ᱧᱟᱢ ᱞᱟᱹᱜᱤᱫ ᱮᱢ ᱧᱟᱢ ᱦᱚᱪᱚ ᱠᱮᱫᱮ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱮᱱᱛᱮ ᱞᱮ ᱵᱟᱰᱟᱭ ᱜᱮᱭᱟ ᱱᱤᱭᱟᱹ ᱠᱚ ᱫᱤᱱ ᱵᱷᱟᱨᱚᱛ ᱫᱤᱥᱚᱢ ᱨᱮ ᱦᱤᱡᱩᱜ ᱞᱟᱹᱜᱤᱫ ᱵᱟᱝᱞᱟ ᱫᱤᱥᱚᱢ ᱠᱷᱚᱱ ᱵᱷᱤᱥᱟ ᱧᱟᱢᱚᱜ ᱫᱚ ᱟᱹᱰᱤ ᱛᱮ ᱟᱹᱰᱤ ᱢᱩᱥᱠᱤᱞ ᱡᱤᱱᱤᱥ ᱜᱮ ᱛᱟᱦᱮᱸ ᱠᱟᱱᱟ᱾ ᱟᱨ ᱯᱨᱚᱵᱷᱩ, ᱢᱮᱱᱠᱷᱟᱱ ᱮᱱ ᱨᱮᱦᱚᱸ ᱟᱢ ᱫᱚᱢ ᱜᱚᱲᱚ ᱟᱠᱟᱱᱟ, ᱚᱱᱟ ᱞᱟᱹᱜᱤᱫ ᱛᱮ ᱟᱹᱰᱤ ᱥᱟᱨᱦᱟᱣ᱾ ᱵᱤᱴᱤ ᱜᱤᱫᱽᱨᱟᱹ ᱟᱢᱟᱜ ᱛᱤᱨᱮᱧ ᱪᱤᱢᱟᱹᱭ ᱫᱮᱭᱟ, ᱵᱷᱟᱨᱚᱛ ᱫᱤᱥᱚᱢ ᱨᱮ ᱢᱮᱱᱟᱭᱟ, ᱱᱚᱸᱰᱮᱱᱟᱜ ᱛᱟᱦᱮᱱ ᱛᱟᱯᱟᱦᱮᱱ ᱨᱮ, ᱡᱚᱢ ᱧᱩ ᱠᱚᱨᱮ, ᱟᱨ ᱚᱞᱚᱜ ᱯᱟᱲᱦᱟᱜ ᱠᱚᱨᱮ, ᱡᱚᱛᱚ ᱡᱤᱱᱤᱥ ᱨᱮᱢ ᱜᱚᱲᱚᱣᱟᱭᱟ ᱯᱨᱚᱵᱷᱩ᱾ ᱦᱮᱸ, ᱚᱲᱟᱜ ᱠᱷᱚᱡ ᱥᱟᱺᱜᱤᱧ ᱨᱮ ᱢᱮᱱᱟᱭᱟ, ᱟᱭᱢᱟ ᱨᱚᱠᱚᱢᱟᱜ ᱯᱨᱚᱵᱷᱩ ᱢᱚᱱᱮ ᱚᱱᱛᱚᱨ ᱨᱮ ᱯᱟᱥᱮᱡ ᱟᱭᱢᱟ ᱨᱚᱠᱚᱢ ᱵᱷᱟᱵᱽᱱᱟ ᱪᱤᱱᱛᱟᱹ ᱛᱟᱦᱮᱸ ᱫᱟᱲᱮᱭᱟᱜᱼᱟ᱾ ᱟᱢ ᱱᱚᱝᱠᱟᱱ ᱜᱟᱛᱮ ᱠᱚᱢ ᱮᱢᱟᱭᱟ, ᱡᱟᱦᱟᱸᱭ ᱫᱚ ᱩᱱᱠᱩ ᱵᱮᱲᱦᱟᱭ ᱛᱮ ᱡᱮᱢᱚᱱ ᱠᱚ ᱛᱟᱦᱮᱸ ᱫᱟᱲᱮᱭᱟᱜ, ᱟᱨ ᱩᱱᱤ ᱱᱚᱣᱟ ᱥᱚᱢᱚᱭ ᱨᱮ ᱡᱮᱢᱚᱱ ᱢᱤᱫ ᱨᱚᱠᱚᱢ ᱛᱮ ᱥᱩᱞᱩᱠ ᱠᱚ ᱫᱟᱱ ᱫᱟᱲᱮᱭᱟᱜᱼᱟ, ᱢᱤᱫ ᱨᱚᱠᱚᱢ ᱛᱮᱠᱚ ᱜᱚᱲᱚ ᱫᱟᱲᱮᱭᱟᱜᱼᱟ, ᱢᱤᱫ ᱨᱚᱠᱚᱢ ᱛᱮ ᱤᱢᱳᱥᱚᱱᱟᱞᱤ ᱩᱱᱤ ᱠᱚ ᱛᱤᱸᱜᱩ ᱠᱮᱴᱮᱡ ᱦᱚᱪᱚ ᱫᱟᱲᱮᱭᱟᱜᱼᱟ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱟᱞᱮ ᱡᱚᱛᱚ ᱠᱚᱣᱟᱜ ᱡᱤᱵᱚᱱ ᱞᱟᱹᱜᱤᱫ ᱛᱮ ᱛᱤᱱᱟᱹᱜ ᱦᱚᱲ ᱞᱮ ᱡᱚᱲᱟᱣ ᱫᱟᱲᱮ ᱟᱠᱟᱫ, ᱦᱤᱡᱩᱜ ᱠᱟᱱ ᱫᱤᱱ ᱨᱮᱞᱮ ᱟᱥᱚᱜ ᱠᱟᱱᱟ ᱯᱨᱚᱵᱷᱩ, ᱟᱨᱦᱚᱸ ᱵᱟᱹᱲᱛᱤ ᱦᱚᱲ ᱡᱮᱢᱚᱱ ᱟᱢᱟᱜ ᱥᱤᱝᱦᱟᱥᱚᱱ ᱴᱷᱮᱱ ᱞᱮ ᱦᱤᱡᱩᱜ, ᱟᱞᱮ ᱨᱮᱱ ᱦᱚᱲ ᱦᱚᱯᱚᱱ ᱠᱚ ᱴᱷᱮᱱ ᱞᱮ, ᱦᱚᱲ ᱦᱚᱯᱚᱱ ᱞᱟᱹᱜᱤᱫ ᱞᱮ ᱠᱚᱭ ᱡᱚᱝ᱾ ᱮ ᱵᱟᱵᱟᱢ ᱜᱚᱲᱚ ᱟᱞᱮᱭᱟ᱾ ᱥᱟᱹᱨᱤᱜᱮ ᱯᱨᱚᱵᱷᱩ, ᱟᱨ ᱢᱤᱫ ᱫᱚᱢ ᱟᱢᱟᱜ ᱛᱤ ᱨᱮᱞᱮ ᱡᱤᱢᱟᱹᱜ ᱠᱟᱱᱟ᱾ ᱟᱞᱮ ᱨᱮᱱ ᱦᱚᱲ ᱦᱚᱯᱚᱱ ᱠᱚ ᱟᱭᱢᱟ ᱨᱚᱠᱚᱢ ᱛᱮᱞᱮ ᱱᱤᱡᱚᱨ ᱜᱮ, ᱛᱟᱭᱚᱢ ᱜᱮ, ᱜᱚᱲᱚ ᱟᱨᱮᱢ ᱵᱷᱚᱨ ᱟᱞᱮᱭᱟ ᱯᱨᱚᱵᱷᱩ, ᱡᱮᱢᱚᱱ ᱞᱟᱦᱟ ᱥᱮᱫ ᱞᱮ ᱞᱟᱦᱟ ᱪᱟᱞᱟᱣ ᱫᱟᱲᱮᱭᱟᱜ, ᱡᱚᱛᱚ ᱥᱮᱫ ᱞᱮᱠᱟᱛᱮ ᱞᱮ ᱛᱤᱸᱜᱩ ᱠᱮᱴᱮᱡ ᱫᱟᱲᱮᱭᱟᱜ, ᱫᱷᱚᱨᱚᱢ ᱠᱟᱹᱢᱤ ᱨᱮ, ᱥᱚᱢᱟᱡᱽ ᱨᱮᱭᱟᱜ ᱠᱟᱹᱢᱤ ᱠᱚᱨᱮ, ᱟᱨ ᱫᱷᱟᱹᱨᱛᱤ ᱴᱩᱰᱟᱹᱝ ᱨᱮᱭᱟᱜ ᱢᱤᱢᱤᱫ ᱡᱤᱱᱤᱥ ᱨᱮ ᱯᱨᱚᱵᱷᱩ, ᱟᱢ ᱜᱮᱢ ᱜᱚᱲᱚ ᱟᱨᱮᱢ ᱵᱷᱚᱨ ᱟᱞᱮᱭᱟ᱾ ᱢᱟᱱ ᱟᱨ ᱢᱚᱦᱤᱢᱟ ᱟᱢ ᱜᱮᱞᱮ ᱮᱢᱟᱢ ᱠᱟᱱᱟ᱾ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱟᱨ ᱟᱛᱟᱝ᱾ ᱦᱮᱸ᱾ ᱟᱢᱮᱱ᱾ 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 ᱴᱷᱤᱠ ᱜᱮᱭᱟ᱾ ᱛᱮᱦᱮᱧᱟᱜ ᱯᱨᱳᱜᱨᱟᱢ ᱨᱮ ᱮᱠᱮᱞ ᱢᱩᱪᱟᱹᱫ ᱟᱲᱮ ᱵᱚᱱ ᱦᱮᱡ ᱟᱠᱟᱱᱟ᱾ ᱟᱨ ᱥᱟᱹᱨᱤᱜᱮ ᱤᱠᱟᱹᱧ ᱠᱷᱚᱡᱚᱜ ᱠᱟᱱᱟ, ᱥᱚᱢᱚᱭ ᱫᱚ ᱮᱠᱮᱱ ᱛᱷᱚᱲᱟ ᱜᱟᱱ ᱯᱟᱨᱚᱢ ᱪᱟᱞᱟᱣ ᱟᱠᱟᱱ ᱛᱟᱵᱚᱱᱟ᱾ ᱟᱨ ᱥᱟᱱᱟᱢ ᱠᱚ ᱟᱹᱰᱤ ᱫᱷᱳᱨᱡᱚ ᱥᱚᱦ ᱟᱨ ᱮᱛᱚᱦᱚᱵ ᱠᱷᱚᱱ ᱢᱩᱪᱟᱹᱫ ᱫᱷᱟᱹᱵᱤᱡ ᱢᱮᱱᱟᱜ ᱵᱚᱱᱟ, ᱚᱱᱟᱛᱮ ᱟᱭᱢᱟ ᱥᱟᱨᱦᱟᱣ ᱤᱧ ᱮᱢᱟᱵᱚᱱ ᱠᱟᱱᱟ᱾ ᱠᱟᱹᱴᱤᱡ ᱜᱮ ᱥᱟᱨᱦᱟᱣ ᱞᱮᱠ ᱠᱟᱱᱟ, ᱥᱟᱨᱦᱟᱣ ᱞᱮᱠ ᱧᱟᱢ ᱠᱟᱱᱟ ᱵᱚᱱ᱾ ᱟᱨ ᱟᱥᱚᱞ ᱥᱟᱨᱦᱟᱣ ᱫᱚ ᱠᱟᱹᱴᱤᱡ ᱜᱮ ᱤᱥᱚᱨ ᱵᱟᱵᱟ, ᱧᱟᱢ ᱨᱮᱱᱟᱜ ᱞᱮᱠ ᱠᱟᱱᱟ᱾ ᱟᱨ ᱩᱱᱤ ᱥᱟᱨᱦᱟᱣ ᱞᱟᱹᱜᱤᱫ ᱛᱮᱦᱮᱧᱟᱜ ᱱᱚᱣᱟ ᱯᱨᱳᱜᱨᱟᱢ, ᱟᱨ ᱱᱚᱣᱟ ᱯᱨᱳᱜᱨᱟᱢ ᱨᱮ ᱥᱟᱱᱟᱢ ᱠᱚ ᱛᱤᱱᱟᱹᱜ ᱵᱚᱱ ᱥᱮᱞᱮᱫ ᱟᱠᱟᱱ, ᱥᱟᱱᱟᱢ ᱠᱚᱜᱮ ᱟᱭᱢᱟ ᱤᱪᱪᱷᱟᱹᱭ ᱠᱷᱚᱱ ᱵᱚᱱ ᱡᱚᱯᱲᱟᱣ ᱠᱟᱱᱟ᱾ ᱤᱱᱰᱤᱭᱟ ᱨᱮᱦᱚᱸ ᱟᱭᱢᱟ ᱟᱭᱢᱟ ᱡᱟᱭᱜᱟ ᱠᱷᱚᱱ, ᱱᱮᱯᱟᱞ ᱨᱮᱦᱚᱸ ᱟᱭᱢᱟ ᱡᱟᱭᱜᱟ ᱠᱷᱚᱱ, ᱵᱟᱝᱞᱟᱫᱮᱥ ᱨᱮᱦᱚᱸ ᱟᱭᱢᱟ ᱟᱭᱢᱟ ᱡᱟᱭᱜᱟ ᱠᱷᱚᱱ ᱛᱤᱱᱟᱹᱜ ᱦᱚᱲ ᱫᱚᱵᱚᱱ ᱥᱮᱞᱮᱫ ᱟᱠᱟᱱ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱪᱟᱞᱟᱣ ᱵᱮᱱᱟᱣ ᱨᱮ ᱥᱮ ᱟᱹᱭᱩᱨ ᱠᱚᱨᱮ ᱛᱤᱱᱟᱹᱜ ᱵᱚᱱ ᱛᱟᱦᱮᱸ ᱠᱟᱱ, ᱥᱟᱱᱟᱢ ᱠᱚᱜᱮ ᱦᱳᱯ ᱯᱷᱚᱨ ᱥᱟᱱᱛᱟᱞ ᱥᱮᱫ ᱠᱷᱚᱱ ᱟᱭᱢᱟ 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 ᱡᱚᱦᱟᱨ ᱤᱧ ᱮᱢᱟᱵᱚᱱ ᱠᱟᱱᱟ, ᱢᱟᱱᱚᱛ ᱡᱚᱦᱟᱨ᱾ ᱟᱨ ᱛᱮᱦᱮᱧ ᱫᱚ ᱥᱟᱹᱨᱤᱜᱮ ᱢᱤᱫᱴᱮᱡ ᱠᱚᱭᱡᱚᱝ ᱫᱤᱱ ᱛᱟᱦᱮᱸ ᱠᱟᱱᱟ, ᱚᱠᱟᱴᱟᱜ ᱫᱤᱱ ᱫᱚ ᱜᱞᱳᱵᱟᱞ ᱰᱮ ᱚᱯᱷ ᱯᱨᱮᱭᱟᱨ᱾ ᱟᱨ ᱱᱤᱭᱟᱹ ᱫᱤᱱ ᱨᱮ ᱟᱹᱰᱤ ᱢᱚᱡᱽ ᱵᱚᱱ ᱯᱟᱨᱚᱢ ᱫᱟᱲᱮ ᱟᱠᱟᱫ ᱧᱩᱛᱩᱢ ᱛᱮ᱾ ᱟᱨ ᱢᱤᱫ ᱫᱷᱟᱣ ᱤᱧ ᱟᱹᱰᱤ ᱢᱟᱱᱚᱛ ᱥᱟᱞᱟᱜ ᱤᱧ ᱡᱚᱦᱟᱨᱤᱧ ᱮᱢᱟᱵᱚ ᱠᱟᱱᱟ ᱟᱨ ᱢᱩᱪᱟᱹᱫ ᱨᱮᱵᱚᱱ ᱦᱮᱡ ᱥᱮᱴᱮᱨ ᱟᱠᱟᱱᱟ᱾ ᱚᱱᱟᱛᱮ ᱱᱤᱭᱟᱹ ᱚᱠᱛᱮ ᱨᱮ ᱢᱩᱪᱟᱹᱫ ᱠᱚᱭᱡᱚᱝ ᱟᱨ ᱯᱨᱚᱵᱷᱩᱣᱟᱜ ᱵᱷᱚᱨ ᱞᱟᱹᱜᱤᱫ ᱱᱮᱯᱟᱞ ᱠᱷᱚᱡ ᱡᱟᱦᱟᱸᱭ ᱢᱤᱫ ᱯᱟᱥᱴᱚᱨ ᱥᱮ ᱨᱮᱵᱷᱟᱨᱮᱱᱰ ᱤᱧ ᱱᱮᱦᱚᱨᱟᱭ ᱠᱟᱱᱟ, ᱡᱮᱢᱚᱱ ᱠᱚᱭᱡᱚᱝ ᱛᱟᱵᱚᱱ ᱟᱨ ᱯᱨᱚᱵᱷᱩᱣᱟᱜ ᱵᱷᱚᱨ ᱛᱮᱭ ᱢᱩᱪᱟᱹᱫ ᱛᱟᱵᱚᱱ᱾ ᱱᱮᱯᱟᱞ ᱠᱷᱚᱡ ᱡᱟᱦᱟᱸᱭ ᱢᱮᱱᱟᱜ ᱠᱚᱣᱟ? ᱯᱟᱥᱮᱡ ᱵᱟᱹᱱᱩᱜ ᱠᱚ ᱪᱚ ᱪᱮᱫ ᱪᱚ᱾ ᱴᱷᱤᱠ ᱜᱮᱭᱟ, ᱛᱟᱦᱞᱮ ᱵᱟᱹᱱᱩᱜ ᱠᱚ ᱠᱷᱟᱡ, ᱢᱟᱱᱚᱛᱟᱱ ᱨᱮᱵᱷᱟᱨᱮᱱᱰ ᱡᱚᱱ ᱢᱩᱨᱢᱩ ᱤᱱᱰᱤᱭᱟ ᱠᱷᱚᱱᱤᱧ ᱱᱮᱦᱚᱨᱟᱭ ᱠᱟᱱᱟ, ᱡᱮᱢᱚᱱ ᱢᱩᱪᱟᱹᱫ ᱨᱮ ᱠᱚᱭᱡᱚᱝ ᱛᱟᱵᱚᱱ ᱟᱨ ᱯᱨᱚᱵᱷᱩᱣᱟᱜ ᱵᱷᱚᱨᱮ ᱮᱢᱟ ᱵᱚᱱ᱾ ᱨᱮᱵᱷᱟᱨᱮᱱᱰ ᱡᱚᱱ ᱢᱩᱨᱢᱩ, ᱫᱩᱢᱠᱟᱹ ᱠᱷᱚᱱ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱵᱟᱵᱟ, ᱟᱨ ᱢᱤᱫ ᱫᱚᱢ ᱟᱢᱟᱜ ᱡᱟᱸᱜᱟ ᱵᱩᱴᱟᱹ ᱴᱷᱮᱱ ᱞᱮ ᱦᱤᱡᱩᱜ ᱠᱟᱱᱟ ᱟᱨ ᱢᱤᱫᱴᱮᱱ ᱱᱟᱭ ᱱᱟᱯᱟᱭ ᱥᱚᱢᱚᱭ ᱞᱮ ᱵᱤᱛᱟᱹᱣ ᱫᱟᱲᱮ ᱠᱟᱣᱫᱟ᱾ ᱟᱨ ᱯᱨᱚᱵᱷᱩ, ᱱᱚᱣᱟ ᱫᱚ ᱟᱢᱟᱜ ᱜᱮ ᱥᱟᱱᱟ ᱢᱮᱱᱟᱜᱼᱟ, ᱢᱚᱱᱮ ᱡᱚᱝ ᱢᱮᱱᱟᱜ ᱛᱟᱢᱟ, ᱡᱮᱢᱚᱱ ᱱᱚᱣᱟ ᱫᱷᱟᱹᱨᱛᱤ ᱨᱮ ᱛᱤᱨᱮᱞᱮ ᱡᱤᱭᱚᱱ ᱞᱮ ᱠᱷᱮᱢᱟᱣ, ᱥᱟᱱᱟᱢ ᱦᱚᱲ ᱡᱮᱢᱚᱱ ᱟᱢᱟᱜ ᱨᱩᱠᱷᱤᱭᱟᱹ ᱨᱮ ᱡᱮᱢᱚᱱ ᱞᱮ ᱛᱟᱦᱮᱱ, ᱟᱢᱟᱜ ᱢᱚᱱᱮ ᱡᱚᱝ ᱞᱮᱠᱟᱛᱮ ᱞᱮ ᱛᱟᱲᱟᱢ ᱫᱟᱲᱮᱭᱟᱜ᱾ ᱯᱨᱚᱵᱷᱩ, ᱟᱹᱰᱤ ᱟᱭᱢᱟ ᱨᱚᱠᱚᱢᱟᱜ ᱠᱚᱭ ᱡᱚᱝ ᱱᱮᱦᱚᱨ ᱠᱚᱨᱮ ᱟᱢ ᱟᱞᱮᱢ ᱜᱚᱲᱚ ᱟᱠᱟᱫ ᱞᱮᱭᱟ᱾ ᱯᱨᱚᱵᱷᱩ, ᱜᱩᱱ ᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱟᱨ ᱯᱨᱚᱵᱷᱩ, ᱱᱚᱝᱠᱟ ᱜᱮ ᱡᱟᱣᱜᱮ ᱡᱮᱢᱚᱱ ᱞᱮ ᱢᱤᱫ ᱠᱟᱱ ᱡᱮᱢᱚᱱ ᱞᱮ ᱛᱟᱦᱮᱱ᱾ ᱟᱨ ᱯᱨᱚᱵᱷᱩ, ᱯᱟᱥᱮᱡ ᱡᱟᱭᱜᱟ ᱞᱮᱠᱟᱛᱮ ᱡᱩᱫᱟᱹ ᱡᱩᱫᱟᱹ ᱡᱟᱭᱜᱟ ᱨᱮᱞᱮ ᱛᱟᱦᱮᱱ ᱠᱟᱱᱟ, ᱢᱮᱱᱠᱷᱟᱱ ᱯᱨᱚᱵᱷᱩ, ᱠᱚᱭ ᱡᱚᱝ ᱦᱚᱛᱮ ᱛᱮ ᱟᱞᱮ ᱡᱚᱛᱚ ᱦᱚᱲ ᱯᱨᱚᱵᱷᱩ ᱞᱮ ᱧᱮᱞ ᱧᱟᱢ ᱫᱟᱲᱮᱭᱟᱜᱼᱟ ᱡᱮ ᱟᱢᱟᱜ ᱥᱮᱨᱢᱟ ᱫᱩᱣᱟᱹᱨ ᱥᱩᱨ ᱨᱮᱜᱮ ᱢᱮᱱᱟᱜ ᱞᱮᱭᱟ᱾ ᱟᱨ ᱢᱤᱫ ᱛᱟᱞᱟ ᱯᱨᱚᱵᱷᱩ, ᱚᱠᱟ ᱠᱚ ᱟᱞᱮᱭᱟᱜ ᱡᱤᱭᱚᱱ ᱠᱚᱨᱮ ᱦᱩᱭᱩᱜ ᱠᱟᱱ, ᱚᱠᱟ ᱠᱚ ᱦᱟᱦᱟᱲᱟ ᱠᱟᱹᱢᱤ ᱠᱚᱢ ᱥᱚᱫᱚᱨ ᱠᱟᱜ, ᱚᱱᱟ ᱠᱚ ᱞᱟᱹᱜᱤᱫ ᱞᱮ ᱜᱩᱱ ᱢᱟᱱ ᱡᱚᱦᱟᱨ ᱟᱨ ᱞᱮ ᱯᱨᱚᱵᱷᱩ ᱥᱟᱨᱦᱟᱣ ᱞᱮ ᱮᱢ ᱫᱟᱲᱮᱣᱟᱢ᱾ ᱱᱤᱛᱚᱜ ᱯᱨᱚᱵᱷᱩ, ᱚᱠᱟ ᱠᱚ ᱱᱮᱦᱚᱨ ᱠᱚᱭ ᱡᱚᱝ ᱫᱚᱦᱚ ᱞᱮᱱ, ᱚᱱᱟ ᱠᱚ ᱠᱟᱛᱷᱟ ᱮᱠᱮᱱ ᱛᱤᱦᱤᱧ ᱞᱟᱹᱜᱤᱫ ᱫᱚ ᱵᱟᱝ, ᱵᱤᱪᱠᱚᱢ ᱯᱨᱚᱵᱷᱩ ᱟᱨᱦᱚᱸ ᱡᱟᱣ ᱦᱤᱞᱳᱜ ᱡᱮᱢᱚᱱ ᱚᱱᱟ ᱠᱚ ᱵᱤᱥᱚᱭ ᱞᱟᱹᱜᱤᱫ ᱛᱮᱞᱮ ᱠᱚᱭ ᱡᱚᱝ ᱫᱟᱲᱮᱭᱟᱜ, ᱥᱟᱱᱟᱢ ᱦᱟᱦᱟᱲᱟ ᱠᱟᱹᱢᱤ ᱠᱚ ᱚᱠᱟᱴᱟᱜ ᱮᱢ ᱥᱚᱫᱚᱨ ᱠᱟᱜ, ᱚᱱᱟ ᱧᱩᱛᱩᱢ ᱛᱮ ᱜᱩᱱ ᱢᱟᱱ ᱡᱚᱦᱟᱨ ᱞᱮ ᱮᱢᱟᱢ ᱠᱟᱱᱟ᱾ ᱱᱤᱛᱚᱜ ᱯᱨᱚᱵᱷᱩ, ᱧᱤᱫᱟᱹ ᱚᱠᱛᱮ ᱨᱮ ᱡᱚᱛᱚ ᱦᱚᱲ ᱟᱯᱱᱟ ᱟᱯᱱᱤ ᱡᱤᱨᱟᱹᱣ ᱨᱮᱞᱮ ᱪᱟᱞᱟᱜᱼᱟ᱾ ᱯᱨᱚᱵᱷᱩ, ᱟᱞᱮ ᱠᱚ ᱥᱟᱶᱛᱮᱢ ᱛᱟᱦᱮᱱᱟ᱾ ᱟᱹᱰᱤ ᱩᱛᱟᱹᱨ ᱦᱚᱲ ᱦᱚᱲᱢᱚ ᱥᱮᱫ ᱞᱮᱠᱟᱛᱮ ᱚᱥᱩᱠ ᱨᱮ ᱢᱮᱱᱟᱜ ᱠᱚ, ᱯᱨᱚᱵᱷᱩ, ᱩᱱᱠᱩ ᱢᱤᱫ ᱢᱤᱫ ᱦᱚᱲ ᱯᱨᱚᱵᱷᱩ ᱟᱢ ᱡᱚᱴᱮᱫ ᱠᱚᱣᱟ᱾ ᱡᱤᱥᱩ ᱢᱟᱹᱥᱤ ᱧᱩᱛᱩᱢ ᱛᱮᱢ ᱵᱩᱜᱤ ᱠᱚᱣᱟ ᱯᱨᱚᱵᱷᱩ, ᱟᱨᱮᱢ ᱫᱟᱭᱟᱣ ᱠᱚᱣᱟ᱾ ᱯᱨᱚᱵᱷᱩ, ᱵᱟᱹᱲᱛᱤ ᱪᱮᱫ ᱞᱮ ᱠᱚᱭᱟ, ᱥᱟᱱᱟᱢᱟᱜ ᱟᱢ ᱥᱟᱢᱟᱝ ᱨᱮ ᱟᱹᱜᱩ ᱠᱟᱛᱮ ᱱᱤᱭᱟᱹ ᱦᱩᱰᱤᱧ ᱱᱮᱦᱚᱨ ᱠᱚᱭ ᱡᱚᱝ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱠᱟᱜ᱾ ᱟᱢᱮᱱ᱾ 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 ᱟᱨ ᱯᱨᱚᱵᱷᱩ ᱡᱤᱥᱩ ᱢᱟᱹᱥᱤᱭᱟᱜ ᱫᱟᱭᱟ, ᱤᱥᱚᱨ ᱵᱟᱵᱟᱣᱟᱜ ᱫᱩᱞᱟᱹᱲ ᱟᱨ ᱥᱚᱱᱚᱛ ᱡᱤᱣᱤ ᱨᱮᱭᱟᱜ ᱦᱮᱞᱢᱮᱞ ᱟᱵᱚ ᱡᱚᱛᱚ ᱠᱚ ᱥᱟᱶᱛᱮ ᱱᱤᱛ ᱠᱷᱚᱡ ᱡᱟᱭᱡᱩᱜᱽ ᱦᱟᱹᱵᱤᱡ ᱛᱟᱦᱮᱸ ᱠᱟᱱ ᱛᱟᱦᱮᱱ ᱢᱟ᱾ ᱟᱢᱮᱱ᱾ ᱟᱢᱮᱱ᱾